ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱟᱱᱟᱢ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱣᱮᱫ ᱤᱥᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱮᱦᱮᱧᱟᱜ ᱥᱟᱵᱟᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱢᱟᱜ ᱡᱟᱸᱜᱟ ᱵᱩᱴᱟᱹ ᱨᱮᱞᱮ ᱦᱤᱡᱩᱜ ᱠᱟᱱ᱾ ᱫᱮ ᱟᱢᱜᱮ ᱜᱚᱲᱚ ᱟᱵᱷᱚᱨ ᱞᱮᱢ, ᱟᱢᱟᱜ ᱠᱟᱛᱷᱟ ᱠᱚᱞᱮ ᱪᱮᱫ ᱨᱮ ᱢᱚᱱ ᱚᱱᱛᱚᱨ ᱡᱷᱤᱡ ᱛᱟᱞᱮᱢ, ᱡᱮᱢᱚᱱ ᱟᱢᱟᱜ ᱠᱟᱛᱷᱟ ᱞᱮ ᱟᱸᱡᱚᱢ, ᱫᱤᱥᱟᱹ ᱫᱚᱦᱚᱭ ᱞᱟᱹᱜᱤᱫ ᱫᱟᱲᱮ ᱠᱚᱢ ᱮᱢᱟ ᱞᱮᱭᱟ᱾ ᱛᱤᱱᱟᱹᱜ ᱠᱚ ᱟᱸᱡᱚᱢᱮᱫ ᱠᱟᱱ, ᱩᱱᱠᱩ ᱥᱟᱶ ᱥᱚᱸᱜᱮ ᱛᱮᱦᱚᱸᱢ ᱦᱩᱭᱩᱜᱼᱟ᱾ ᱟᱢᱟᱜ ᱛᱤ ᱨᱮᱜᱮ ᱞᱮ ᱡᱤᱢᱟᱹᱜ ᱠᱟᱱ, ᱦᱚᱯᱚᱱ ᱱᱮᱦᱚᱨ ᱠᱚᱭ ᱡᱚᱝ, ᱫᱟᱭᱟ ᱠᱟᱛᱮ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱚᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱟᱵᱚ ᱛᱟᱞᱟᱨᱮ ᱥᱮᱨᱢᱟ ᱜᱚᱰᱮᱛ᱾ ᱟᱨ ᱱᱚᱣᱟ ᱫᱚ ᱛᱤᱢᱳᱨ ᱞᱮᱥᱛᱮ ᱠᱷᱚᱱ ᱦᱮᱡ ᱟᱠᱟᱱᱟ᱾ ᱟᱨ ᱛᱮᱦᱮᱧ ᱫᱚ ᱞᱩᱥᱤᱭᱳ ᱟᱨ ᱭᱮᱞᱨᱤ ᱵᱟᱨᱮ ᱛᱮᱵᱚᱱ ᱪᱮᱫᱟ᱾ ᱱᱩᱠᱤᱱ ᱫᱚ ᱵᱟᱨᱭᱟ ᱢᱤᱥᱚᱱᱟᱨᱤ ᱠᱟᱱᱟ ᱠᱤᱱ᱾ ᱟᱨ ᱱᱩᱠᱤᱱ ᱫᱚ ᱛᱤᱥ ᱜᱮ ᱵᱟᱹᱠᱤᱱ ᱦᱩᱫᱤᱥ ᱟᱠᱟᱫ ᱛᱟᱦᱮᱸᱜᱼᱟ ᱡᱮ ᱥᱮᱨᱢᱟ ᱜᱚᱰᱮᱛ ᱟᱹᱠᱤᱱᱟᱜ ᱢᱮᱫ ᱛᱮᱠᱤᱱ ᱧᱮᱞ ᱠᱚᱣᱟ ᱢᱮᱱᱛᱮ᱾ ᱛᱤᱱᱨᱮ ᱱᱩᱠᱤᱱ ᱫᱚ ᱠᱟᱹᱢᱤ ᱞᱟᱹᱜᱤᱫ ᱢᱤᱫᱴᱮᱱ ᱵᱩᱨᱩ ᱫᱤᱥᱚᱢ ᱛᱮᱠᱚ ᱠᱩᱞ ᱠᱮᱫ ᱠᱤᱱᱟᱹ, ᱟᱨ ᱚᱸᱰᱮ ᱫᱚ ᱤᱥᱥᱚᱨᱟᱜ ᱠᱟᱹᱢᱤ ᱠᱤᱱ ᱮᱦᱚᱵ ᱫᱟ᱾ ᱟᱨ ᱱᱚᱝᱠᱟ ᱞᱮᱠᱟ ᱠᱤᱱ ᱮᱦᱚᱵ ᱫᱟ, ᱚᱸᱰᱮ ᱩᱱᱠᱤᱱ ᱜᱤᱫᱽᱨᱟᱹ ᱠᱚ ᱯᱟᱲᱦᱟᱣ ᱠᱤᱱ ᱮᱦᱚᱵ ᱠᱮᱫᱟ᱾ ᱟᱨ 12ᱴᱤ ᱜᱤᱫᱽᱨᱟᱹ ᱯᱟᱲᱦᱟᱣ ᱠᱤᱱ ᱮᱦᱚᱵ ᱠᱮᱫᱟ, ᱟᱨ ᱚᱱᱠᱟ ᱯᱟᱲᱦᱟᱣ ᱯᱟᱲᱦᱟᱣ ᱛᱮ 53ᱴᱤ ᱜᱤᱫᱽᱨᱟᱹ ᱠᱚ ᱦᱩᱭᱱᱟ᱾ ᱟᱨ ᱡᱚᱵ ᱩᱱᱠᱩ ᱜᱤᱫᱽᱨᱟᱹ ᱫᱚ ᱡᱟᱣᱜᱮ ᱠᱤᱱ ᱯᱟᱲᱦᱟᱣ ᱠᱚᱣᱟ, ᱟᱨ ᱯᱟᱲᱦᱟᱣ ᱞᱟᱦᱟᱨᱮ ᱤᱥᱥᱚᱨᱟᱜ ᱠᱟᱛᱷᱟ ᱠᱤᱱ ᱞᱟᱹᱭ ᱟᱠᱚᱣᱟ, ᱟᱨ ᱠᱚᱭᱡᱚᱝ ᱠᱟᱛᱮ ᱜᱮᱠᱤᱱ ᱮᱦᱚᱵᱟ᱾ ᱟᱨ ᱚᱱᱠᱟ ᱞᱮᱠᱟᱛᱮ ᱩᱱᱠᱩ ᱜᱤᱫᱽᱨᱟᱹ ᱫᱚ ᱡᱤᱥᱩ ᱢᱟᱹᱥᱤ ᱫᱚᱥᱟᱨ ᱪᱷᱚᱴ ᱦᱤᱡᱩᱜ ᱨᱮᱭᱟᱜ ᱵᱟᱨᱮ ᱛᱮᱠᱚ ᱪᱮᱫ ᱠᱮᱫᱟ᱾ ᱟᱨ ᱩᱱᱠᱩ ᱫᱚ ᱚᱲᱟᱜ ᱛᱮ ᱛᱤᱱ ᱨᱮᱠᱚ ᱪᱟᱞᱟᱜᱼᱟ, ᱟᱨ ᱚᱠᱚᱭ ᱠᱚ ᱜᱤᱫᱽᱨᱟᱹ ᱵᱟᱠᱚ ᱦᱤᱡᱩᱜ, ᱩᱱᱠᱩ ᱦᱚᱸᱠᱚ ᱞᱟᱹᱭ ᱟᱠᱚᱣᱟ᱾ ᱟᱨ ᱠᱚ ᱞᱟᱹᱭ ᱟᱠᱚ ᱛᱮ ᱩᱱᱠᱩ ᱫᱚᱠᱚ ᱠᱩᱞᱤ ᱠᱮᱫ ᱠᱚᱣᱟ, "ᱪᱮᱫ ᱟᱯᱮ ᱦᱚᱸ ᱥᱮᱨᱢᱟ ᱯᱮ ᱪᱟᱞᱟᱜᱼᱟ?" ᱢᱮᱱᱛᱮ᱾ ᱟᱨ ᱵᱟᱦᱨᱮ ᱨᱮᱱ ᱜᱤᱫᱽᱨᱟᱹ ᱫᱚ ᱱᱚᱣᱟ ᱠᱚ ᱠᱟᱛᱷᱟ ᱟᱸᱡᱚᱢ ᱠᱟᱛᱮ, ᱚᱠᱚᱭ ᱠᱚ ᱜᱤᱫᱽᱨᱟᱹ ᱚᱸᱰᱮ ᱯᱟᱲᱦᱟᱜ ᱠᱚ ᱦᱤᱡᱩᱜ ᱠᱟᱱ ᱛᱟᱦᱮᱸᱫ, ᱩᱱᱠᱩ ᱫᱚ ᱠᱚ ᱛᱟᱱᱟᱣ ᱮᱢᱚᱜ ᱠᱚ ᱮᱦᱚᱵ ᱱᱟ᱾ ᱟᱨ ᱱᱚᱣᱟ ᱠᱚ ᱢᱮᱱ ᱠᱟᱛᱮ ᱩᱱᱠᱩ ᱫᱚ ᱟᱭᱢᱟ ᱞᱮᱠᱟᱱᱟᱜ ᱠᱚᱥᱴᱚ ᱠᱚ ᱮᱢᱟᱜ ᱠᱚᱛᱮ ᱩᱱᱠᱩ ᱜᱤᱫᱽᱨᱟᱹ ᱫᱚ ᱦᱤᱡᱩᱜ ᱠᱚ ᱵᱟᱹᱜᱤ ᱠᱮᱫᱟ᱾ ᱟᱨ ᱫᱤᱱ ᱫᱤᱱ ᱛᱮ 2 ᱢᱟᱹᱦᱱᱟᱹ ᱦᱩᱭᱱᱟ, ᱟᱨ 2 ᱢᱟᱹᱦᱱᱟᱹ ᱵᱟᱫᱽ ᱫᱚ ᱯᱩᱱᱭᱟ ᱥᱮ ᱢᱚᱬᱮ ᱜᱚᱴᱮᱡ ᱜᱤᱫᱽᱨᱟᱹ ᱠᱚ ᱦᱤᱡᱩᱜ ᱠᱟᱱ ᱛᱟᱦᱮᱸᱜᱼᱟ᱾ ᱟᱨ ᱛᱤᱱᱨᱮ ᱱᱚᱣᱟ ᱦᱩᱭᱮᱱ ᱠᱷᱟᱡ, ᱚᱱᱟ ᱩᱱᱠᱤᱱ ᱫᱚ ᱚᱠᱟ ᱵᱷᱟᱲᱟ ᱚᱲᱟᱜ ᱨᱮᱠᱤᱱ ᱛᱟᱦᱮᱱ ᱠᱟᱱ ᱛᱟᱦᱮᱸᱜᱼᱟ, ᱚᱸᱰᱮ ᱠᱷᱚᱡ ᱚᱲᱟᱜ ᱢᱟᱹᱞᱤᱠ ᱫᱚᱭ ᱚᱪᱚᱜ ᱠᱮᱫ ᱠᱤᱱᱟᱹ᱾ ᱟᱨ ᱮᱴᱟᱜ ᱟᱹᱛᱩ ᱠᱤᱱ ᱪᱟᱞᱟᱣ ᱮᱱᱟ, ᱢᱤᱫᱴᱮᱡ ᱠᱟᱹᱴᱤᱡ ᱢᱟᱨᱟᱝ ᱚᱲᱟᱜ ᱨᱮᱠᱤᱱ ᱛᱟᱦᱮᱸ ᱠᱤᱱ ᱮᱦᱚᱵ ᱮᱱᱟ᱾ ᱟᱨ ᱠᱟᱹᱴᱤᱡ ᱚᱲᱟᱜ ᱤᱭᱟᱹᱛᱮ ᱚᱸᱰᱮ ᱜᱤᱫᱽᱨᱟᱹ ᱫᱚ ᱵᱟᱹᱠᱤᱱ ᱯᱟᱲᱦᱟᱣ ᱫᱟᱲᱮᱭᱟᱠᱚ ᱠᱟᱱ ᱛᱟᱦᱮᱸᱜᱼᱟ᱾ ᱟᱨ ᱚᱱᱟ ᱚᱲᱟᱜ ᱨᱮ ᱛᱟᱦᱮᱸ ᱠᱟᱛᱮ ᱩᱱᱠᱤᱱ ᱫᱚ ᱤᱥᱥᱚᱨ ᱴᱷᱮᱱ ᱠᱚᱭ ᱡᱚᱝ ᱠᱤᱱ ᱮᱦᱚᱵ ᱮᱱᱟ ᱟᱨ ᱯᱩᱱᱭᱟ ᱟᱹᱛᱩ ᱞᱟᱹᱜᱤᱫ ᱛᱮᱠᱤᱱ ᱠᱚᱭᱮᱫ ᱛᱟᱦᱮᱸᱜᱼᱟ᱾ ᱟᱨ ᱠᱚᱭ ᱠᱚᱭ ᱛᱮ ᱢᱤᱫ ᱫᱤᱱ ᱫᱚ ᱯᱨᱳᱜᱨᱟᱢ ᱠᱤᱱ ᱦᱩᱭ ᱦᱚᱪᱚ ᱠᱮᱫᱟ᱾ ᱟᱨ ᱯᱨᱚᱪᱟᱨ ᱠᱤᱱ ᱦᱩᱭ ᱦᱚᱪᱚ ᱠᱮᱫ ᱛᱮ ᱢᱤᱫᱴᱮᱱ ᱦᱚᱲᱮ ᱦᱮᱡ ᱮᱱᱟ᱾ ᱟᱨ ᱩᱱᱤ ᱫᱚ ᱮᱴᱟᱜ ᱠᱟᱹᱞᱤᱥᱟᱹ ᱨᱮᱱᱮ ᱛᱟᱦᱮᱸ ᱠᱟᱱᱟ ᱟᱨᱮ ᱢᱮᱛᱟᱣᱠᱤᱱ ᱠᱟᱱᱟ ᱡᱮ, "ᱟᱵᱮᱱ ᱫᱚ ᱯᱚᱭᱥᱟ ᱮᱢ ᱠᱟᱛᱮ ᱱᱩᱠᱩ ᱦᱚᱲ ᱵᱮᱱ ᱤᱥᱟᱹᱭᱮᱫ ᱠᱚᱣᱟ ᱟᱨ ᱜᱟᱹᱞᱟᱹᱛ ᱰᱟᱦᱟᱨ ᱨᱮᱵᱮᱱ ᱟᱹᱭᱩᱨᱮᱫ ᱠᱚᱣᱟ᱾" ᱚᱱᱟ ᱠᱚ ᱨᱚᱲ ᱵᱟᱲᱟ ᱠᱟᱛᱮ ᱩᱱᱤ ᱟᱭᱳ ᱦᱚᱲ ᱟᱨ ᱟᱡ ᱨᱮᱱ ᱠᱚᱲᱟ ᱫᱚ ᱩᱱᱠᱤᱱ ᱛᱟᱞᱟᱨᱮ ᱫᱷᱤᱨᱤ ᱪᱟᱯᱟᱫ ᱠᱤᱱ ᱮᱦᱚᱵ ᱮᱱᱟ᱾ ᱟᱨ ᱱᱚᱣᱟ ᱫᱷᱤᱨᱤ ᱪᱟᱯᱟᱫ ᱠᱤᱱ ᱮᱦᱚᱵ ᱮᱱ ᱠᱷᱟᱡ, ᱚᱸᱰᱮ ᱫᱚ ᱟᱭᱢᱟ ᱦᱚᱲ ᱠᱚ ᱦᱮᱡ ᱮᱱᱟ ᱟᱨ ᱡᱚᱛᱚ ᱦᱚᱲ ᱡᱷᱟᱜᱽᱲᱟ ᱞᱮᱠᱟ ᱦᱩᱭᱱᱟ, ᱞᱟᱹᱲᱦᱟᱹᱭ ᱞᱮᱠᱟ᱾ ᱟᱨ ᱟᱭᱢᱟ ᱞᱮᱠᱟᱱ ᱦᱚᱲ ᱫᱚ ᱟᱠᱚᱣᱟᱜ ᱵᱟᱱᱫᱩᱠ ᱠᱚᱠᱚ ᱩᱰᱩᱠ ᱠᱮᱫᱟ ᱟᱨ ᱩᱱᱠᱤᱱ ᱴᱷᱩ ᱠᱤᱱ ᱞᱟᱹᱜᱤᱫ ᱠᱚ ᱮᱦᱚᱵ ᱮᱱᱟ ᱟᱨ ᱫᱷᱤᱨᱤ ᱛᱮᱦᱚᱸ ᱠᱚ ᱪᱟᱯᱟᱫ ᱮᱫ ᱠᱤᱱ ᱛᱟᱦᱮᱸᱜᱼᱟ᱾ ᱛᱤᱱᱨᱮ ᱱᱚᱣᱟ ᱦᱩᱭᱱᱟ, ᱩᱱ ᱡᱚᱠᱷᱮᱡ ᱟᱨᱦᱚᱸ ᱚᱸᱰᱮ ᱥᱮᱨᱢᱟ ᱜᱚᱰᱮᱛ, ᱥᱟᱛᱴᱤ ᱥᱮᱨᱢᱟ ᱜᱚᱰᱮᱛ ᱠᱚ ᱦᱮᱡ ᱮᱱᱟ᱾ ᱟᱨ ᱩᱱᱠᱩ ᱚᱠᱟ ᱠᱚ ᱪᱟᱯᱟᱫ ᱮᱫ ᱠᱤᱱ ᱛᱟᱦᱮᱸᱜᱼᱟ, ᱩᱱᱠᱤᱱ ᱫᱚ ᱢᱤᱫᱴᱮᱡ ᱛᱮᱦᱚᱸ ᱵᱟᱹᱠᱤᱱ ᱡᱚᱥ ᱞᱮᱱᱟ᱾ ᱩᱱᱠᱤᱱ ᱯᱷᱮᱰ ᱨᱮ ᱢᱤᱫᱴᱮᱡ ᱱᱟᱨᱥ ᱮ ᱛᱟᱦᱮᱸ ᱠᱟᱱᱟ, ᱩᱱᱤ ᱫᱷᱤᱨᱤ ᱛᱮ ᱪᱟᱯᱟᱫ ᱡᱚᱥ ᱮᱱᱟ᱾ ᱟᱨ ᱡᱚᱵ ᱠᱤᱱ ᱧᱮᱞ ᱠᱮᱫᱟ ᱡᱮ ᱩᱱᱠᱩ ᱥᱮᱨᱢᱟ ᱜᱚᱰᱮᱛ, ᱩᱱᱠᱩ ᱫᱚ ᱡᱤᱲᱤᱵ ᱡᱤᱲᱤᱵ ᱠᱤᱪᱨᱤᱡ ᱠᱚ ᱦᱚᱨᱚᱜ ᱟᱠᱟᱫ ᱛᱟᱦᱮᱸᱜᱼᱟ᱾ ᱟᱨ ᱛᱤᱱᱟᱹᱜ ᱜᱷᱟᱹᱲᱤᱡ ᱦᱚᱲ ᱚᱸᱰᱮ ᱠᱚ ᱪᱟᱯᱟᱫ ᱠᱮᱫ ᱠᱤᱱᱟᱹ, ᱩᱱᱟᱹᱜ ᱜᱷᱟᱹᱲᱤᱡ ᱩᱱᱠᱩ ᱫᱚᱠᱚ ᱛᱟᱦᱮᱸᱭᱮᱱᱟ᱾ ᱟᱨ ᱵᱟᱹᱭ ᱵᱟᱹᱭ ᱛᱮ ᱩᱱᱠᱩ ᱠᱚ ᱚᱪᱚᱜ ᱮᱱᱟ ᱟᱨ ᱦᱚᱲ ᱦᱚᱸᱠᱚ ᱚᱪᱚᱜ ᱮᱱᱟ ᱟᱨ ᱩᱱᱠᱩ ᱦᱚᱸ ᱵᱟᱹᱭ ᱵᱟᱹᱭ ᱛᱮ ᱠᱚ ᱟᱫ ᱮᱱᱟ᱾ ᱟᱨ ᱛᱤᱦᱤᱧ ᱚᱸᱰᱮ ᱦᱚᱲ ᱴᱷᱮᱱ ᱵᱟᱨᱭᱟ ᱚᱱᱟ ᱟᱛᱳ ᱨᱮᱱ ᱦᱚᱲ ᱠᱚ ᱛᱟᱦᱮᱸ ᱠᱟᱱᱟ᱾ ᱟᱨ ᱚᱸᱰᱮ ᱵᱟᱨᱭᱟ ᱦᱚᱲ ᱠᱤᱱ ᱛᱟᱦᱮᱸ ᱠᱟᱱᱟ, ᱩᱱᱠᱤᱱ ᱫᱚ ᱟᱹᱠᱤᱱᱟᱜ ᱢᱮᱫ ᱛᱮ ᱱᱚᱣᱟ ᱠᱚ ᱡᱚᱛᱚ ᱜᱷᱚᱴᱱᱟ ᱠᱤᱱ ᱧᱮᱞ ᱠᱮᱫᱟ᱾ ᱟᱨ ᱩᱱᱠᱤᱱ ᱩᱱᱠᱩ ᱥᱮᱨᱢᱟ ᱜᱚᱰᱮᱛ ᱦᱚᱸᱠᱤᱱ ᱧᱮᱞ ᱠᱮᱫ ᱠᱚᱣᱟ᱾ ᱟᱨ ᱱᱩᱠᱤᱱ ᱦᱚᱲ ᱫᱚ ᱛᱟᱭᱚᱢ ᱛᱮ ᱟᱭᱢᱟ ᱵᱚᱪᱷᱚᱨ ᱵᱟᱫ ᱩᱱᱠᱤᱱᱟᱜ ᱢᱚᱱᱮ ᱟᱹᱪᱩᱨ ᱮᱱᱟ ᱟᱨ ᱩᱱᱠᱤᱱ ᱦᱚᱲ ᱦᱚᱛᱮ ᱛᱮ ᱛᱤᱦᱤᱧ ᱚᱱᱟ ᱯᱩᱨᱟᱹ ᱟᱛᱳ ᱨᱮ ᱮᱰᱵᱷᱮᱱᱴᱤᱥ ᱦᱚᱲ ᱠᱚ ᱦᱩᱭ ᱠᱟᱱᱟ᱾ 6 ᱵᱚᱪᱷᱚᱨ ᱞᱟᱦᱟᱨᱮ ᱚᱠᱟ ᱥᱟᱵᱟᱫ ᱫᱟᱱ ᱮᱢ ᱞᱮᱱ, ᱚᱱᱟ ᱫᱚ ᱛᱤᱢᱚᱨ ᱞᱮᱥᱛᱮ ᱥᱠᱩᱞ ᱡᱷᱤᱡ ᱞᱟᱹᱜᱤᱫ ᱛᱮ ᱜᱚᱲᱚ ᱦᱩᱭ ᱞᱮᱱᱟ᱾ ᱱᱚᱣᱟ 3 ᱢᱟᱹᱦᱱᱟᱹ ᱨᱮᱭᱟᱜ ᱢᱤᱫ ᱦᱤᱸᱥ ᱫᱟᱱ ᱫᱚ ᱚᱱᱟ ᱛᱤᱢᱳᱨ ᱞᱮᱥᱛᱮ ᱥᱠᱩᱞ ᱨᱮᱭᱟᱜ ᱦᱳᱥᱴᱮᱞ ᱡᱷᱤᱡᱩᱜ ᱞᱟᱹᱜᱤᱫ ᱜᱚᱲᱚ ᱦᱩᱭᱩᱜᱼᱟ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱚᱛ ᱡᱚᱦᱟᱨ᱾ ᱛᱮᱦᱮᱧᱟᱜ ᱥᱟᱵᱟᱫ ᱯᱟᱴ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱ, ᱟᱨ ᱱᱚᱰᱮ ᱛᱤᱱᱟᱹᱜ ᱢᱮᱱᱟᱜ ᱠᱚᱣᱟ ᱟᱵᱚᱨᱮᱱ ᱢᱟᱦᱟᱥᱚᱭ ᱠᱚᱦᱚᱸᱧ ᱟᱛᱟᱝ ᱫᱟᱨᱟᱢᱮᱫ ᱠᱚᱣᱟ᱾ ᱫᱮᱞᱟ ᱟᱫᱚ ᱱᱚᱣᱟ ᱥᱟᱵᱟᱫ ᱯᱟᱴ ᱮᱦᱚᱵ ᱞᱟᱦᱟ ᱨᱮᱵᱚᱱ ᱠᱚᱭ ᱡᱚᱝᱟ᱾ ᱥᱚᱱᱚᱛ ᱥᱚᱱᱚᱛ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ ᱯᱨᱚᱵᱷᱩ᱾ ᱛᱮᱦᱮᱧᱟᱜ ᱥᱟᱵᱟᱫ ᱫᱤᱱ ᱨᱮ ᱯᱨᱚᱵᱷᱩ ᱟᱢᱟᱜ ᱠᱟᱛᱷᱟ ᱠᱚᱞᱮ ᱪᱮᱫ ᱨᱮ ᱟᱨ ᱞᱮ ᱜᱟᱞᱢᱟᱨᱟᱣ ᱞᱮ, ᱟᱞᱮ ᱡᱚᱛᱚ ᱠᱚ ᱥᱚᱸᱜᱮ ᱛᱮ ᱦᱩᱭᱩᱜᱚᱜ ᱢᱮ᱾ ᱵᱤᱥᱮᱥ ᱱᱩᱠᱩ ᱢᱟᱦᱟᱥᱚᱭ ᱠᱚ ᱯᱨᱚᱵᱷᱩ ᱟᱢᱟᱜ ᱠᱟᱛᱷᱟ ᱠᱚᱠᱚ ᱞᱟᱹᱭ ᱟᱞᱮ, ᱟᱨ ᱛᱤᱱᱟᱹᱜ ᱠᱚ ᱟᱸᱡᱚᱢᱮᱫ ᱠᱟᱱ ᱥᱩᱨ ᱟᱨ ᱥᱟᱺᱜᱤᱧ ᱨᱮᱱ ᱩᱱᱠᱩ ᱥᱚᱸᱜᱮ ᱛᱮ ᱦᱩᱭᱩᱜᱚᱜ ᱢᱮ, ᱟᱨ ᱰᱷᱮᱨ ᱥᱮ ᱰᱷᱮᱨ ᱦᱚᱲ ᱠᱚ ᱟᱸᱡᱚᱢ ᱟᱨ ᱱᱚᱣᱟ ᱠᱟᱛᱷᱟ ᱛᱮ ᱯᱨᱚᱵᱷᱩ ᱰᱷᱮᱨ ᱞᱮ ᱵᱩᱡᱷᱟᱹᱣ ᱫᱟᱲᱮᱭᱟᱜ ᱛᱮ ᱟᱢᱟᱜ ᱠᱟᱛᱷᱟ ᱞᱮᱠᱟ ᱞᱮ ᱥᱮᱱ ᱫᱟᱲᱮᱭᱟᱜ᱾ ᱛᱮᱦᱮᱧ ᱱᱤᱭᱟᱹ ᱯᱟᱴ ᱨᱮ ᱟᱞᱮ ᱡᱚᱛᱚ ᱠᱚ ᱥᱚᱸᱜᱮ ᱛᱮᱢ ᱦᱩᱭᱩᱜᱼᱟ, ᱜᱚᱲᱚ ᱟᱨᱮᱢ ᱵᱷᱚᱨ ᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱛᱮᱦᱮᱧ ᱫᱚ ᱯᱟᱸᱪᱟᱜ ᱯᱟᱴ ᱠᱟᱱ ᱛᱟᱵᱚᱱᱟ ᱟᱨ ᱵᱚᱦᱚᱜ ᱠᱟᱛᱷᱟ ᱫᱚ ᱠᱟᱱᱟ ᱡᱤᱥᱩ ᱜᱮ ᱡᱤᱨᱟᱹᱣ ᱮᱢᱚᱜ ᱤᱡ᱾ ᱟᱨ ᱤᱭᱟᱫ ᱟᱭᱮᱛ ᱫᱚ ᱧᱟᱢᱚᱜ ᱠᱟᱱᱟ ᱤᱵᱨᱤ ᱠᱚ ᱨᱮᱭᱟᱜ 4 ᱨᱮᱭᱟᱜ 9᱾ ᱱᱚᱝᱠᱟ ᱞᱮᱠᱟᱭ ᱢᱮᱱ ᱮᱫᱟ, ᱮᱸᱰᱮᱠᱷᱟᱱ ᱤᱥᱚᱨ ᱨᱮᱱ ᱦᱚᱲ ᱠᱚ ᱞᱟᱹᱜᱤᱫ ᱢᱤᱫᱴᱮᱡ ᱡᱤᱨᱟᱹᱜ ᱢᱟᱦᱟ ᱨᱮᱭᱟᱜ ᱡᱤᱨᱟᱹᱣ ᱢᱮᱱᱟᱜ ᱦᱟᱛᱟᱲ ᱜᱮᱭᱟ᱾ ᱟᱫᱚ ᱫᱮᱞᱟ ᱛᱮᱦᱮᱧ ᱨᱚᱵᱤᱵᱟᱨ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱫᱤᱥᱚᱢ ᱡᱤᱨᱟᱹᱜ ᱨᱮᱭᱟᱜ ᱴᱷᱟᱹᱭ᱾ ᱟᱨ ᱱᱚᱣᱟ ᱫᱚ ᱟᱵᱚᱨᱮᱱ ᱯᱟᱥᱴᱚᱨ ᱠᱤᱥᱠᱩ ᱱᱚᱣᱟ ᱨᱮᱭᱟᱜ ᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱱᱤᱭᱟᱹ ᱦᱟᱯᱛᱟ ᱨᱮᱭᱟᱜ ᱯᱟᱴ, ᱚᱱᱮ ᱢᱮᱱᱮᱫ ᱠᱟᱱ ᱡᱤᱥᱩ ᱜᱮ ᱡᱤᱨᱟᱹᱜ ᱮᱢᱚᱜ ᱤᱡ᱾ ᱱᱚᱣᱟ ᱫᱷᱟᱹᱨᱛᱤ ᱨᱮ ᱟᱵᱚ ᱡᱤᱣᱮᱫ ᱵᱚᱱ ᱛᱟᱦᱮᱱ ᱨᱮ ᱱᱚᱣᱟ ᱡᱤᱨᱟᱹᱣ ᱫᱚ ᱟᱹᱰᱤ ᱜᱮ ᱡᱟᱹᱨᱩᱲᱟ᱾ ᱢᱤᱫ ᱢᱟᱱᱣᱟ ᱡᱤᱨᱟᱹᱣ ᱡᱟᱹᱨᱩᱲ ᱵᱚᱱᱟ᱾ ᱦᱚᱲᱢᱚ ᱞᱮᱠᱟᱛᱮ ᱵᱚᱱ ᱠᱟᱹᱢᱤ ᱨᱮ ᱟᱵᱚ ᱵᱚᱱ ᱞᱟᱸᱜᱟᱜᱼᱟ, ᱡᱤᱨᱟᱹᱣ ᱡᱟᱹᱨᱩᱲ ᱵᱚᱱᱟ᱾ ᱢᱮᱱᱠᱷᱟᱱ ᱛᱮᱦᱮᱧ ᱱᱚᱰᱮ ᱵᱚᱱ ᱧᱮᱞᱟ ᱡᱤᱥᱩ ᱜᱮ ᱡᱤᱨᱟᱹᱣ ᱮᱢᱚᱜ ᱤᱡ᱾ ᱚᱱᱟ ᱡᱤᱨᱟᱹᱣ ᱚᱠᱟᱴᱟᱜ ᱫᱚ ᱡᱤᱥᱩ ᱜᱮ ᱮᱢᱟᱵᱚᱱ᱾ ᱮᱭᱟᱭ ᱫᱟᱭ ᱛᱮᱵᱚᱱ ᱯᱟᱲᱦᱟᱣ ᱟᱸᱡᱚᱢ ᱠᱮᱫ ᱤᱵᱨᱤ ᱠᱚ 4 ᱨᱮᱭᱟᱜ 9 ᱨᱮ ᱟᱹᱰᱤ ᱢᱚᱡᱽ ᱜᱮ ᱚᱱᱮ ᱯᱩᱥᱴᱟᱹᱣᱮᱱ ᱡᱮ ᱢᱤᱫᱴᱮᱡ ᱡᱤᱨᱟᱹᱣ ᱫᱚ ᱢᱮᱱᱟᱜ ᱦᱟᱛᱟᱲ ᱜᱮᱭᱟ ᱤᱥᱚᱨ ᱨᱮᱱ ᱦᱚᱲ ᱠᱚ ᱞᱟᱹᱜᱤᱫ᱾ ᱱᱚᱣᱟ ᱤᱵᱨᱤ 1 ᱟᱨ 2 ᱨᱮᱵᱚᱱ ᱧᱮᱞ ᱞᱮᱠᱷᱟᱡ ᱱᱚᱰᱮ ᱡᱤᱥᱩ ᱢᱟᱹᱥᱤ ᱥᱚᱫᱚᱨᱚᱜ ᱠᱟᱱᱟ ᱢᱤᱫᱴᱮᱱ ᱪᱟᱞᱟᱣᱤᱡ ᱞᱮᱠᱟᱛᱮ ᱟᱨ ᱟᱡ ᱨᱮᱱ ᱦᱚᱲ ᱠᱚ ᱥᱮ ᱤᱥᱚᱨ ᱨᱮᱱ ᱦᱚᱲ ᱠᱚ ᱪᱷᱟᱰᱟᱣᱤᱡ ᱞᱮᱠᱟᱛᱮ᱾ ᱤᱵᱨᱤ 1 ᱟᱨ 2 ᱨᱮᱵᱚᱱ ᱧᱮᱞ ᱞᱮᱠᱷᱟᱡ ᱚᱱᱟ ᱵᱚᱱ ᱧᱟᱢᱮᱫ ᱠᱟᱱᱟ᱾ ᱡᱤᱥᱩ ᱫᱚ ᱢᱤᱫᱴᱮᱱ ᱪᱟᱞᱟᱣᱤᱡ, ᱢᱮᱛᱟᱜ ᱢᱮ ᱱᱚᱣᱟ ᱫᱷᱟᱹᱨᱛᱤ ᱥᱮ ᱱᱚᱣᱟ ᱫᱤᱥᱚᱢ ᱪᱟᱞᱟᱣᱤᱡ᱾ ᱟᱨ ᱥᱟᱶᱛᱮ ᱱᱚᱣᱟ ᱦᱚᱸᱭ ᱢᱮᱱᱮᱫ ᱠᱟᱱᱟ, ᱤᱥᱚᱨ ᱨᱮᱱ ᱦᱚᱲ ᱠᱚ ᱩᱱᱤ ᱪᱤᱠᱟᱹᱭᱮᱫ ᱠᱚᱣᱟᱭ? ᱪᱷᱟᱰᱟᱣᱮᱫ ᱠᱚᱣᱟᱭ᱾ ᱚᱱᱟ ᱵᱟᱵᱚᱛ ᱵᱚᱱ ᱧᱟᱢᱮᱫ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ ᱤᱵᱨᱤ ᱠᱚ 3 ᱨᱮᱭᱟᱜ ᱟᱨ 4, ᱡᱤᱥᱩ ᱢᱟᱹᱥᱤ ᱫᱚ ᱱᱚᱣᱟ ᱜᱮ ᱱᱚᱰᱮ ᱧᱟᱢᱚᱜ ᱠᱟᱱᱟ, ᱵᱟᱝᱢᱟ ᱩᱱᱤ ᱥᱟᱱᱟᱢᱟᱜ ᱥᱮ ᱥᱟᱱᱟᱢ ᱞᱮᱠᱟᱱ ᱡᱤᱨᱟᱹᱣ ᱮᱢᱚᱜ ᱠᱟᱱᱟ ᱩᱱᱤ ᱫᱚ᱾ ᱩᱱᱤ ᱜᱮ ᱡᱤᱨᱟᱹᱣ ᱫᱚᱭ ᱮᱢ ᱫᱟᱲᱮᱭᱟᱵᱚᱱᱟ, ᱡᱤᱥᱩ ᱢᱟᱹᱥᱤ ᱜᱮ᱾ ᱤᱱᱟᱹ ᱠᱟᱛᱮ ᱞᱟᱦᱟ ᱵᱚᱱ ᱧᱮᱞ ᱤᱫᱤ ᱞᱮᱠᱷᱟᱡ, ᱚᱱᱟ ᱵᱚᱱᱫᱚᱵᱚᱥ ᱚᱠᱟᱴᱟᱜ ᱫᱚ ᱫᱟᱣᱩᱫ ᱥᱟᱶᱛᱮ ᱵᱮᱱᱟᱣ ᱞᱮᱱ, ᱚᱱᱮ ᱜᱚᱜ ᱟᱜ ᱛᱟᱦᱮᱸ ᱠᱟᱱ, ᱚᱠᱟ ᱫᱚ ᱤᱥᱥᱚᱨᱮ ᱮᱢᱚᱜ ᱢᱤᱫᱴᱮᱱ ᱨᱟᱡᱟ ᱥᱮ ᱩᱱᱤ ᱨᱮᱱ ᱦᱚᱲ ᱠᱚ ᱮᱢᱟ ᱠᱚ, ᱚᱱᱟ ᱵᱟᱵᱚᱫ ᱵᱚᱱ ᱧᱟᱢᱮᱫ ᱠᱟᱱ 2 ᱥᱟᱢᱩଏᱞ 7 ᱨᱮᱭᱟᱜ 10-11 ᱨᱮ᱾ ᱚᱱᱮ ᱫᱟᱣᱩᱫ ᱨᱟᱡᱟ ᱚᱠᱚᱭ ᱫᱚ ᱜᱚᱜ ᱠᱟᱱ, ᱜᱚᱜ ᱟᱠᱟᱱ, ᱮᱢ ᱦᱚᱪᱚ ᱠᱟᱱ ᱛᱟᱦᱮᱸ ᱠᱟᱱ, ᱤᱱᱟᱹ ᱠᱟᱛᱮ ᱩᱱᱤ ᱨᱮᱱ ᱦᱚᱲ ᱠᱚ ᱚᱠᱟᱴᱟᱜ ᱫᱚ ᱡᱤᱨᱟᱹᱣ ᱮᱢᱟ ᱠᱚ, ᱡᱤᱨᱟᱹᱣ ᱮᱢᱟ ᱠᱚ ᱢᱚᱛᱞᱚᱵ ᱱᱚᱣᱟ ᱜᱮ ᱦᱩᱭᱩᱜ ᱠᱟᱱᱟ, ᱟᱡ ᱨᱮᱱ, ᱟᱠᱚᱨᱮᱱ ᱵᱟᱹᱭᱨᱤ ᱠᱚ ᱠᱷᱚᱡ ᱩᱱᱤ ᱫᱚ ᱪᱤᱠᱟ ᱠᱚ ᱪᱷᱟᱰᱟᱣ ᱠᱚᱣᱟᱭ ᱟᱨ ᱡᱤᱨᱟᱹᱣ ᱮᱢᱟ ᱠᱚᱣᱟ᱾ ᱚᱱᱟ ᱵᱚᱱ ᱧᱟᱢᱮᱫ ᱠᱟᱱᱟ᱾ ᱤᱱᱟᱹ ᱠᱟᱛᱮ ᱱᱚᱣᱟ ᱡᱤᱨᱟᱹᱣ ᱧᱟᱢᱚᱜ ᱠᱟᱱᱟ ᱡᱤᱥᱩ ᱢᱟᱹᱥᱤ, ᱚᱠᱚᱭ ᱫᱚ ᱵᱟᱵᱟ ᱮᱛᱚᱢ ᱨᱮ ᱱᱤᱛᱚᱜ ᱮ ᱫᱩᱲᱩᱵ ᱠᱟᱱ, ᱩᱱᱤ ᱦᱚᱛᱮᱛᱮ ᱢᱤᱫᱴᱮᱱ ᱡᱟᱭᱡᱩᱜᱟᱜ ᱡᱤᱨᱟᱹᱣ ᱫᱚ ᱧᱟᱢᱚᱜ ᱠᱟᱱᱟ᱾ ᱤᱵᱨᱤ ᱠᱚᱣᱟᱜ ᱯᱩᱛᱷᱤ ᱨᱮᱵᱚᱱ ᱧᱮᱞ ᱞᱮᱠᱷᱟᱡ, ᱱᱚᱣᱟ ᱡᱤᱨᱟᱹᱣ ᱥᱮ ᱚᱱᱟ ᱡᱤᱨᱟᱹᱣ ᱚᱠᱟᱴᱟᱜ ᱤᱥᱥᱚᱨᱟᱜ ᱠᱟᱱ, ᱟᱨ ᱤᱱᱟᱹ ᱠᱟᱛᱮ ᱚᱱᱟ ᱥᱟᱵᱟᱛ ᱡᱤᱨᱟᱹᱣ, ᱚᱱᱟ ᱤᱵᱨᱤ ᱠᱚ 4 ᱨᱮᱭᱟᱜ 1 ᱠᱷᱚᱱ 11 ᱨᱮᱵᱚᱱ ᱧᱟᱢᱮᱫ ᱠᱟᱱ, ᱤᱥᱥᱚᱨ ᱵᱟᱵᱟ ᱚᱱᱟ ᱡᱤᱨᱟᱹᱣ ᱨᱮᱱ ᱢᱟᱹᱞᱤᱠ ᱠᱟᱱᱟᱭ, ᱡᱤᱨᱟᱹᱣ ᱫᱚ ᱩᱱᱤᱭᱟᱜ ᱠᱟᱱᱟ᱾ ᱟᱨ ᱚᱱᱟ ᱥᱟᱶᱛᱮ ᱚᱱᱟ ᱥᱟᱵᱟᱛ ᱡᱤᱨᱟᱹᱣ ᱵᱟᱵᱚᱛ ᱨᱮ ᱱᱚᱣᱟ ᱦᱚᱸᱭ ᱢᱮᱱᱮᱫ ᱠᱟᱱᱟ, ᱢᱮᱱᱫᱟᱭ ᱤᱥᱥᱚᱨ ᱜᱮ ᱱᱚᱣᱟ ᱡᱤᱨᱟᱹᱣ ᱫᱚᱭ ᱵᱮᱱᱟᱣ ᱠᱮᱫᱟ᱾ ᱚᱱᱮ ᱚᱱᱟ ᱫᱚ ᱟᱡᱟᱜ ᱛᱟᱦᱮᱸ ᱠᱟᱱ, ᱟᱨ ᱚᱱᱟ ᱫᱚ ᱟᱫᱟᱢ ᱟᱨ ᱦᱟᱣᱟ ᱪᱤᱠᱟᱹᱜ ᱠᱟᱱᱟᱭ, ᱩᱱᱠᱤᱱᱮ ᱮᱢᱟᱜ ᱠᱤᱱᱟ ᱱᱚᱣᱟ ᱡᱤᱨᱟᱹᱣ ᱫᱚ᱾ ᱤᱱᱟᱹ ᱠᱟᱛᱮ ᱯᱟᱹᱦᱤᱞ ᱥᱟᱵᱟᱛ, ᱱᱚᱣᱟ ᱨᱮᱭᱟᱜ ᱟᱴᱠᱟᱨ ᱫᱚ ᱦᱩᱭᱱᱟ, ᱱᱚᱣᱟ ᱡᱤᱨᱟᱹᱣ ᱨᱮᱭᱟᱜ ᱫᱚ, ᱛᱤᱱᱨᱮ ᱤᱥᱥᱚᱨ ᱫᱚ ᱥᱟᱱᱟᱢᱟᱜ ᱥᱤᱨᱡᱟᱹᱣ ᱠᱟᱛᱮ ᱯᱩᱨᱟᱹᱣ ᱠᱮᱫᱟ, ᱥᱟᱹᱛ ᱠᱮᱫᱟᱭ᱾ ᱟᱨ ᱯᱟᱹᱦᱤᱞ ᱥᱟᱵᱟᱛ ᱛᱤᱱᱨᱮ ᱦᱩᱭᱮᱱ, ᱚᱱᱟ ᱥᱟᱱᱟᱢ ᱠᱷᱚᱱ ᱥᱟᱹᱵᱤᱛ ᱩᱛᱟᱹᱨᱟᱜ ᱡᱤᱨᱟᱹᱣ ᱢᱟᱦᱟ ᱛᱟᱦᱮᱸ ᱠᱟᱱ, ᱚᱱᱟ ᱟᱫᱟᱢ ᱟᱨ ᱦᱟᱣᱟ ᱠᱤᱱ ᱪᱤᱠᱟᱹᱭᱱᱟ ᱠᱤᱱ? ᱡᱤᱨᱟᱹᱣ ᱱᱟᱠᱤᱱ᱾ ᱤᱥᱥᱚᱨ ᱫᱚ ᱜᱚᱜ ᱟᱜ ᱮᱢᱚᱜ ᱠᱟᱱᱟ ᱱᱚᱣᱟ ᱥᱟᱵᱟᱛ ᱡᱤᱨᱟᱹᱣ ᱨᱮᱭᱟᱜ ᱦᱚᱸ᱾ ᱮᱱᱛᱮ ᱱᱚᱣᱟ ᱥᱟᱹᱨᱤ ᱥᱟᱵᱟᱛ ᱢᱟᱱᱟᱣ ᱥᱮ ᱯᱟᱞᱚᱱ ᱛᱮ ᱤᱥᱥᱚᱨᱟᱜ ᱜᱚᱜ ᱟᱜ ᱫᱚ ᱪᱤᱠᱟᱹᱜ ᱠᱟᱱᱟ? ᱯᱩᱨᱟᱹᱜ ᱠᱟᱱᱟ᱾ ᱟᱨ ᱤᱥᱥᱚᱨ ᱜᱮ ᱚᱱᱟ ᱮᱦᱚᱵ ᱨᱮ ᱚᱠᱟᱴᱟᱜ ᱥᱟᱹᱵᱤᱛ ᱩᱛᱟᱹᱨ ᱡᱤᱨᱟᱹᱜ ᱢᱟᱦᱟ ᱛᱟᱦᱮᱸ ᱠᱟᱱ, ᱱᱤᱛᱚᱜ ᱫᱚ ᱤᱥᱥᱚᱨ ᱫᱚ ᱚᱱᱟ ᱟᱨᱦᱚᱸ ᱪᱤᱠᱟᱹ ᱟᱹᱜᱩ ᱨᱩᱣᱟᱹᱲᱟᱭ᱾ ᱢᱮᱱᱫᱟᱭ, ᱛᱤᱱᱨᱮ ᱟᱵᱚ ᱫᱚ ᱡᱤᱨᱟᱹᱜ ᱢᱟᱦᱟ ᱵᱚᱱ ᱫᱚᱦᱚᱭᱮᱫ ᱠᱟᱱᱟ, ᱟᱵᱚ ᱫᱚ ᱤᱥᱥᱚᱨ ᱵᱟᱵᱟᱣᱟᱜ ᱚᱱᱟ ᱥᱟᱹᱵᱤᱛ ᱩᱛᱟᱹᱨᱟᱜ ᱚᱱᱟ ᱵᱚᱱᱫᱚᱵᱚᱥ, ᱚᱱᱮ ᱩᱱᱤ ᱵᱮᱱᱟᱣ ᱞᱮᱫ ᱱᱚᱣᱟ ᱫᱷᱟᱹᱨᱛᱤ ᱮᱦᱚᱵ ᱨᱮ, ᱚᱱᱟ ᱵᱚᱱ ᱧᱟᱢ ᱫᱟᱲᱮᱭᱟᱜ ᱠᱟᱱᱟ᱾ ᱤᱱᱟᱹ ᱢᱚᱛᱚ ᱫᱚ ᱵᱟᱝ, ᱩᱱᱤ ᱫᱚ ᱟᱨᱦᱚᱸ ᱚᱱᱟ ᱫᱚᱭ ᱪᱷᱟᱰᱟᱣᱮᱫ ᱵᱚᱱᱟ ᱚᱱᱟ ᱠᱟᱹᱭ ᱠᱷᱚᱱ, ᱟᱭᱟᱜ ᱠᱨᱩᱥ ᱦᱚᱛᱮ ᱛᱮ, ᱢᱮᱛᱟᱜ ᱢᱮ ᱡᱤᱥᱩ ᱢᱟᱹᱥᱤ ᱦᱚᱛᱮ ᱛᱮ᱾ ᱚᱱᱟᱛᱮ ᱢᱮᱱᱫᱟ ᱱᱚᱰᱮ ᱥᱟᱹᱨᱤ ᱥᱟᱵᱟᱛ ᱢᱟᱱᱟᱣ ᱫᱚᱵᱚᱱ ᱢᱮᱱ ᱠᱮᱭᱟ ᱯᱟᱹᱦᱤᱞ ᱟᱨ ᱡᱚᱛᱚ ᱠᱷᱚᱱ ᱮᱛᱚᱦᱚᱵ ᱨᱮ ᱩᱱᱤ ᱫᱚ ᱚᱱᱟ ᱥᱤᱨᱡᱚᱱ ᱨᱮᱭᱟᱜ ᱥᱟᱵᱟᱛ ᱨᱮ ᱤᱫᱤ ᱨᱩᱣᱟᱹᱲᱮᱫ ᱵᱚᱱ ᱠᱟᱱᱟ᱾ ᱟᱨ ᱚᱱᱟ ᱫᱚ ᱚᱱᱟ ᱮᱦᱚᱵ ᱨᱮ ᱚᱱᱮ ᱥᱟᱵᱟᱛ ᱛᱟᱦᱮᱸ ᱠᱟᱱ, ᱚᱱᱮ ᱠᱟᱹᱭ ᱟᱹᱣᱨᱤ ᱵᱚᱞᱚᱜ ᱨᱮ, ᱚᱱᱮ ᱚᱱᱟ ᱡᱤᱨᱟᱹᱜ ᱥᱮᱫ ᱩᱱᱤ ᱫᱚ ᱪᱤᱠᱟ ᱵᱚᱱᱟ, ᱤᱫᱤᱭᱮᱫ ᱵᱚᱱ ᱠᱟᱱᱟᱭ᱾ ᱱᱤᱛᱟᱜ ᱱᱚᱣᱟ ᱫᱷᱟᱹᱨᱛᱤ ᱨᱮᱫᱚ ᱵᱚᱱ ᱧᱮᱞᱮᱫ ᱠᱟᱱᱟ, ᱠᱟᱹᱭ ᱛᱮ ᱯᱮᱨᱮᱡ ᱠᱟᱱᱟ᱾ ᱟᱨ ᱡᱟᱦᱟᱸ ᱛᱤᱱᱟᱹᱜ ᱥᱟᱵᱟᱛ ᱵᱚᱱ ᱢᱟᱱᱟᱣᱮᱫ ᱠᱟᱱ ᱨᱮᱦᱚᱸ, ᱟᱵᱚ ᱫᱚ ᱚᱱᱮ ᱚᱱᱟ ᱮᱦᱚᱵ ᱨᱮᱭᱟᱜ ᱡᱤᱨᱟᱹᱜ ᱚᱠᱟ ᱛᱟᱦᱮᱸ ᱠᱟᱱ, ᱚᱱᱟ ᱥᱮᱫ ᱜᱮ ᱟᱵᱚ ᱫᱚᱭ ᱤᱫᱤ ᱨᱩᱣᱟᱹᱲᱮᱫ ᱵᱚᱱᱟ᱾ ᱟᱨ ᱱᱚᱣᱟ ᱫᱚ ᱤᱥᱚᱨ ᱵᱟᱵᱟᱣᱟᱜ ᱪᱮᱫ ᱠᱟᱱᱟ? ᱢᱤᱫᱴᱮᱱ ᱢᱟᱨᱟᱝ ᱜᱚᱜ ᱟᱜ ᱠᱟᱱᱟ ᱟᱡ ᱨᱮᱱ ᱦᱚᱲ ᱠᱚ ᱞᱟᱹᱜᱤᱫ᱾ ᱨᱚᱵᱤᱵᱟᱨ ᱦᱤᱞᱳᱜ ᱯᱟᱴ ᱨᱮ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ ᱢᱮᱱᱮᱫ ᱠᱟᱱᱟ, ᱢᱤᱫᱴᱮᱱ ᱫᱤᱥᱚᱢ ᱡᱤᱨᱟᱹᱜ ᱨᱮᱭᱟᱜ ᱴᱷᱟᱹᱭ᱾ ᱡᱮᱱᱮᱥᱤᱥ 15 ᱨᱮᱭᱟᱜ 13 ᱠᱷᱚᱱ 21 ᱡᱩᱫᱤ ᱯᱟᱲᱦᱟᱣ ᱠᱷᱟᱡ, ᱱᱚᱰᱮ ᱤᱥᱚᱨ ᱵᱟᱵᱟ ᱫᱚ ᱟᱵᱨᱟᱦᱟᱢᱮ ᱜᱚᱜ ᱟᱭ ᱠᱟᱱᱟ᱾ ᱱᱟᱥᱮᱭᱟᱜ ᱯᱟᱲᱦᱟᱣ ᱤᱧ ᱟᱸᱡᱚᱢᱮᱫ, ᱢᱮᱱᱮᱫ ᱠᱟᱱ, ᱱᱚᱰᱮ ᱯᱟᱲᱦᱟᱣ ᱤᱧ ᱢᱮᱱᱫᱟ᱾ ᱡᱮᱱᱮᱥᱤᱥ 15 ᱨᱮᱭᱟᱜ 13 ᱠᱷᱚᱱ 21 ᱫᱷᱟᱹᱵᱤᱡ᱾ ᱱᱚᱰᱮ ᱱᱚᱝᱠᱟᱭ ᱢᱮᱱᱫᱟ, ᱠᱷᱟᱱ ᱜᱮ ᱟᱵᱨᱟᱢᱮ ᱢᱮᱛᱟ ᱫᱮᱭᱟ, ᱠᱷᱟᱹᱴᱤ ᱜᱮ ᱵᱟᱰᱟᱭ ᱢᱮ, ᱟᱢᱨᱮᱱ ᱵᱚᱸᱥ ᱠᱚᱫᱚ ᱩᱯᱨᱤᱭᱟᱹ ᱠᱚ ᱦᱩᱭᱩᱜᱼᱟ ᱟᱠᱚᱣᱟᱜ ᱵᱟᱝ ᱠᱟᱱ ᱢᱤᱫᱴᱮᱡ ᱫᱤᱥᱚᱢ ᱨᱮ, ᱟᱨ ᱚᱸᱰᱮ ᱜᱳᱞᱟᱢ ᱠᱚ ᱠᱷᱟᱴᱟᱜᱼᱟ ᱟᱨ ᱠᱚ ᱥᱟᱱᱛᱟᱣ ᱚᱪᱚᱜᱼᱟ 400 ᱥᱮᱨᱢᱟ ᱜᱮ᱾ ᱟᱸᱡᱚᱢ ᱯᱩᱥᱴᱟᱹᱣᱮᱫ ᱠᱟᱱ ᱜᱮᱭᱟᱵᱚᱱ ᱱᱚᱰᱮ, 400 ᱥᱮᱨᱢᱟ ᱜᱮ᱾ ᱱᱚᱰᱮ ᱫᱚ ᱩᱯᱨᱤᱭᱟᱹ ᱠᱚ ᱦᱩᱭᱩᱜᱼᱟ, ᱜᱩᱞᱟᱹᱢ ᱠᱚ ᱦᱩᱭᱩᱜᱼᱟ ᱢᱮᱱᱮᱫ ᱠᱟᱱᱟ᱾ ᱢᱮᱱᱠᱷᱟᱱ ᱚᱱᱟ ᱡᱟᱹᱛ ᱨᱮᱱ ᱠᱚ ᱚᱱᱮ ᱚᱠᱚᱭ ᱴᱷᱮᱱ ᱜᱩᱞᱟᱢ ᱠᱚ ᱠᱷᱟᱴᱟᱜ, ᱩᱱᱠᱩ ᱫᱚ ᱤᱧ ᱜᱤᱧ ᱵᱤᱪᱟᱹᱨ ᱠᱚᱣᱟ᱾ ᱟᱨ ᱚᱱᱟ ᱛᱟᱭᱚᱢ ᱟᱢᱨᱮᱱ ᱵᱚᱸᱥ ᱫᱚᱠᱚ ᱩᱰᱩᱠ ᱦᱤᱡᱩᱜᱼᱟ ᱟᱹᱰᱤ ᱛᱮᱡᱽ ᱵᱚᱥᱩᱨ ᱛᱟᱦᱮᱱ ᱛᱮ᱾ ᱧᱮᱞ ᱛᱟᱵᱚᱱ ᱱᱚᱰᱮ ᱤᱥᱚᱨ ᱫᱚᱭ ᱢᱮᱱᱮᱫ ᱠᱟᱱᱟ, ᱩᱱᱠᱩ ᱦᱚᱲ ᱫᱚ ᱪᱤᱠᱟ ᱠᱚᱣᱟᱭ? ᱤᱥᱚᱨ ᱟᱡ ᱜᱮ ᱪᱤᱠᱟ ᱩᱱᱠᱩ ᱫᱚ ᱵᱤᱪᱟᱹᱨ ᱠᱚᱣᱟᱭ᱾ ᱢᱮᱱᱠᱷᱟᱱ ᱚᱱᱟ ᱡᱟᱹᱛ ᱨᱮᱱ ᱠᱚ ᱚᱱᱮ ᱚᱠᱚᱭ ᱴᱷᱮᱱ ᱜᱳᱞᱟᱢ ᱠᱚ ᱠᱷᱟᱴᱟᱜ, ᱩᱱᱠᱩ ᱫᱚ ᱤᱧ ᱜᱤᱧ ᱵᱤᱪᱟᱹᱨ ᱠᱚᱣᱟ ᱢᱮᱱᱮᱫ ᱠᱟᱱᱟ᱾ ᱢᱮᱱᱠᱷᱟᱱ ᱟᱢ ᱫᱚ ᱥᱩᱞᱩᱠ ᱛᱮ ᱟᱢ ᱨᱮᱱ ᱦᱟᱯᱲᱟᱢ ᱠᱚ ᱴᱷᱮᱱᱮᱢ ᱪᱟᱞᱟᱜᱼᱟ, ᱵᱮᱥ ᱦᱟᱲᱟᱢ ᱠᱟᱛᱮᱢ ᱛᱚᱯᱟᱜᱼᱟ᱾ ᱟᱨ ᱯᱩᱱᱟᱜ ᱯᱤᱲᱦᱤ ᱨᱮᱱ ᱠᱚᱫᱚ ᱱᱚᱰᱮ ᱠᱚ ᱨᱩᱣᱟᱹᱲ ᱦᱤᱡᱩᱜᱼᱟ, ᱮᱱᱛᱮ ᱟᱢᱚᱨᱤ ᱠᱚᱣᱟᱜ ᱜᱷᱟᱹᱴ ᱫᱚ ᱟᱹᱣᱨᱤ ᱯᱩᱨᱟᱹᱜᱼᱟ᱾ ᱟᱨ ᱱᱚᱝᱠᱟ ᱦᱩᱭᱮᱱᱟ, ᱥᱤᱧ ᱪᱟᱸᱫᱚ ᱦᱟᱹᱥᱩᱨ ᱠᱟᱛᱮ ᱠᱟᱲᱟᱝ ᱠᱟᱲᱟᱝ ᱧᱩᱛ ᱮᱱ ᱠᱷᱟᱱ, ᱧᱮᱞ ᱢᱮ, ᱢᱤᱫᱴᱮᱡ ᱫᱷᱩᱣᱟᱹᱜ ᱠᱟᱱ ᱥᱮᱸᱜᱮᱞ ᱵᱷᱟᱴᱟ ᱟᱨ ᱢᱤᱫᱴᱮᱡ ᱥᱮᱸᱜᱮᱞ ᱪᱷᱮᱪᱟ ᱜᱮ ᱚᱱᱮ ᱚᱱᱟ ᱠᱚ ᱯᱟᱲᱟᱜ ᱠᱩᱴᱨᱟᱹ ᱛᱟᱞᱟᱛᱮ ᱥᱮᱱ ᱯᱟᱨᱚᱢᱚᱜ ᱠᱟᱱ᱾ ᱮᱱ ᱦᱤᱞᱳᱜ ᱯᱨᱚᱵᱷᱩ ᱫᱚ ᱟᱵᱨᱟᱦᱟᱢ ᱛᱩᱞᱩᱡ ᱵᱚᱱᱫᱚᱵᱚᱥ ᱮ ᱵᱟᱸᱫᱷᱟᱣ ᱠᱮᱫᱟ, ᱢᱮᱛᱟᱫᱮᱭᱟᱭ, "ᱟᱢ ᱨᱮᱱ ᱵᱚᱸᱥ ᱠᱚᱜᱮ ᱱᱚᱣᱟ ᱫᱤᱥᱚᱢ ᱫᱚᱧ ᱮᱢᱟᱣᱟᱠᱟᱫ ᱠᱚᱣᱟ, ᱢᱤᱥᱚᱨ ᱨᱮᱭᱟᱜ ᱜᱟᱰᱟ ᱠᱷᱚᱱ ᱢᱟᱨᱟᱝ ᱱᱟᱹᱭ ᱦᱟᱹᱵᱤᱡ, ᱯᱷᱩᱨᱟᱹᱛ ᱱᱟᱹᱭ ᱦᱟᱹᱵᱤᱡ, ᱠᱮᱱᱤ ᱠᱚ, ᱠᱮᱱᱤᱥ ᱠᱚ ᱟᱨ ᱠᱟᱫᱢᱚᱱᱤ ᱠᱚ, ᱦᱤᱛᱤ ᱠᱚ, ᱯᱮᱨᱤᱥᱤ ᱠᱚ ᱟᱨ ᱨᱮᱯᱷᱟᱭᱤ ᱠᱚ, ᱟᱢᱚᱨᱤ ᱠᱚ, ᱠᱟᱱᱟᱱᱤ ᱠᱚ, ᱜᱤᱨᱜᱟᱥᱤ ᱠᱚ ᱟᱨ ᱡᱮᱵᱩᱥᱤ ᱠᱚᱣᱟᱜ ᱫᱤᱥᱚᱢ ᱜᱮ᱾ ᱚᱱᱟ ᱫᱤᱥᱚᱢ ᱫᱚ ᱤᱥᱚᱨ ᱪᱤᱠᱟᱹᱜ ᱠᱟᱱᱟ? ᱜᱚᱜ ᱟᱜ ᱫᱤᱥᱚᱢ ᱚᱱᱮ ᱮᱢᱟ ᱠᱚ ᱠᱟᱱ ᱟᱡ ᱨᱮᱱ ᱦᱚᱲ ᱠᱚ, ᱢᱮᱛᱟᱜ ᱢᱮ ᱟᱵᱨᱟᱦᱟᱢ ᱴᱷᱮᱡ ᱜᱚᱜ ᱮᱫ ᱠᱟᱱ ᱱᱚᱣᱟ ᱫᱚ᱾ ᱢᱮᱱᱫᱟᱭ, ᱛᱤᱱᱨᱮ ᱤᱥᱚᱨ ᱫᱚ ᱤᱥᱨᱟᱭᱮᱞᱤ ᱠᱚ ᱚᱱᱟ ᱜᱩᱞᱟᱢ, ᱚᱱᱟ ᱢᱤᱥᱚᱨ ᱠᱷᱚᱡ ᱩᱰᱩᱠᱮᱫ ᱠᱚ ᱠᱷᱟᱱ, ᱩᱱᱤᱭᱟᱜ ᱫᱚ ᱱᱚᱣᱟ ᱜᱮ ᱯᱚᱱᱛᱷᱟ ᱫᱚ ᱛᱟᱦᱮᱸ ᱠᱟᱱᱟ, ᱵᱟᱝᱢᱟ ᱤᱥᱨᱟᱭᱮᱞ ᱠᱚᱫᱚ ᱚᱸᱰᱮ ᱠᱷᱚᱡ ᱩᱰᱩᱠ ᱠᱟᱛᱮ ᱢᱤᱫᱴᱮᱱ ᱚᱱᱟ ᱠᱟᱱᱟᱱ ᱫᱤᱥᱚᱢᱮ ᱪᱤᱠᱟ ᱠᱚᱣᱟᱭ? ᱮᱢᱟ ᱠᱚᱣᱟᱭ᱾ ᱚᱱᱮ ᱚᱸᱰᱮ ᱩᱱᱠᱩ ᱫᱚ ᱤᱥᱚᱨ ᱦᱩᱠᱩᱢ ᱞᱮᱠᱟ ᱠᱚ ᱛᱟᱦᱮᱱ ᱟᱨ ᱥᱟᱱᱟᱢ ᱞᱮᱠᱟᱱᱟᱜ ᱫᱷᱟᱹᱨᱛᱤ ᱨᱮᱭᱟᱜ ᱠᱷᱚᱱ ᱢᱤᱫᱴᱮᱱ ᱡᱤᱨᱟᱹᱣ ᱠᱚ ᱧᱟᱢ᱾ ᱢᱮᱛᱟᱜ ᱢᱮ, ᱢᱤᱥᱨᱤ ᱠᱚ ᱴᱷᱮᱱ ᱠᱷᱚᱱ ᱥᱟᱦᱟᱲ ᱠᱟᱛᱮ ᱢᱤᱫᱴᱮᱱ ᱡᱤᱨᱟᱹᱣ ᱠᱚ ᱧᱟᱢ, ᱚᱱᱟ ᱠᱟᱱᱟᱱ ᱫᱤᱥᱚᱢ᱾ ᱮᱠᱥᱚᱰᱟᱥ 8 ᱨᱮᱭᱟᱜ 1 ᱨᱮᱵᱚᱱ ᱧᱟᱢ ᱠᱮᱭᱟ, ᱥᱮᱨᱮᱧ ᱠᱚ 105:43 ᱠᱷᱚᱱ 45 ᱵᱚᱱ ᱧᱟᱢ ᱠᱮᱭᱟ᱾ ᱟᱨ ᱱᱚᱣᱟ ᱫᱚᱭ ᱢᱮᱱᱮᱫ ᱠᱟᱱᱟ, ᱛᱤᱱᱨᱮ ᱱᱩᱠᱩ ᱫᱚ ᱚᱱᱟ ᱥᱟᱵᱟᱛ ᱡᱤᱨᱟᱹᱣ, ᱚᱱᱮ ᱯᱷᱮᱨᱚᱱ ᱫᱚᱭ ᱢᱟᱱᱟᱭᱮᱫ ᱠᱚ ᱛᱟᱦᱮᱸ ᱠᱟᱱ ᱢᱤᱥᱚᱨ ᱨᱮ, ᱚᱱᱟ ᱠᱷᱚᱡ ᱤᱥᱚᱨ ᱫᱚ ᱪᱮᱫ ᱠᱚ ᱪᱷᱟᱰᱟᱣᱮᱫ ᱠᱚᱣᱟᱭ᱾ ᱟᱨ ᱩᱱᱠᱩ ᱫᱚ ᱚᱱᱟ ᱠᱟᱱᱟᱱ ᱫᱤᱥᱚᱢ ᱥᱮᱫ ᱮ ᱪᱤᱠᱟᱹᱭᱮᱫ ᱠᱚᱣᱟᱭ? ᱢᱚᱸᱰᱷᱟᱭᱮᱫ ᱠᱚᱣᱟᱭ, ᱟᱹᱭᱩᱨᱮᱫ ᱠᱚᱣᱟᱭ᱾ ᱡᱮᱢᱚᱱ ᱚᱱᱟ ᱠᱟᱱᱟᱱ ᱫᱤᱥᱚᱢ ᱨᱮ ᱚᱱᱮ ᱜᱚᱜ ᱟᱠᱟᱫ ᱠᱚ ᱤᱥᱚᱨ ᱵᱟᱵᱟ, ᱚᱱᱮ ᱟᱵᱨᱟᱦᱟᱢᱮ ᱜᱚᱜ ᱟᱫᱮ ᱛᱟᱦᱮᱱ, ᱚᱸᱰᱮ ᱱᱩᱠᱩ ᱠᱚᱫᱚ ᱤᱥᱚᱨᱟᱜ ᱦᱩᱠᱩᱢ ᱵᱟᱛᱟᱣ ᱛᱩᱞᱩᱡ ᱢᱤᱫᱴᱮᱱ ᱡᱤᱨᱟᱹᱣ ᱠᱚ ᱧᱟᱢ, ᱢᱤᱫᱴᱮᱱ ᱡᱤᱨᱟᱹᱣ ᱠᱚ ᱧᱟᱢ ᱚᱱᱟ ᱜᱚᱜ ᱟᱜ ᱫᱤᱥᱚᱢ ᱢᱮᱱᱛᱮ, ᱚᱱᱟ ᱠᱟᱱᱟᱱ ᱫᱤᱥᱚᱢ᱾ ᱡᱮᱱᱮᱥᱤᱥ 11 ᱨᱮᱭᱟᱜ 31 ᱠᱷᱚᱡ ᱡᱩᱫᱤ ᱵᱚᱱ ᱯᱟᱲᱦᱟᱣ ᱤᱫᱤ ᱠᱷᱟᱡ, 12 ᱨᱮᱭᱟᱜ 4 ᱫᱷᱟᱹᱵᱤᱡ ᱚᱸᱰᱮ ᱵᱚᱱ ᱧᱟᱢᱮᱫ ᱠᱟᱱ ᱤᱥᱚᱨᱟᱜ ᱱᱚᱣᱟ ᱜᱮ ᱵᱚᱱᱫᱚᱵᱚᱥ ᱛᱟᱦᱮᱸ ᱠᱟᱱᱟ, ᱵᱚᱱᱫᱚᱵᱚᱥ ᱛᱟᱦᱮᱸ ᱠᱟᱱᱟ ᱥᱮ ᱯᱚᱱᱛᱷᱟ, ᱚᱱᱟ ᱫᱤᱥᱚᱢ ᱫᱚ ᱤᱥᱨᱟᱭᱮᱞᱤ ᱠᱚ ᱪᱤᱠᱟ ᱠᱚᱣᱟᱭ? ᱮᱢᱟ ᱠᱚᱣᱟᱭ᱾ ᱮᱠᱮᱱ ᱱᱚᱝᱠᱟ ᱱᱚᱣᱟ ᱫᱤᱥᱚᱢ ᱟᱯᱱᱟᱨ ᱞᱟᱹᱜᱤᱫ ᱫᱚ ᱵᱟᱝ, ᱵᱤᱪᱠᱚᱢ ᱢᱮᱱᱮᱫ ᱠᱟᱱᱟᱭ ᱩᱱᱠᱩ ᱫᱚ ᱟᱡ ᱴᱷᱮᱱᱮ ᱪᱤᱠᱟ ᱠᱚᱣᱟ? ᱟᱹᱜᱩ ᱥᱩᱨ ᱨᱮ ᱠᱟᱛᱮ ᱫᱚᱦᱚ ᱠᱚᱣᱟᱭ ᱢᱮᱱᱮᱫ ᱠᱟᱱᱟ᱾ ᱤᱥᱚᱨᱟᱜ ᱱᱚᱣᱟ ᱯᱚᱱᱛᱷᱟ ᱛᱟᱦᱮᱸ ᱠᱟᱱᱟ ᱵᱟᱝᱢᱟ ᱡᱮ ᱤᱥᱨᱟᱭᱮᱞᱤ ᱠᱚ ᱢᱤᱥᱚᱨ ᱠᱷᱚᱱ ᱩᱰᱩᱠ ᱠᱟᱛᱮ ᱚᱱᱟ ᱠᱟᱱᱟᱱ ᱫᱤᱥᱚᱢᱮ ᱮᱢᱟ ᱠᱚ, ᱢᱮᱛᱟᱜ ᱢᱮ ᱚᱱᱟ ᱜᱩᱞᱟᱢ ᱠᱷᱚᱡ ᱪᱷᱟᱰᱟᱣ ᱟᱨ ᱡᱤᱨᱟᱹᱣ ᱮᱢᱟ ᱠᱚ᱾ ᱤᱱᱟᱹ ᱢᱚᱛᱚ ᱫᱚ ᱵᱟᱝ, ᱵᱤᱪᱠᱚᱢ ᱤᱥᱚᱨ ᱫᱚᱭ ᱠᱷᱚᱡᱚᱜ ᱠᱟᱱ ᱛᱟᱦᱮᱸ ᱱᱩᱠᱩ ᱤᱥᱨᱟᱭᱮᱞᱤ ᱠᱚᱫᱚ ᱟᱡ ᱥᱩᱨ ᱨᱮ ᱫᱚᱦᱚ ᱠᱚ, ᱟᱡᱟᱜ ᱦᱩᱠᱩᱢ ᱛᱚᱵᱮ ᱨᱮ ᱫᱚᱦᱚ ᱠᱚ᱾ ᱚᱱᱟ ᱯᱚᱱᱛᱷᱟ ᱛᱟᱦᱮᱸ ᱠᱟᱱᱟ ᱤᱥᱚᱨ ᱵᱟᱵᱟᱣᱟᱜ ᱫᱚ᱾ ᱮᱠᱥᱚᱰᱟᱥ 19 ᱨᱮᱭᱟᱜ 4 ᱨᱮ ᱢᱮᱱ ᱠᱟᱱᱟ, ᱤᱥᱚᱨ ᱫᱚ ᱱᱚᱣᱟ ᱦᱚᱸᱭ ᱠᱷᱚᱡᱚᱜ ᱠᱟᱱ ᱛᱟᱦᱮᱱᱟ ᱡᱮ ᱩᱱᱠᱩ ᱫᱚ ᱚᱱᱟ ᱫᱤᱥᱚᱢ ᱨᱮᱠᱚ ᱛᱟᱦᱮᱱ, ᱚᱱᱮ ᱚᱠᱟ ᱨᱮᱫᱚ ᱟᱡ ᱥᱟᱶᱛᱮ ᱟᱹᱰᱤ ᱢᱚᱡᱽ ᱥᱚᱢᱵᱚᱱᱫᱷ ᱛᱟᱦᱮᱸ ᱠᱟᱱ ᱛᱟᱦᱮᱱ ᱛᱟᱠᱚ, ᱡᱟᱦᱟᱱ ᱟᱠᱚᱴᱟᱜ ᱥᱮ ᱡᱟᱦᱟᱱ ᱵᱤᱨᱳᱫᱟᱜ ᱫᱚ ᱟᱞᱚ ᱛᱟᱦᱮᱱ ᱤᱥᱚᱨ ᱟᱨ ᱱᱩᱠᱩ ᱤᱥᱨᱟᱭᱮᱞᱤ ᱠᱚ ᱛᱟᱞᱟᱨᱮ᱾ ᱚᱱᱠᱟᱱ ᱫᱤᱥᱚᱢ ᱚᱱᱮ ᱮᱢᱚᱜ ᱮ ᱢᱮᱱᱮᱫ ᱠᱟᱱ, ᱜᱚᱜ ᱟᱠᱚ ᱢᱮᱱᱮᱫ ᱠᱟᱱ᱾ ᱟᱨ ᱚᱱᱟ ᱫᱚᱭ ᱢᱮᱱᱮᱫ ᱠᱟᱱᱟ ᱫᱷᱟᱹᱨᱛᱤ ᱞᱟᱹᱜᱤᱫ ᱢᱤᱫᱴᱮᱱ ᱢᱟᱨᱟᱝ ᱜᱚᱦᱟ ᱦᱩᱭ ᱠᱚᱜᱼᱟ, ᱵᱟᱝᱢᱟ ᱱᱩᱠᱩ ᱤᱥᱨᱟᱭᱮᱞᱤ ᱠᱚᱨᱮᱱ ᱫᱚ ᱢᱤᱫᱴᱮᱱ ᱥᱟᱹᱨᱤ ᱟᱨ ᱡᱤᱣᱮᱫ ᱤᱥᱚᱨ ᱢᱮᱱᱟᱭᱟ ᱢᱮᱱᱛᱮ᱾ ᱚᱠᱚᱭ ᱫᱚ ᱚᱱᱮ ᱢᱟᱱᱣᱟ ᱠᱚ ᱵᱮᱱᱟᱣ ᱟᱠᱟᱫ ᱠᱚ, ᱢᱟᱱᱣᱟ ᱠᱚ ᱮᱢ ᱫᱟᱲᱮᱭᱟᱠᱚ, ᱱᱚᱣᱟ ᱥᱟᱵᱟᱛ ᱮ ᱥᱤᱨᱡᱟᱹᱣ ᱟᱠᱟᱫ, ᱱᱚᱣᱟ ᱠᱟᱱᱟᱱ ᱫᱤᱥᱚᱢ ᱚᱱᱮ ᱮᱢᱟ ᱠᱚ ᱠᱟᱱ, ᱱᱚᱜᱼᱚᱭ ᱵᱚ ᱱᱚᱣᱟ ᱠᱚᱵᱚᱱ ᱧᱮᱞᱮᱫ ᱠᱟᱱ, ᱩᱱᱤ ᱤᱥᱥᱚᱨᱟᱜ ᱢᱤᱫᱴᱮᱱ ᱢᱟᱨᱟᱝ ᱜᱩᱦᱟ ᱫᱚ ᱦᱩᱭᱩᱜᱼᱟ ᱢᱮᱱᱛᱮ᱾ ᱩᱱᱤ ᱤᱥᱥᱚᱨ ᱫᱚ ᱥᱟᱱᱟᱢ ᱫᱟᱲᱮ ᱤᱥᱥᱚᱨ ᱠᱟᱱ, ᱩᱱᱤ ᱪᱷᱟᱰᱟᱣ ᱠᱮᱫ ᱠᱚ ᱚᱱᱟ ᱜᱩᱞᱟᱢ ᱠᱷᱚᱱ, ᱢᱤᱥᱨ ᱩᱰᱩᱠ ᱠᱟᱛᱮ ᱚᱱᱟ ᱠᱟᱱᱟᱱ ᱛᱮ ᱤᱫᱤ ᱠᱮᱫ ᱠᱚ, ᱡᱮᱢᱚᱱ ᱚᱱᱟ ᱜᱩᱞᱟᱢ ᱠᱷᱚᱱ ᱡᱤᱨᱟᱹᱣ ᱠᱚ ᱧᱟᱢ, ᱚᱱᱟ ᱫᱚ ᱵᱟᱝ, ᱢᱤᱫ ᱤᱥᱥᱚᱨ ᱥᱟᱶᱛᱮ ᱩᱱᱠᱩᱣᱟᱜ ᱢᱤᱫᱴᱮᱱ ᱵᱷᱟᱹᱜᱤ ᱥᱚᱢᱵᱚᱱᱫᱷ ᱦᱚᱸ ᱛᱟᱦᱮᱱ ᱛᱟᱠᱚ, ᱡᱮᱢᱚᱱ ᱩᱱᱠᱩᱣᱟᱜ ᱡᱤᱭᱚᱱ ᱫᱚ ᱢᱤᱫᱴᱮᱱ ᱵᱷᱟᱹᱜᱤ ᱦᱩᱭ ᱫᱟᱲᱮᱭᱟᱜ᱾ ᱰᱤᱭᱩᱴᱮᱨᱳᱱᱚᱢᱤ 12 ᱨᱮ 1 ᱠᱷᱚᱱ 14 ᱵᱚᱱ ᱯᱟᱲᱦᱟᱣ ᱠᱷᱟᱱ ᱚᱸᱰᱮ ᱵᱚᱱ ᱧᱟᱢᱮᱫ ᱠᱟᱱᱟ, ᱤᱥᱥᱚᱨ ᱫᱚ ᱤᱥᱨᱟᱭᱮᱞ ᱠᱚ ᱢᱮᱛᱟᱜ ᱠᱚᱣᱟ ᱡᱮ ᱟᱯᱮ ᱫᱚ ᱚᱱᱟ ᱡᱤᱨᱟᱹᱣ ᱨᱮᱯᱮ ᱪᱤᱠᱟᱹᱜᱼᱟ, ᱵᱚᱞᱚᱜᱼᱟ᱾ ᱮᱠᱮᱱ ᱡᱤᱨᱟᱹᱣ ᱨᱮᱫᱚ ᱵᱟᱝ, ᱵᱤᱪᱠᱚᱢ ᱚᱸᱰᱮᱱᱟᱜ ᱫᱤᱥᱚᱢ ᱨᱮ ᱟᱯᱮ ᱫᱚ ᱩᱱᱠᱩ ᱛᱤᱱᱟᱹᱜ ᱫᱮᱵᱤ ᱫᱮᱣᱛᱟ ᱩᱱᱠᱩ ᱠᱷᱚᱱ ᱦᱚᱸ ᱟᱡᱟᱫ ᱜᱮᱯᱮ ᱛᱟᱦᱮᱱᱟ᱾ ᱩᱱᱠᱩ ᱠᱷᱚᱱ ᱥᱟᱦᱟᱲ ᱠᱟᱭ ᱯᱮ ᱛᱟᱦᱮᱱᱟ᱾ ᱤᱱᱟᱹ ᱠᱟᱛᱮ ᱢᱮᱱᱮᱫ ᱠᱟᱱᱟ, ᱤᱥᱥᱚᱨ ᱫᱚ ᱱᱩᱠᱩᱭ ᱩᱫᱩᱜ ᱟᱫ ᱠᱚᱣᱟ ᱡᱮ ᱱᱩᱠᱩ ᱫᱚ ᱢᱤᱫᱴᱮᱱ ᱵᱟᱪᱷᱟᱣ ᱦᱚᱲ ᱠᱟᱱᱟ ᱠᱚ, ᱟᱨ ᱚᱱᱟ ᱴᱷᱟᱹᱭ ᱮᱢᱟ ᱠᱚ ᱠᱟᱱ ᱢᱤᱫᱴᱮᱱ, ᱚᱠᱟ ᱨᱮᱫᱚ ᱚᱠᱚᱭ ᱠᱚ ᱱᱩᱠᱩ ᱠᱚ ᱛᱟᱦᱮᱸ ᱫᱟᱲᱮᱭᱟᱜ ᱢᱤᱫᱴᱮᱱ ᱚᱱᱠᱟᱱ ᱴᱷᱟᱹᱭ, ᱢᱮᱛᱟᱜ ᱢᱮ, ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ, ᱢᱤᱫᱴᱮᱱ ᱫᱤᱥᱚᱢ ᱡᱤᱨᱟᱹᱜ ᱨᱮᱭᱟᱜ ᱴᱷᱟᱹᱭ, ᱚᱱᱮ ᱚᱱᱠᱟᱱ ᱴᱷᱟᱹᱭ ᱮᱢᱟ ᱠᱚᱣᱟᱭ ᱢᱮᱱᱮᱫ ᱠᱟᱱ᱾ ᱚᱱᱟ ᱤᱭᱟᱹᱛᱮ ᱱᱚᱰᱮ ᱮᱠᱥᱚᱰᱟᱥ 20 ᱨᱮᱭᱟᱜ 8 ᱠᱷᱚᱱ ᱜᱟᱵᱚᱱ ᱯᱟᱲᱦᱟᱣ ᱞᱮᱠᱷᱟᱡ, ᱱᱚᱣᱟ ᱫᱚ ᱥᱟᱵᱟᱛ ᱡᱤᱨᱟᱹᱜ ᱢᱟᱦᱟ ᱵᱟᱵᱚᱫ ᱵᱚᱱ ᱧᱟᱢᱮᱫ ᱠᱟᱱ᱾ ᱚᱱᱮ ᱤᱥᱥᱚᱨ ᱫᱚᱭ ᱛᱩᱨᱩᱭ ᱢᱟᱦᱟ ᱛᱮ ᱥᱟᱱᱟᱢᱟᱜ ᱮ ᱥᱟᱹᱛ ᱠᱮᱫ, ᱟᱨ ᱮᱭᱟᱭ ᱢᱟᱦᱟ ᱫᱚ ᱪᱤᱠᱟᱹᱭᱮᱱᱟᱭ? ᱡᱤᱨᱟᱹᱣ ᱮᱱᱟᱭ᱾ ᱱᱚᱣᱟ ᱵᱚᱱ ᱧᱟᱢᱮᱫ ᱠᱟᱱ ᱰᱤᱭᱩᱴᱮᱨᱳᱱᱚᱢᱤ 5 ᱨᱮᱭᱟᱜ 12 ᱠᱷᱚᱱ 15, ᱚᱱᱟ ᱜᱮᱵᱚᱱ ᱧᱟᱢᱮᱫ ᱠᱟᱱ ᱡᱮ ᱤᱥᱥᱚᱨ ᱫᱚ ᱪᱤᱠᱟᱹᱭᱮᱫ ᱠᱚᱣᱟᱭ? ᱪᱷᱟᱰᱟᱣᱮᱫ ᱠᱚᱣᱟᱭ᱾ ᱱᱚᱣᱟ ᱡᱤᱨᱟᱹᱜ ᱵᱚᱱ ᱧᱮᱞᱮᱫ ᱠᱟᱱ, ᱤᱥᱥᱚᱨ ᱫᱚ ᱟᱭᱟᱜ ᱠᱟᱹᱢᱤ ᱠᱷᱚᱱ ᱡᱤᱨᱟᱹᱣ ᱮᱱᱟ ᱯᱟᱹᱦᱤᱞ ᱠᱟᱭᱛᱮ᱾ ᱫᱚᱥᱟᱨ ᱵᱚᱱ ᱧᱮᱞᱮᱫ ᱠᱟᱱ, ᱢᱤᱥᱨ ᱠᱷᱚᱱ ᱩᱱᱤ ᱫᱚ ᱪᱤᱠᱟᱹ ᱢᱤᱫᱴᱮᱱ ᱪᱷᱟᱰᱟᱣ ᱩᱰᱩᱠᱮᱫ ᱠᱚᱣᱟᱭ᱾ ᱚᱱᱟ ᱪᱷᱟᱰᱟᱣ ᱨᱮᱭᱟᱜ ᱢᱤᱫᱴᱮᱱ ᱫᱟᱲᱮ ᱦᱚᱸ ᱩᱫᱩᱜ ᱮᱫ ᱠᱟᱱᱟ᱾ ᱤᱥᱥᱚᱨ ᱵᱟᱵᱟ ᱚᱱᱟ ᱡᱤᱨᱟᱹᱜ ᱢᱟᱦᱟ, ᱚᱱᱟ ᱥᱤᱨᱡᱚᱱ ᱨᱮ ᱮᱢᱮᱱ, ᱚᱱᱟ ᱫᱤᱥᱟᱹ ᱦᱚᱪᱚ ᱵᱚᱱ ᱞᱟᱹᱜᱤᱫ ᱤᱥᱥᱚᱨ ᱥᱤᱨᱡᱚᱱ, ᱚᱱᱟ ᱥᱟᱶᱛᱮ ᱢᱤᱥᱨ ᱠᱷᱚᱱ ᱤᱥᱨᱟᱭᱮᱞ ᱠᱚ ᱩᱰᱩᱠ ᱟᱨ ᱪᱷᱟᱰᱟᱣᱮᱫ ᱵᱚᱱ, ᱚᱱᱟ ᱵᱟᱨᱭᱟ ᱫᱤᱥᱟᱹ ᱦᱚᱪᱚᱭᱮᱫ ᱵᱚᱱ ᱠᱟᱱᱟ᱾ ᱯᱟᱹᱦᱤᱞᱟᱜ ᱥᱤᱨᱡᱚᱱ ᱨᱮᱭᱟᱜ ᱢᱤᱫᱴᱮᱱ ᱪᱤᱱᱦᱟᱹ, ᱩᱱᱤ ᱤᱥᱥᱚᱨ ᱵᱟᱵᱟ ᱠᱟᱹᱢᱤ ᱥᱟᱹᱛ ᱠᱟᱛᱮ ᱮ ᱡᱤᱨᱟᱹᱣᱮᱱ᱾ ᱫᱚᱥᱟᱨᱟᱜ ᱫᱚ ᱢᱤᱥᱨ ᱠᱷᱚᱱ ᱚᱱᱮ ᱜᱩᱞᱟᱢᱤ ᱠᱷᱚᱱ ᱮ ᱪᱤᱠᱟ ᱠᱚᱣᱟᱭ, ᱩᱱᱠᱩ ᱤᱥᱨᱟᱭᱮᱞ ᱠᱚᱭ ᱩᱰᱩᱠᱮᱫ, ᱢᱮᱛᱟᱜ ᱢᱮ ᱪᱷᱟᱰᱟᱣ ᱨᱮᱭᱟᱜ ᱪᱤᱱᱦᱟᱹ ᱠᱟᱱᱟ ᱢᱤᱫᱴᱮᱱ ᱱᱚᱣᱟ ᱫᱚ᱾ ᱚᱱᱟᱛᱮ ᱤᱥᱥᱚᱨ ᱫᱚ ᱤᱥᱨᱟᱭᱮᱞ ᱠᱚ ᱱᱚᱣᱟᱭ ᱢᱮᱛᱟᱜ ᱠᱚᱣᱟ ᱡᱮ ᱡᱤᱨᱟᱹᱜ ᱢᱟᱦᱟ ᱫᱚ ᱟᱯᱮ ᱞᱟᱹᱜᱤᱫ ᱢᱤᱫᱴᱮᱱ ᱥᱤᱨᱡᱚᱱ ᱨᱮᱭᱟᱜ ᱪᱤᱱᱦᱟᱹ ᱠᱟᱱᱟ, ᱟᱨ ᱤᱱᱟᱹ ᱠᱟᱛᱮ ᱢᱤᱫᱴᱮᱱ ᱪᱷᱟᱰᱟᱣ ᱨᱮᱭᱟᱜ ᱢᱤᱥᱨ ᱠᱷᱚᱱ᱾ ᱥᱤᱨᱡᱚᱱ ᱟᱨ ᱱᱚᱣᱟ ᱪᱷᱟᱰᱟᱣ, ᱱᱚᱣᱟ ᱵᱟᱱᱟᱨ ᱫᱚ ᱚᱱᱟ ᱡᱤᱨᱟᱹᱜ ᱢᱟᱦᱟ ᱨᱮᱭᱟᱜ ᱚᱱᱟ ᱚᱠᱟ ᱯᱩᱱᱟᱜ ᱦᱩᱠᱩᱢ ᱠᱟᱱ, ᱚᱱᱟ ᱥᱚᱸᱜᱮ ᱡᱚᱲᱟᱣ ᱠᱟᱱᱟ᱾ ᱛᱮᱦᱮᱧ ᱵᱚᱱ ᱧᱮᱞᱮᱫ ᱠᱟᱱ ᱟᱵᱚᱣᱟᱜ ᱥᱤᱨᱡᱚᱱ ᱥᱮ ᱟᱵᱚᱣᱟᱜ ᱚᱠᱟ ᱪᱷᱟᱰᱟᱣ, ᱚᱱᱟ ᱫᱚ ᱮᱠᱮᱱ ᱤᱥᱥᱚᱨ ᱦᱚᱛᱮᱛᱮ ᱦᱩᱭ ᱠᱟᱱᱟ᱾ ᱚᱱᱟ ᱤᱥᱥᱚᱨᱟᱜ ᱦᱟᱦᱟᱲᱟ ᱠᱟᱹᱢᱤ ᱠᱟᱱᱟ ᱱᱚᱣᱟ ᱫᱚ᱾ ᱟᱨ ᱚᱱᱟ ᱫᱚ ᱮᱠᱮᱱ ᱤᱥᱥᱚᱨ ᱟᱡ ᱛᱮᱫ ᱜᱮ ᱠᱟᱹᱢᱤ ᱫᱟᱲᱮᱭᱟᱜᱼᱟ ᱚᱱᱟ ᱦᱟᱦᱟᱲᱟ ᱠᱟᱹᱢᱤ ᱫᱚ᱾ ᱟᱨ ᱤᱥᱥᱚᱨ ᱵᱟᱰᱟᱭ ᱥᱮ ᱤᱥᱥᱚᱨ ᱨᱮ ᱵᱷᱚᱨᱥᱟᱜ, ᱱᱚᱣᱟ ᱫᱚ ᱟᱹᱰᱤ ᱡᱟᱹᱨᱩᱲ ᱜᱮᱭᱟ ᱟᱵᱚᱣᱟᱜ ᱡᱤᱭᱚᱱ ᱨᱮ᱾ ᱟᱵᱚ ᱛᱤᱱᱟᱹᱜ ᱫᱤᱱ ᱡᱤᱣᱮᱫ ᱵᱚᱱ ᱛᱟᱦᱮᱱ, ᱱᱚᱣᱟ ᱟᱵᱚᱣᱟᱜ ᱫᱟᱲᱮ ᱛᱮᱫᱚ ᱵᱟᱝ ᱵᱤᱪᱠᱚᱢ, ᱟᱵᱚ ᱫᱚ ᱩᱱᱤᱭᱟᱜ ᱵᱟᱧᱪᱟᱣ ᱵᱚᱱ ᱧᱟᱢ ᱟᱠᱟᱫ, ᱩᱱᱤᱭᱟᱜ ᱚᱱᱟ ᱵᱟᱧᱪᱟᱣ ᱥᱮ ᱚᱱᱟ ᱪᱷᱟᱰᱟᱣ ᱦᱚᱛᱮ ᱛᱮ ᱟᱵᱚ ᱫᱚ ᱡᱤᱣᱮᱫ ᱢᱮᱱᱟᱜ ᱵᱚᱱᱟ᱾ ᱚᱱᱟ ᱡᱤᱨᱟᱹᱜ ᱢᱟᱦᱟ ᱫᱚᱦᱚᱭ ᱫᱚ ᱢᱤᱫᱴᱮᱱ ᱢᱟᱨᱟᱝ ᱫᱟᱲᱮ ᱠᱟᱱᱟ᱾ ᱟᱵᱚ ᱵᱚᱱ ᱥᱚᱫᱚᱨ ᱫᱟᱲᱮᱭᱟᱜ ᱡᱮ ᱟᱵᱚᱣᱟᱜ ᱵᱤᱥᱣᱟᱹᱥ ᱛᱮ ᱟᱵᱚ ᱫᱚ ᱚᱱᱟ ᱵᱟᱧᱪᱟᱣ ᱦᱩᱭ ᱟᱠᱟᱱ ᱛᱟᱵᱚᱱᱟ᱾ ᱟᱫᱚ ᱵᱚᱱ ᱧᱮᱞᱮᱫ ᱠᱟᱱ ᱱᱚᱰᱮ ᱢᱤᱫᱴᱮᱱ ᱫᱤᱥᱚᱢ ᱡᱤᱨᱟᱹᱜ ᱨᱮᱭᱟᱜ ᱴᱷᱟᱹᱭ ᱵᱟᱵᱚᱛ ᱨᱮ ᱥᱟᱹᱨᱤᱜᱮ ᱤᱥᱥᱚᱨ ᱫᱚᱭ ᱜᱚᱜ ᱟᱠᱟᱫ ᱠᱚᱣᱟ ᱟᱵᱨᱟᱦᱟᱢ ᱨᱮᱱ ᱵᱚᱸᱥ ᱠᱚ᱾ ᱟᱨ ᱛᱮᱦᱮᱧ ᱩᱱᱤ ᱡᱤᱥᱩ ᱨᱮᱵᱚᱱ ᱯᱟᱹᱛᱭᱟᱹᱜ ᱠᱟᱱ ᱟᱵᱚ ᱦᱚᱸ ᱩᱱᱤ ᱨᱮᱱ ᱵᱚᱸᱥ ᱠᱟᱱᱟ ᱵᱚᱱ᱾ ᱟᱨ ᱟᱵᱚ ᱞᱟᱹᱜᱤᱫ ᱦᱚᱸ ᱚᱱᱟ ᱡᱤᱨᱟᱹᱜ ᱨᱮᱭᱟᱜ ᱴᱷᱟᱹᱭ ᱫᱚ ᱪᱤᱠᱟ ᱜᱮᱭᱟ? ᱜᱚᱜ ᱟᱜ ᱢᱮᱱᱟᱜᱼᱟ ᱢᱮᱱᱛᱮ᱾ ᱱᱚᱣᱟ ᱫᱷᱟᱹᱨᱛᱤ ᱨᱮ ᱚᱱᱟ ᱠᱟᱱᱟᱱ ᱫᱤᱥᱚᱢᱮ ᱩᱫᱩᱜ ᱟᱠᱚ, ᱢᱮᱱᱠᱷᱟᱱ ᱟᱵᱚ ᱞᱟᱹᱜᱤᱫ ᱱᱤᱛᱚᱜ ᱫᱚ ᱚᱱᱟ ᱥᱮᱨᱢᱟ ᱠᱟᱱᱟᱱ, ᱚᱸᱰᱮ ᱢᱤᱫᱴᱮᱱ ᱡᱟᱭᱡᱩᱜᱽ ᱡᱤᱨᱟᱹᱜ ᱨᱮᱭᱟᱜ ᱴᱷᱟᱹᱭ ᱤᱥᱥᱚᱨᱮ ᱛᱮᱭᱟᱨᱮᱫ ᱠᱟᱱ᱾ ᱟᱹᱰᱤ ᱢᱚᱡᱽ ᱵᱚᱱ ᱪᱮᱫ ᱠᱮᱫ ᱨᱚᱵᱤᱵᱟᱨ ᱦᱤᱞᱳᱜ ᱯᱟᱴ᱾ ᱟᱨ ᱱᱤᱛᱚᱜ ᱫᱚᱵᱚᱱ ᱪᱮᱫᱟ ᱥᱳᱢᱵᱟᱨ ᱦᱤᱞᱳᱜ ᱨᱮᱭᱟᱜ ᱯᱟᱴ ᱨᱮ᱾ ᱟᱨ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱵᱮᱯᱟᱹᱛᱭᱟᱹᱨ ᱠᱟᱨᱚᱱ ᱛᱮ᱾ ᱟᱨ ᱱᱚᱣᱟ ᱫᱚ ᱟᱵᱚᱨᱮᱱ ᱢᱟᱦᱟᱥᱚᱭ ᱥᱚᱧᱡᱤᱵ ᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱛᱮᱦᱮᱧᱟᱜ ᱯᱟᱴ ᱵᱚᱱ ᱧᱮᱞ ᱠᱮᱜᱼᱟ, ᱥᱳᱢ ᱦᱤᱞᱳᱜ ᱨᱮᱭᱟᱜ ᱯᱟᱴ ᱨᱮ᱾ ᱟᱨ ᱱᱚᱰᱮ ᱢᱮᱱᱚᱜ ᱠᱟᱱᱟᱭ ᱵᱮᱯᱟᱹᱛᱭᱟᱹᱨ ᱠᱟᱨᱚᱱ ᱛᱮ᱾ ᱱᱚᱣᱟ ᱥᱚᱵᱫᱚ ᱨᱮᱭᱟᱜ ᱟᱸᱡᱚᱢ ᱠᱟᱛᱮ ᱜᱮ ᱵᱟᱰᱟᱭ ᱦᱚᱪᱚᱜ ᱠᱟᱱᱟ ᱵᱮᱯᱟᱹᱛᱭᱟᱹᱨ ᱛᱤᱥᱚᱜ ᱛᱤᱥ ᱜᱷᱟᱹᱲᱤᱡ᱾ ᱟᱨ ᱱᱚᱣᱟ ᱯᱟᱴ ᱨᱮ ᱵᱚᱱ ᱢᱮᱛᱟ ᱵᱚᱱ ᱠᱟᱱᱟ ᱥᱟᱹᱨᱤᱜᱮ ᱱᱚᱣᱟ ᱤᱥᱨᱟᱭᱮᱞᱤ ᱠᱚᱣᱟᱜ ᱵᱮᱯᱟᱹᱛᱭᱟᱹᱨ ᱠᱟᱨᱚᱱ ᱛᱮᱜᱮ, ᱟᱨ ᱩᱱᱠᱩᱣᱟᱜ ᱚᱱᱟ ᱵᱮᱯᱟᱹᱛᱭᱟᱹᱨ ᱠᱟᱨᱚᱱ ᱛᱮᱜᱮ ᱩᱱᱠᱩ ᱚᱠᱟᱴᱟᱜ ᱜᱚᱜ ᱟᱜ ᱫᱤᱥᱚᱢ ᱚᱸᱰᱮ ᱠᱚ ᱵᱟᱝ ᱠᱚ ᱪᱟᱞᱟᱣ ᱫᱟᱲᱮᱭᱟᱱᱟ᱾ ᱟᱨ ᱥᱟᱱᱟᱢ ᱠᱚ ᱞᱟᱹᱜᱤᱫ ᱜᱮ ᱚᱱᱟ ᱛᱟᱦᱮᱱᱟ ᱚᱱᱟ ᱫᱤᱥᱚᱢ ᱫᱚ, ᱢᱮᱱᱠᱷᱟᱱ ᱚᱸᱰᱮ ᱠᱷᱚᱡ ᱟᱭᱢᱟ ᱦᱚᱲ ᱠᱚ ᱵᱮᱯᱟᱹᱛᱭᱟᱹᱨ ᱠᱟᱨᱚᱱ ᱛᱮ ᱩᱱᱠᱩ ᱚᱱᱟ ᱫᱤᱥᱚᱢ ᱠᱚ ᱵᱟᱝ ᱠᱚ ᱥᱮᱴᱮᱨ ᱧᱟᱢ ᱮᱱᱟ᱾ ᱢᱮᱱᱠᱷᱟᱱ ᱮᱱ ᱨᱮᱦᱚᱸ ᱛᱮ ᱚᱠᱚᱭᱴᱟᱜ ᱠᱚ ᱯᱟᱹᱛᱭᱟᱹᱣ ᱮᱱᱟ ᱟᱨ ᱤᱥᱚᱨ ᱵᱟᱵᱟᱣᱟᱜ ᱦᱟᱦᱟᱲᱟᱜ ᱟᱠᱟᱫ ᱠᱟᱹᱢᱤ ᱠᱚ ᱧᱮᱞ ᱠᱟᱛᱮ ᱠᱚ ᱩᱱᱠᱩ ᱯᱟᱹᱛᱭᱟᱹᱣ ᱞᱟᱦᱟᱭᱮᱱᱟ᱾ ᱩᱱᱠᱩ ᱢᱩᱫᱽ ᱨᱮᱠᱚ ᱢᱤᱫ ᱵᱟᱨ ᱦᱚᱸᱠᱚ ᱛᱤᱸᱜᱩ ᱞᱮᱱ ᱟᱨ ᱩᱱᱠᱩ ᱢᱩᱫᱽ ᱨᱮ ᱡᱳᱥᱩᱣᱟ ᱟᱨ ᱠᱟᱞᱮᱵ ᱠᱤᱱ ᱛᱟᱦᱮᱸ ᱞᱮᱱ᱾ ᱩᱱᱠᱤᱱ ᱟᱹᱜᱩᱣᱟᱹ ᱢᱩᱫᱽ ᱨᱮ ᱩᱱᱠᱤᱱ ᱠᱤᱱ ᱟᱹᱰᱤ ᱢᱚᱡᱽ ᱠᱷᱚᱵᱚᱨ ᱠᱤᱱ ᱟᱹᱜᱩ ᱠᱮᱫᱟ ᱚᱱᱟ ᱫᱤᱥᱚᱢ ᱨᱮᱭᱟᱜ ᱚᱠᱟᱴᱟᱜ ᱡᱟᱹᱥᱩᱥ ᱠᱚ ᱪᱟᱞᱟᱣ ᱞᱮᱱᱟ 12ᱴᱤ ᱦᱚᱲ, ᱟᱨ ᱚᱸᱰᱮ ᱠᱷᱚᱱ ᱩᱱᱠᱤᱱ ᱵᱟᱨ ᱦᱚᱲ ᱜᱮᱠᱤᱱ ᱢᱚᱡᱽ ᱠᱷᱚᱵᱚᱨ ᱟᱹᱜᱩ ᱞᱮᱫ᱾ ᱟᱨ ᱱᱚᱣᱟ ᱯᱟᱴ ᱨᱮᱵᱚᱱ ᱧᱮᱞ ᱠᱮᱜᱼᱟ ᱵᱮᱯᱟᱹᱛᱭᱟᱹᱨ ᱫᱚ ᱪᱮᱫ ᱵᱚᱞᱮ ᱩᱱᱠᱩ ᱦᱟᱦᱟᱝᱠᱟᱨᱤ ᱡᱮᱞᱮᱠᱟᱭ ᱟᱹᱜᱩ ᱠᱮᱫ ᱠᱚᱣᱟᱭ, ᱡᱮᱞᱮᱠᱟᱭ ᱞᱟᱦᱟ ᱠᱮᱫ ᱠᱚᱣᱟᱭ, ᱟᱹᱭᱩᱨ ᱠᱮᱫ ᱠᱚᱣᱟᱭ ᱤᱥᱚᱨ ᱵᱟᱵᱟ, ᱡᱚᱢᱟᱜ ᱮᱢᱟᱜ ᱠᱚᱣᱟᱭ᱾ ᱟᱨ ᱚᱱᱟ ᱞᱟᱦᱟᱛᱮ ᱟᱨᱟᱜ ᱚᱱᱟ ᱡᱚᱞᱟᱯᱩᱨᱤ ᱪᱮᱫ ᱞᱮᱠᱟᱭ ᱛᱟᱵ ᱠᱮᱫ ᱠᱚᱣᱟᱭ᱾ ᱟᱨ ᱱᱚᱝᱠᱟᱱ ᱪᱟᱹᱴᱟᱹᱱᱤ ᱠᱷᱚᱡ ᱫᱟᱜ ᱮ ᱩᱰᱩᱠ ᱠᱟᱛᱮ ᱮᱢᱟ ᱠᱚᱣᱟᱭ᱾ ᱚᱱᱟ ᱡᱚᱛᱚ ᱠᱚ ᱧᱮᱞ ᱛᱟᱭᱚᱢ ᱛᱮᱦᱚᱸ ᱩᱱᱠᱩ ᱤᱥᱨᱟᱭᱮᱞᱤ ᱠᱚ ᱵᱟᱝ ᱠᱚ ᱯᱟᱹᱛᱭᱟᱹᱣ ᱞᱮᱱ, ᱪᱟᱦᱮ ᱯᱟᱹᱛᱭᱟᱹᱣ ᱨᱮ ᱵᱟᱝ ᱠᱚ ᱛᱤᱸᱜᱩ ᱴᱷᱟᱨᱟᱣ ᱞᱮᱱ, ᱚᱱᱟ ᱛᱮᱜᱮ ᱩᱱᱠᱩᱣᱟᱜ ᱢᱚᱱᱮ ᱫᱚ ᱢᱮᱱᱚᱜ ᱠᱟᱱᱟ ᱛᱟᱭᱱᱚᱢ ᱛᱮ ᱵᱟᱵᱚᱱ ᱫᱟᱲᱮᱭᱟᱜᱼᱟ᱾ ᱩᱱᱠᱩ ᱫᱚ ᱟᱭᱢᱟ ᱫᱟᱲᱮᱭᱟᱱ ᱠᱟᱱᱟ ᱠᱚ᱾ ᱚᱱᱟ ᱫᱤᱥᱚᱢ ᱨᱮᱱ ᱟᱭᱢᱟ ᱱᱚᱝᱠᱟᱱ ᱠᱟᱨᱚᱱ ᱠᱚ ᱩᱫᱩᱜ ᱠᱮᱫᱟ, ᱡᱮᱢᱚᱱ ᱩᱱᱠᱩ ᱵᱟᱦᱱᱟ ᱠᱚ ᱵᱮᱱᱟᱣ ᱫᱟ ᱵᱟᱝ ᱠᱚ ᱪᱟᱞᱟᱜ ᱞᱟᱹᱜᱤᱫ, ᱵᱟᱝ ᱠᱚ ᱚᱸᱰᱮ ᱟᱹᱭᱫᱟᱹᱨᱤ ᱞᱟᱹᱜᱤᱫ᱾ ᱟᱨ ᱤᱥᱚᱨ ᱵᱟᱵᱟᱣᱟᱜ ᱯᱚᱱᱛᱷᱟ ᱛᱟᱦᱮᱱᱟ, ᱚᱱᱟ ᱫᱤᱥᱚᱢ ᱨᱮ ᱩᱱᱠᱩ ᱫᱚ ᱟᱹᱭᱫᱟᱹᱨᱤ ᱧᱟᱢᱚᱜᱼᱟ ᱟᱨ ᱩᱱᱠᱩ ᱠᱚ ᱪᱟᱞᱟᱜᱼᱟ ᱢᱮᱱᱛᱮ᱾ ᱢᱮᱱᱫᱚ ᱱᱚᱣᱟ ᱯᱟᱴ ᱨᱮ ᱵᱚᱱ ᱧᱮᱞ ᱧᱟᱢ ᱠᱮᱭᱟ, ᱥᱟᱹᱨᱤᱜᱮ ᱩᱱᱠᱩᱣᱟᱜ ᱵᱮᱯᱟᱹᱛᱭᱟᱹᱨ ᱠᱟᱨᱚᱱ ᱛᱮᱜᱮ ᱩᱱᱠᱩ ᱚᱱᱟ ᱫᱤᱥᱚᱢ ᱠᱚ ᱵᱟᱠᱚ ᱞᱮᱵᱮᱫ ᱫᱟᱲᱮᱭᱟᱫᱟ᱾ ᱛᱮᱦᱮᱧ ᱟᱵᱚᱣᱟᱜ ᱡᱤᱵᱚᱱ, ᱟᱵᱚᱱᱟᱜ ᱱᱚᱣᱟ ᱯᱟᱴ ᱛᱮᱵᱚᱱ ᱧᱮᱞ ᱠᱮᱭᱟ ᱠᱷᱟᱡ, ᱟᱵᱚ ᱦᱚᱸ ᱟᱭᱢᱟ ᱥᱚᱢᱚᱭ ᱨᱮ ᱚᱱᱠᱟ ᱵᱚᱱ ᱯᱟᱪᱷᱚᱜ ᱠᱟᱱᱟ ᱟᱨ ᱚᱱᱠᱟᱛᱮ ᱯᱟᱹᱪᱷᱞᱟ ᱤᱫᱤᱜᱼᱟ ᱟᱨ ᱚᱱᱠᱟᱛᱮ ᱚᱠᱟᱴᱟᱜ ᱥᱮᱨᱢᱟ ᱫᱤᱥᱚᱢ, ᱚᱠᱟᱴᱟᱜ ᱠᱤᱱᱟᱱ, ᱚᱠᱟᱴᱟᱜ ᱠᱟᱱᱟᱱ ᱫᱤᱥᱚᱢ ᱠᱟᱱᱟ, ᱚᱸᱰᱮ ᱫᱚ ᱟᱵᱚ ᱦᱚᱸᱵᱚᱱ ᱯᱟᱪᱷᱚ ᱛᱟᱦᱮᱱᱚᱜᱼᱟ, ᱟᱫᱚ ᱯᱟᱹᱛᱭᱟᱹᱣ ᱨᱮᱵᱚᱱ ᱰᱷᱤᱞᱤ ᱥᱤᱞᱤ ᱞᱮᱱᱠᱷᱟᱱ᱾ ᱛᱚ ᱚᱱᱟᱛᱮ ᱱᱚᱣᱟ ᱯᱟᱴ ᱨᱮ ᱢᱮᱛᱟᱵᱚᱱ ᱠᱟᱱᱟᱭ, ᱤᱵᱨᱤ ᱠᱚᱣᱟᱜ ᱚᱱᱟ ᱪᱤᱴᱷᱤ ᱨᱮᱵᱚᱱ ᱧᱮᱞ ᱠᱮᱜᱼᱟ, ᱚᱸᱰᱮ 3 ᱚᱫᱽᱫᱷᱟᱭ ᱨᱮ ᱚᱱᱟ 12 ᱠᱷᱚᱱ 19 ᱦᱟᱹᱵᱤᱡ ᱚᱸᱰᱮ ᱢᱮᱛᱟᱵᱚᱱ ᱠᱟᱱᱟ ᱥᱟᱹᱨᱤᱜᱮ ᱚᱠᱟᱴᱟᱜ ᱢᱤᱫᱴᱮᱱ ᱯᱟᱲᱦᱟᱣ ᱠᱷᱚᱡᱚᱜ ᱠᱟᱱᱟ ᱚᱸᱰᱮ 3 ᱨᱮᱭᱟᱜ 12, ᱢᱮᱱ ᱥᱚᱱᱛᱚᱨ ᱯᱮ ᱮ ᱵᱚᱭᱦᱟ ᱠᱚ, ᱡᱮᱢᱚᱱ ᱟᱯᱮ ᱢᱩᱫᱽᱨᱮ ᱚᱠᱚᱭ ᱦᱚᱸ ᱵᱮᱯᱟᱹᱛᱭᱟᱹᱣ ᱨᱮᱭᱟᱜ ᱵᱤᱪ ᱵᱟᱹᱲᱤᱡ ᱢᱚᱱ ᱟᱞᱚ ᱛᱟᱦᱮᱱ ᱛᱟᱯᱮ ᱢᱟ, ᱡᱤᱣᱛᱮ ᱤᱥᱚᱨ ᱠᱷᱚᱱ ᱯᱟᱪᱷᱚᱜ ᱞᱟᱹᱜᱤᱫ᱾ ᱫᱚ ᱤᱥᱚᱨ ᱠᱷᱚᱱ ᱯᱟᱪᱷᱚᱜ ᱞᱟᱹᱜᱤᱫ ᱚᱱᱠᱟ ᱵᱮᱯᱟᱹᱛᱭᱟᱹᱨ ᱫᱚ ᱟᱵᱚ ᱠᱚ ᱛᱟᱞᱟᱨᱮ ᱟᱞᱚ ᱦᱩᱭᱩᱜ ᱢᱟ ᱢᱮᱱᱛᱮ ᱱᱚᱣᱟ ᱯᱟᱴ ᱦᱚᱸ ᱢᱮᱛᱟᱵᱚᱱ ᱠᱟᱱᱟᱭ᱾ ᱟᱨ ᱚᱱᱠᱟᱛᱮ ᱟᱵᱚᱣᱟᱜ ᱨᱮᱦᱚᱸ ᱡᱩᱫᱤ ᱚᱱᱠᱟ ᱵᱮᱯᱟᱹᱛᱭᱟᱹᱨ ᱛᱟᱦᱮᱸ ᱞᱮᱱ ᱠᱷᱟᱡ, ᱟᱵᱚ ᱦᱚᱸᱵᱚᱱ ᱚᱱᱟ ᱫᱤᱥᱚᱢ ᱞᱟᱹᱜᱤᱫ ᱵᱚᱱ ᱛᱮᱭᱟᱨ ᱵᱟᱹᱱᱩᱜ ᱵᱚᱱᱟ ᱢᱮᱱᱛᱮ ᱢᱮᱱᱚᱜ ᱠᱟᱱᱟ᱾ ᱟᱫᱚ ᱱᱚᱣᱟ ᱯᱟᱴ ᱟᱵᱚ ᱱᱚᱣᱟ ᱜᱮ ᱪᱮᱫ ᱟᱵᱚᱱ ᱠᱟᱱᱟ, ᱡᱮᱢᱚᱱ ᱟᱵᱚ ᱦᱚᱸ ᱯᱟᱹᱛᱭᱟᱹᱣ ᱠᱟᱛᱮ ᱵᱚᱱ ᱛᱟᱦᱮᱱᱟ ᱟᱨ ᱤᱥᱚᱨ ᱵᱟᱵᱟᱣᱟᱜ ᱦᱩᱠᱩᱢ ᱛᱟᱵᱮᱨ ᱨᱮ ᱛᱟᱦᱮᱸ ᱠᱟᱛᱮ ᱟᱵᱚ ᱵᱚᱱ ᱞᱟᱦᱟ ᱥᱮᱫ ᱜᱮᱵᱚᱱ ᱪᱟᱞᱟᱣ ᱤᱫᱤᱜ, ᱡᱮᱢᱚᱱ ᱟᱵᱚᱱ ᱥᱮᱨᱢᱟ ᱚᱠᱟᱴᱟᱜ ᱠᱤᱱᱟᱱ ᱫᱤᱥᱚᱢ ᱚᱠᱟᱴᱟᱜ ᱢᱮᱱ ᱠᱟᱜ ᱵᱚᱱᱟᱭ, ᱚᱱᱟ ᱜᱚᱜ ᱟᱱ ᱫᱤᱥᱚᱢ ᱚᱱᱟ ᱵᱚᱱ ᱧᱟᱢ ᱫᱟᱲᱮᱭᱟᱜᱼᱟ᱾ ᱵᱟᱝᱠᱷᱟᱱ ᱟᱭᱢᱟ ᱞᱮᱠᱟᱱ ᱵᱤᱯᱚᱛᱛᱤ ᱠᱚ ᱟᱨ ᱟᱭᱢᱟ ᱞᱮᱠᱟᱱ ᱦᱟᱦᱟᱲᱟ ᱠᱟᱹᱢᱤ ᱠᱚ ᱧᱮᱞ ᱠᱟᱛᱮ ᱦᱚᱸ ᱟᱵᱚ ᱦᱚᱸ ᱩᱱᱠᱩ ᱤᱥᱨᱟᱭᱮᱞᱤ ᱠᱚ ᱞᱮᱠᱟ ᱵᱟᱵᱚᱱ ᱱᱤᱡᱮᱨᱟᱜ ᱵᱤᱥᱣᱟᱥ, ᱚᱠᱟᱴᱟᱜ ᱵᱤᱥᱣᱟᱥ ᱨᱮ ᱚᱱᱟ ᱢᱮᱱᱟᱜ ᱵᱚᱱᱟ, ᱚᱱᱟ ᱨᱮᱜᱮ ᱵᱚᱱ ᱛᱟᱦᱮᱱᱚᱜᱼᱟ ᱟᱨ ᱚᱱᱠᱟᱛᱮ ᱟᱵᱚ ᱵᱚᱱ ᱯᱟᱪᱷᱚᱜᱼᱟ᱾ ᱛᱚ ᱢᱮᱱᱫᱚ ᱤᱥᱚᱨᱟᱜ ᱱᱚᱣᱟ ᱜᱮ ᱩᱫᱽᱫᱮᱥᱥᱚ ᱠᱟᱱ ᱛᱟᱵᱚᱱᱟ, ᱡᱮᱢᱚᱱ ᱟᱵᱚ ᱚᱱᱟ ᱫᱤᱥᱚᱢ ᱵᱚᱱ ᱧᱟᱢ ᱟᱨ ᱚᱱᱟ ᱟᱹᱭᱫᱟᱹᱨᱤᱜᱼᱟ ᱵᱚᱱ᱾ ᱚᱱᱟ ᱢᱮᱱᱛᱮ ᱤᱥᱚᱨ ᱵᱟᱵᱟ ᱴᱷᱮᱱ ᱜᱮᱵᱚᱱ ᱯᱟᱹᱛᱭᱟᱹᱨᱚᱜᱼᱟ᱾ ᱟᱨ ᱱᱚᱣᱟ ᱯᱟᱴ ᱱᱚᱣᱟ ᱜᱮ ᱩᱫᱩᱜ ᱟᱵᱚᱱ ᱠᱟᱱᱟ ᱛᱮᱦᱮᱧᱟᱜ ᱯᱟᱴ᱾ ᱟᱨ ᱪᱮᱫ ᱞᱮᱠᱟ ᱵᱚᱱ ᱜᱚᱲᱚ ᱫᱟᱲᱮᱭᱟᱠᱚᱣᱟ ᱩᱱᱠᱩ ᱵᱚᱠᱚ ᱵᱚᱭᱦᱟ ᱚᱠᱚᱭᱴᱟᱜ ᱠᱚ ᱵᱚᱞᱮ ᱯᱟᱹᱛᱭᱟᱹᱨ ᱛᱮᱠᱚ ᱰᱷᱤᱞᱤ ᱥᱤᱞᱤ ᱜᱮᱭᱟ, ᱢᱮᱱᱠᱷᱟᱱ ᱟᱵᱚᱣᱟᱜ ᱠᱟᱹᱢᱤ ᱠᱟᱹᱥᱱᱤ ᱟᱨ ᱟᱵᱚᱱᱟᱜ ᱵᱮᱵᱚᱦᱟᱨ ᱛᱮᱜᱮ ᱩᱱᱠᱩ ᱠᱚ ᱯᱟᱪᱷᱚᱜ ᱫᱟᱲᱮᱭᱟᱜᱼᱟ ᱟᱨ ᱩᱱᱠᱩ ᱫᱚ ᱵᱟᱵᱚᱱ ᱞᱟᱦᱟ ᱫᱟᱲᱮᱭᱟᱠᱚᱣᱟ᱾ ᱢᱮᱱᱠᱷᱟᱱ ᱫᱚ ᱟᱵᱚ ᱦᱚᱸ ᱤᱥᱚᱨᱟᱜ ᱵᱚᱛᱚᱨ ᱨᱮᱜᱮ ᱛᱟᱦᱮᱸ ᱠᱟᱛᱮ ᱩᱱᱠᱩ ᱦᱚᱸᱵᱚᱱ ᱞᱟᱦᱟ ᱫᱟᱲᱮᱭᱟᱠᱚᱣᱟ, ᱡᱮᱢᱚᱱ ᱠᱟᱞᱮᱵ ᱟᱨ ᱡᱳᱥᱩᱣᱟ ᱛᱟᱹᱠᱤᱱ ᱠᱤᱱ ᱟᱹᱭᱩᱨ ᱞᱮᱫ ᱠᱚᱣᱟ᱾ ᱢᱮᱱᱫᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟᱭ᱾ ᱛᱚ ᱱᱚᱣᱟ ᱯᱟᱴ ᱤᱧ ᱱᱚᱣᱟ ᱴᱷᱮᱱ ᱤᱧ ᱫᱚᱦᱚᱭᱮᱫᱟ᱾ ᱟᱹᱰᱤ ᱢᱚᱡᱽ ᱥᱳᱢᱵᱟᱨ ᱦᱤᱞᱳᱜ ᱯᱟᱴ ᱨᱮᱭᱟᱜ ᱵᱚᱱ ᱪᱮᱫ ᱠᱮᱫ᱾ ᱱᱤᱛᱚᱜ ᱟᱫᱚ ᱢᱚᱝᱜᱚᱞᱵᱟᱨ ᱦᱤᱞᱳᱜ ᱯᱟᱴ ᱵᱚᱱ ᱪᱮᱫᱟ, ᱟᱨ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ, ᱛᱤᱦᱤᱧ ᱩᱱᱤᱭᱟᱜ ᱟᱲᱟᱝ ᱯᱮ ᱟᱸᱡᱚᱢ ᱞᱮᱠᱷᱟᱱ᱾ ᱟᱨ ᱱᱚᱣᱟ ᱫᱚ ᱟᱵᱚᱨᱮᱱ ᱢᱟᱦᱟᱥᱚᱭ ᱨᱩᱵᱮᱱᱮ ᱞᱟᱹᱭ ᱟᱵᱚᱱᱟ᱾ ᱢᱚᱝᱜᱚᱞᱵᱟᱨ ᱦᱤᱞᱳᱜ ᱯᱟᱴ ᱱᱚᱰᱮ ᱵᱚᱱ ᱪᱮᱫᱟ, ᱟᱨ ᱚᱸᱰᱮᱱᱟᱜ ᱵᱚᱦᱚᱜ ᱠᱟᱛᱷᱟᱭ ᱢᱮᱛᱟ ᱵᱚᱱ ᱠᱟᱱ ᱞᱮᱠᱟ, ᱛᱤᱦᱤᱧ ᱩᱱᱤᱭᱟᱜ ᱟᱲᱟᱝ ᱯᱮ ᱟᱸᱡᱚᱢ ᱞᱮᱠᱷᱟᱱ᱾ ᱛᱤᱦᱤᱧ ᱢᱮᱱ ᱞᱮᱠᱷᱟᱡ ᱫᱚ ᱵᱚᱱ ᱵᱟᱲᱟᱭ ᱫᱟᱲᱮᱭᱟᱜ ᱠᱟᱱᱟ ᱠᱤ ᱱᱚᱣᱟ ᱫᱚ ᱱᱤᱛ ᱥᱚᱢᱚᱭ ᱨᱮᱭᱟᱜ ᱜᱮ ᱞᱟᱹᱭ ᱠᱟᱱᱟ᱾ ᱟᱨ ᱱᱚᱣᱟ ᱛᱤᱦᱤᱧ ᱢᱮᱱ ᱞᱮᱠᱷᱟᱡ ᱫᱚ ᱛᱤᱱ ᱥᱚᱢᱚᱭ ᱢᱮᱱᱚᱜᱚᱜ ᱠᱟᱱᱟ ᱛᱤᱦᱤᱧ ᱢᱮᱱᱠᱷᱟᱡ ᱫᱚ ᱚᱱᱮ ᱩᱱ ᱥᱚᱢᱚᱭ ᱢᱮᱱᱮᱱ ᱥᱚᱢᱚᱭ ᱨᱮᱜᱮ ᱱᱚᱣᱟ ᱫᱚ ᱪᱮᱫ ᱠᱟᱱᱟ, ᱚᱱᱟ ᱫᱚ ᱮᱦᱚᱵᱚᱜ ᱠᱟᱱᱟ᱾ ᱟᱨ ᱚᱱᱮ ᱵᱚᱱ ᱟᱹᱰᱤ ᱢᱚᱡᱽ ᱯᱳᱨ ᱯᱟᱥᱴᱚᱨ ᱦᱚᱛᱮ ᱛᱮᱵᱚᱱ ᱟᱸᱡᱚᱢ ᱠᱮᱫ ᱱᱚᱣᱟ ᱥᱟᱵᱟᱛ ᱵᱤᱥᱚᱭ, ᱠᱟᱨᱚᱱ ᱵᱚᱱ ᱧᱮᱞ ᱠᱮᱫ ᱠᱤ ᱪᱮᱫ ᱞᱮᱠᱟ ᱤᱥᱥᱚᱨᱟᱜ ᱦᱟᱦᱟᱲᱟ ᱠᱟᱹᱢᱤ ᱟᱨ ᱩᱱᱤ ᱪᱷᱟᱰᱟᱣ ᱟᱹᱜᱩ ᱠᱮᱫ ᱠᱚ, ᱚᱱᱟ ᱠᱚᱵᱚᱱ ᱧᱮᱞ ᱟᱹᱜᱩ ᱠᱮᱫ᱾ ᱟᱨ ᱩᱱᱤ ᱫᱚᱭ ᱪᱤᱠᱟᱹᱭᱮᱫ ᱠᱟᱱᱟ, ᱱᱚᱣᱟ ᱥᱟᱵᱟᱛ ᱫᱚ ᱩᱱᱤᱭᱟᱜ ᱠᱟᱹᱢᱤ ᱠᱚ ᱢᱩᱪᱟᱹᱫ ᱨᱮᱭᱟᱜ ᱢᱤᱫᱴᱮᱡ ᱪᱮᱫ ᱞᱟᱹᱭᱮᱫ ᱠᱟᱱᱟ, ᱚᱱᱟ ᱦᱚᱸ ᱢᱤᱫᱴᱮᱱ ᱟᱹᱰᱤ ᱢᱚᱡᱽ ᱡᱤᱨᱟᱹᱣ ᱨᱮᱭᱟᱜ ᱢᱤᱫᱴᱮᱱ ᱫᱤᱱᱮ ᱩᱫᱩᱜ ᱮᱫ ᱠᱟᱱᱟ᱾ ᱟᱨ ᱱᱚᱝᱠᱟ ᱜᱮᱵᱚᱱ ᱧᱮᱞ ᱞᱮᱠᱷᱟᱡ, ᱟᱜᱟᱨ ᱤᱵᱨᱤ ᱨᱮᱭᱟᱜ 4 ᱨᱮᱭᱟᱜ 4 ᱠᱷᱚᱱ 8 ᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱚᱸᱰᱮ ᱚᱞ ᱠᱟᱱᱟ᱾ ᱟᱨ ᱚᱸᱰᱮ ᱫᱚ ᱵᱟᱹᱧ ᱯᱟᱲᱦᱟᱜ ᱠᱟᱱᱟ, ᱟᱯᱮ ᱯᱮ ᱯᱟᱲᱦᱟᱣ ᱫᱟᱲᱮᱭᱟᱜᱼᱟ᱾ ᱵᱤᱪ ᱚᱸᱰᱮ ᱦᱚᱸ ᱚᱱᱟ ᱥᱟᱵᱟᱛ ᱵᱤᱥᱚᱭ ᱛᱮᱜᱮ ᱚᱞ ᱢᱮᱱᱟᱜᱼᱟ, ᱪᱮᱫ ᱞᱮᱠᱟ ᱚᱱᱟ ᱥᱟᱵᱟᱛ ᱫᱚ ᱫᱚᱦᱚᱭ ᱡᱟᱹᱨᱩᱲ ᱠᱟᱱᱟ᱾ ᱟᱨ ᱵᱚᱱ ᱧᱮᱞ ᱞᱮᱠᱷᱟᱱ ᱚᱸᱰᱮ ᱛᱤᱦᱤᱧ ᱩᱱᱤᱭᱟᱜ ᱟᱲᱟᱝ ᱯᱮ ᱟᱸᱡᱚᱢ ᱞᱮᱠᱷᱟᱱ, ᱱᱚᱣᱟ ᱵᱚᱱ ᱟᱸᱡᱚᱢᱮᱫ ᱠᱟᱱ ᱨᱮᱦᱚᱸ ᱟᱵᱚ ᱠᱚ ᱟᱭᱢᱟ ᱱᱚᱝᱠᱟ ᱵᱚᱱ ᱦᱩᱫᱤᱥᱟ ᱠᱤ ᱛᱤᱦᱤᱧ ᱫᱚ ᱵᱟᱝ, ᱜᱟᱯᱟ ᱤᱧ ᱪᱤᱠᱟᱹᱭᱟ, ᱤᱥᱚᱨᱤᱧ ᱡᱤᱭᱚᱱᱤᱧ ᱮᱢᱟᱭᱟ᱾ ᱱᱚᱣᱟ ᱵᱚᱱ ᱧᱮᱞ ᱠᱟᱱᱟ, ᱱᱟᱣᱟ ᱵᱚᱪᱷᱚᱨ ᱨᱮᱵᱚᱱ ᱱᱤᱛᱚᱜ ᱵᱚᱱ ᱪᱤᱠᱟᱹᱣ ᱠᱟᱱᱟ, ᱵᱚᱱ ᱦᱮᱡ ᱠᱟᱱᱟ, ᱟᱭᱢᱟ ᱦᱚᱲ ᱫᱚᱠᱚ ᱱᱟᱣᱟ ᱵᱚᱪᱷᱚᱨ ᱠᱚ ᱫᱤᱱ ᱠᱚ ᱪᱤᱠᱟᱹᱭᱟᱠᱚ, ᱛᱟᱺᱜᱤ ᱵᱟᱲᱟᱭᱟᱠᱚ ᱥᱮ ᱩᱱ ᱵᱚᱞᱮ ᱱᱟᱣᱟ ᱵᱚᱪᱷᱚᱨ ᱜᱤᱧ ᱪᱤᱠᱟᱹᱭᱟ, ᱤᱧ ᱫᱚᱧ ᱱᱚᱣᱟ ᱡᱤᱱᱤᱥᱤᱧ ᱵᱚᱫᱚᱞᱟ ᱤᱧᱟᱹᱜ ᱡᱤᱭᱚᱱ ᱨᱮ, ᱥᱮ ᱱᱚᱣᱟᱧ ᱵᱟᱹᱜᱤᱭᱟᱜᱼᱟ, ᱦᱟᱱᱟᱧ ᱵᱟᱹᱜᱤᱭᱟᱜᱼᱟ, ᱟᱨᱤᱧ ᱪᱤᱠᱟᱹᱭᱟ, ᱤᱧ ᱫᱚᱧ ᱱᱟᱣᱟ ᱟᱹᱨᱩᱜᱼᱟ᱾ ᱵᱤᱪᱠᱚᱢ ᱱᱚᱰᱮ ᱥᱚᱥᱛᱚᱨ ᱫᱚᱭ ᱢᱮᱱᱮᱫ ᱠᱟᱱ ᱞᱮᱠᱟᱜᱮ ᱛᱤᱦᱤᱧ ᱠᱟᱱ ᱜᱮᱭᱟ᱾ ᱡᱩᱫᱤ ᱟᱵᱚ ᱵᱚᱱ ᱤᱥᱚᱨ ᱴᱷᱮᱱ ᱵᱚᱱ ᱦᱤᱡᱩᱜ ᱠᱟᱱ ᱠᱷᱟᱡ ᱫᱚᱭ ᱢᱮᱱᱮᱫ ᱠᱟᱱᱟ, ᱟᱵᱚᱣᱟᱜ ᱢᱚᱱ ᱫᱚ ᱵᱟᱵᱚᱱ ᱪᱤᱠᱟᱹᱭ ᱛᱟᱵᱚᱱ, ᱠᱮᱴᱮᱡ ᱛᱟᱵᱚᱱ ᱵᱟᱝ᱾ ᱟᱨ ᱢᱮᱱᱮᱫ ᱠᱟᱱᱟᱭ ᱠᱤ ᱤᱥᱚᱨᱟᱜ ᱜᱚᱜ ᱟᱜ ᱠᱟᱛᱷᱟ ᱫᱚ ᱡᱟᱣᱜᱮ ᱟᱵᱚ ᱥᱟᱶᱛᱮ ᱛᱟᱦᱮᱱ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱛᱤᱱ ᱥᱚᱢᱚᱭ ᱫᱟᱣᱩᱫ, ᱟᱜᱟᱨ ᱵᱚᱱ ᱥᱮᱨᱮᱧ ᱠᱚ ᱯᱩᱛᱷᱤ ᱨᱮᱭᱟᱜ 95 ᱨᱮᱢ ᱯᱟᱲᱦᱟᱣ ᱞᱮᱱᱠᱷᱟᱱ ᱚᱸᱰᱮ ᱦᱚᱸ ᱟᱹᱰᱤ ᱢᱚᱡᱽ ᱚᱱᱟ ᱫᱚᱭ ᱪᱤᱠᱟᱹᱭᱮᱫ ᱠᱟᱱᱟ, ᱞᱟᱹᱭ ᱥᱚᱫᱚᱨᱮᱫ ᱠᱟᱱᱟ ᱤᱥᱚᱨ ᱪᱮᱫ ᱞᱮᱠᱟ ᱟᱨᱦᱚᱸᱭ ᱪᱤᱠᱟᱹᱭᱮᱱᱟ, ᱫᱤᱥᱟᱹ ᱨᱩᱣᱟᱹᱲ ᱵᱚᱱ ᱠᱟᱱᱟᱭ᱾ ᱩᱱᱤᱭᱟᱜ ᱪᱤᱠᱟᱹᱭᱮᱱᱟ, ᱩᱱᱤ ᱦᱚᱦᱚ ᱟᱵᱚᱱ ᱠᱟᱱᱟ᱾ ᱟᱨ ᱱᱚᱣᱟ ᱫᱤᱥᱟᱹ ᱦᱚᱪᱚ ᱵᱚᱱ ᱠᱟᱱᱟ ᱠᱤ ᱩᱱᱤ ᱫᱚᱭ ᱪᱤᱠᱟᱹ ᱠᱟᱱᱟ, ᱟᱵᱚ ᱞᱟᱹᱜᱤᱫ ᱩᱱᱤ ᱫᱚ ᱢᱮᱱᱟᱭᱟ ᱟᱨ ᱩᱱᱤ ᱫᱚᱭ ᱦᱚᱦᱚ ᱟᱵᱚᱱ ᱠᱟᱱᱟ᱾ ᱟᱨ ᱚᱱᱟᱜᱮᱭ ᱢᱮᱱᱮᱫ ᱠᱟᱱᱟ ᱱᱚᱰᱮ ᱟᱯᱚᱥᱛᱚᱞ ᱯᱟᱹᱣᱩᱞ ᱦᱚᱸ ᱵᱚᱱ ᱧᱮᱞᱮ ᱠᱷᱟᱡ, ᱩᱱᱤ ᱦᱚᱸ ᱱᱚᱣᱟ ᱥᱟᱵᱟᱛ ᱵᱤᱥᱚᱭ ᱛᱮ ᱨᱚᱲ ᱠᱟᱜ ᱜᱮᱭᱟ᱾ ᱱᱚᱣᱟ ᱤᱵᱨᱤ ᱨᱮᱭᱟᱜ 4 ᱨᱮᱭᱟᱜ 3 ᱠᱷᱚᱱ 4 ᱵᱚᱱ ᱯᱟᱲᱦᱟᱣ ᱞᱮᱱᱠᱷᱟᱡ, ᱥᱟᱹᱨᱤᱜᱮ ᱱᱚᱣᱟ ᱫᱚ ᱪᱮᱫ ᱠᱟᱱᱟ? ᱢᱤᱫᱴᱮᱱ ᱤᱥᱥᱚᱨᱟᱜ, ᱚᱱᱮ ᱵᱚᱱ ᱧᱮᱞ ᱠᱮᱫ, ᱥᱤᱨᱡᱚᱱ ᱠᱷᱚᱱ ᱜᱮ ᱱᱚᱣᱟ ᱫᱚ ᱪᱮᱫ ᱦᱤᱡᱩᱜ ᱠᱟᱱᱟ? ᱪᱟᱞᱟᱣ ᱦᱤᱡᱩᱜ ᱠᱟᱱᱟ᱾ ᱟᱨ ᱱᱚᱰᱮ ᱫᱚ ᱢᱮᱛᱟ ᱵᱚᱱ ᱠᱟᱱ ᱞᱮᱠᱟ, ᱤᱥᱥᱚᱨ ᱫᱚᱭ ᱦᱚᱦᱚ ᱵᱚᱱ ᱠᱟᱱᱟ ᱠᱤ ᱩᱱᱤᱭᱟᱜ ᱡᱤᱨᱟᱹᱣ ᱨᱮᱵᱚᱱ ᱪᱤᱠᱟᱹ? ᱫᱮᱞᱟ ᱵᱚᱱ ᱦᱤᱡᱩᱜ, ᱟᱨ ᱚᱱᱟ ᱨᱮᱵᱚᱱ ᱡᱤᱨᱟᱹᱣ ᱵᱚᱱ ᱧᱟᱢ᱾ ᱵᱤᱪᱠᱚᱢ ᱱᱚᱰᱮ ᱢᱮᱱᱮᱫ ᱠᱟᱱᱟ, ᱥᱚᱥᱛᱚᱨ ᱵᱚᱱ ᱯᱟᱲᱦᱟᱣ ᱞᱮᱱᱠᱷᱟᱡ, ᱱᱚᱣᱟ ᱫᱚ ᱟᱹᱰᱤ ᱜᱮ ᱢᱮᱱᱮᱫ ᱠᱟᱱᱟᱭ, ᱥᱟᱵᱟᱛ ᱯᱟᱴ ᱮ ᱢᱮᱱᱮᱫ ᱠᱟᱱᱟ, ᱛᱷᱚᱲᱟ ᱜᱟᱱ ᱵᱚᱞᱮ ᱦᱟᱞᱮ ᱰᱟᱞᱮ ᱵᱚᱱ ᱵᱩᱡᱷᱟᱹᱣᱮᱫ ᱠᱟᱱᱟ᱾ ᱵᱤᱪᱠᱚᱢ ᱱᱚᱰᱮ ᱵᱚᱱ ᱧᱮᱞ ᱠᱟᱱᱟ, ᱢᱚᱥᱮ ᱛᱤᱱ ᱥᱚᱢᱚᱭ ᱤᱥᱨᱟᱭᱮᱞᱤ ᱠᱚᱭ ᱪᱤᱠᱟᱹᱭᱮᱫ ᱠᱚ, ᱟᱹᱭᱩᱨ ᱤᱫᱤᱭᱮᱫ ᱠᱚ, ᱟᱨ ᱩᱱᱠᱩᱭ ᱢᱮᱛᱟ ᱠᱚ ᱠᱟᱱᱟ, "ᱛᱤᱦᱤᱧ ᱜᱮ ᱱᱚᱣᱟ ᱜᱚᱜ ᱟᱜ ᱫᱤᱥᱚᱢ ᱫᱚ ᱟᱯᱮ ᱯᱮ ᱧᱟᱢ ᱡᱚᱝᱟ, ᱡᱩᱫᱤ ᱤᱥᱥᱚᱨ ᱨᱮᱯᱮ ᱯᱟᱹᱛᱭᱟᱹᱣ ᱯᱮ ᱛᱟᱦᱮᱱ ᱠᱷᱟᱱ᱾" ᱟᱨ ᱚᱸᱰᱮ ᱚᱱᱟᱜᱮ ᱡᱚᱥᱩᱣᱟ ᱦᱚᱸᱭ ᱚᱱᱟᱜᱮ ᱢᱮᱱᱮᱫ ᱠᱟᱱᱟ ᱠᱤ ᱟᱯᱮ ᱫᱚ ᱪᱤᱠᱟᱹᱭ ᱯᱮ, ᱠᱤᱱᱛᱩ ᱢᱮᱱᱫᱟ ᱤᱥᱥᱚᱨ ᱜᱮ ᱪᱤᱠᱟᱹᱭ ᱯᱮ, ᱥᱮᱣᱟ ᱮᱢᱟᱭ ᱯᱮ᱾ ᱦᱮᱸ? ᱟᱨ ᱛᱤᱦᱤᱧ ᱜᱮ, ᱩᱱᱤ ᱦᱚᱸᱭ ᱢᱮᱱᱫᱟ ᱛᱤᱦᱤᱧ ᱜᱮ, ᱜᱟᱯᱟ ᱠᱷᱚᱱ ᱫᱚ ᱟᱞᱚᱢ ᱜᱚᱴᱟ ᱵᱟᱲᱟᱭᱟ ᱥᱮ ᱱᱮᱸᱰᱟ ᱵᱟᱲᱟᱭ ᱫᱟᱵᱚᱱ ᱟᱵᱚ ᱫᱚ ᱦᱟᱸᱜ, ᱛᱟᱭᱚᱢ ᱫᱟᱨᱟᱢ ᱛᱮ ᱦᱟᱸᱜ ᱪᱤᱠᱟᱹᱭᱟ, ᱤᱥᱥᱚᱨ ᱫᱚᱧ ᱥᱮᱣᱟ ᱜᱮᱭᱟ, ᱛᱷᱚᱲᱟ ᱤᱧ ᱪᱤᱠᱟ ᱞᱟᱹᱜᱤᱫ ᱡᱤᱭᱚᱱ ᱤᱧᱟᱹᱜ ᱞᱮᱠᱟᱛᱤᱧ ᱠᱷᱮᱢᱟᱣ ᱞᱟᱹᱜᱤᱫ᱾ ᱵᱤᱪᱠᱚᱢ ᱱᱚᱰᱮ ᱫᱚ ᱚᱱᱟ ᱫᱚ ᱵᱟᱭ ᱢᱮᱱᱫᱟ᱾ ᱛᱤᱦᱤᱧ ᱜᱮ ᱡᱮᱢᱚᱱ ᱩᱱᱤ ᱟᱲᱟᱝ ᱵᱚᱱ ᱟᱸᱡᱚᱢ, ᱟᱨ ᱩᱱᱤ ᱵᱚᱱ ᱟᱲᱟᱝ ᱵᱚᱱ ᱟᱸᱡᱚᱢ ᱞᱮᱠᱷᱟᱡ ᱛᱚᱵᱮ ᱱᱟᱜ ᱠᱷᱟᱱ ᱜᱮᱵᱚᱱ ᱧᱟᱢ ᱫᱟᱲᱮᱭᱟᱜ ᱠᱟᱱᱟ ᱠᱤ ᱩᱱᱤᱭᱟᱜ ᱡᱤᱨᱟᱹᱣ ᱨᱮ ᱪᱮᱫ ᱵᱚᱱ ᱧᱟᱢᱟ? ᱡᱤᱨᱟᱹᱣ ᱵᱚᱱ ᱧᱟᱢᱟ᱾ ᱟᱨ ᱚᱱᱟᱜᱮ ᱢᱮᱱᱫᱟ ᱤᱵᱨᱤ ᱨᱮᱭᱟᱜ 4 ᱨᱮ ᱚᱱᱟ ᱡᱤᱨᱟᱹᱣ ᱵᱤᱥᱚᱭ ᱠᱟᱨᱚᱱ ᱛᱮ, ᱟᱨ ᱢᱮᱱᱫᱟ ᱛᱤᱦᱤᱧ, ᱵᱤᱥᱮᱥ ᱠᱟᱨᱛᱮ ᱢᱮᱱᱮᱫ ᱛᱤᱦᱤᱧ ᱜᱮ ᱟᱢ ᱫᱚ ᱪᱤᱠᱟᱹᱭ ᱢᱮ, ᱩᱱᱤ ᱟᱲᱟᱝ ᱟᱸᱡᱚᱢ ᱛᱟᱭ ᱢᱮ ᱵᱤᱥᱚᱭ ᱛᱮ ᱯᱟᱸᱪ ᱫᱚᱢᱮ ᱪᱤᱠᱟᱹᱭᱮᱫ ᱠᱟᱱᱟ, ᱩᱱᱤ ᱫᱚᱭ ᱞᱟᱹᱭ ᱡᱟᱹᱦᱤᱨᱮᱫ ᱠᱟᱱᱟᱭ᱾ ᱟᱨ ᱱᱚᱰᱮ ᱢᱮᱱᱮᱫ ᱠᱟᱱ, ᱡᱩᱫᱤ ᱩᱱᱤᱭᱮᱢ ᱟᱸᱡᱚᱢᱮᱫ ᱠᱟᱱ ᱠᱷᱟᱱ ᱟᱨ ᱩᱱᱤ ᱯᱟᱹᱛᱭᱟᱹᱣ ᱮᱢ ᱯᱟᱹᱛᱭᱟᱹᱣ ᱠᱟᱱ ᱠᱷᱟᱱ ᱩᱱᱤᱭᱟᱜ ᱠᱟᱛᱷᱟ ᱨᱮ, ᱩᱱᱤ ᱫᱚᱭ ᱪᱤᱠᱟᱹ ᱢᱮᱭᱟ, ᱟᱢ ᱫᱚ, ᱩᱱᱤ ᱫᱚ ᱟᱢ ᱫᱚ ᱢᱤᱫᱴᱮᱡ ᱵᱤᱥᱣᱟᱹᱥᱤ ᱯᱟᱹᱛᱭᱟᱹᱨᱟᱱᱤᱡ ᱦᱚᱲ ᱞᱮᱠᱟ ᱩᱱᱤ ᱫᱚᱭ ᱪᱤᱠᱟᱹ ᱢᱮᱭᱟ, ᱤᱫᱤ ᱢᱮᱭᱟᱭ᱾ ᱟᱨ ᱚᱱᱟ ᱢᱮᱱᱫᱟᱭ ᱠᱤ ᱟᱵᱚᱣᱟᱜ ᱡᱩᱫᱤ ᱵᱚᱱ ᱪᱤᱠᱟᱹᱭᱮᱫ ᱠᱟᱱ ᱠᱷᱟᱱ, ᱢᱚᱱᱮ ᱵᱚᱱ ᱠᱮᱴᱮᱡ ᱠᱟᱛᱮ ᱵᱚᱱ ᱫᱚᱦᱚᱭᱮᱫ ᱠᱟᱱ ᱠᱷᱟᱱ ᱫᱚ, ᱚᱱᱟ ᱫᱚ ᱵᱮᱯᱟᱹᱛᱭᱟᱹᱨ ᱥᱮᱫ ᱜᱮ ᱢᱚᱦᱰᱟ ᱤᱫᱤ ᱵᱚᱱᱟ᱾ ᱚᱱᱮ ᱵᱚᱱ ᱧᱮᱞ ᱠᱮᱫ ᱪᱮᱫ ᱞᱮᱠᱟ ᱦᱟᱝᱠᱟ ᱨᱮᱠᱚ ᱤᱥᱨᱟᱭᱮᱞᱤ ᱠᱚᱠᱚ ᱪᱤᱠᱟᱹᱭᱮᱱ, ᱵᱮᱯᱟᱹᱛᱭᱟᱹᱨ ᱠᱟᱨᱚᱱ ᱛᱮᱠᱚ ᱟᱸᱫᱮ ᱥᱟᱞᱮ ᱪᱟᱵᱟᱭᱮᱱ, ᱦᱟᱱᱛᱮ ᱱᱟᱛᱮ ᱠᱚ ᱪᱤᱠᱟᱹᱭᱮᱱᱟ ᱠᱚ, ᱩᱱᱠᱩ ᱫᱚᱠᱚ ᱦᱤᱨᱳᱡ ᱦᱤᱨᱳᱡ ᱪᱟᱵᱟᱭᱮᱱᱟ᱾ ᱟᱨ ᱚᱱᱟ ᱛᱤᱦᱤᱧ ᱚᱠᱟᱴᱟᱜ ᱩᱱᱠᱩ ᱞᱟᱹᱜᱤᱫ ᱯᱚᱱᱛᱷᱟᱣ ᱠᱟᱜ ᱛᱟᱦᱮᱱ ᱢᱮᱱᱛᱮ ᱠᱤ ᱚᱱᱟ ᱠᱟᱱᱟᱱ ᱫᱤᱥᱚᱢ ᱨᱮᱧ ᱤᱫᱤ ᱯᱮᱭᱟ ᱟᱨ ᱚᱸᱰᱮᱧ ᱡᱤᱨᱟᱹᱣ ᱤᱧ ᱮᱢᱟ ᱯᱮᱭᱟ, ᱠᱤᱪᱷᱩ ᱚᱱᱟ ᱫᱚᱠᱚ ᱯᱟᱹᱥᱩᱲᱮᱱ᱾ ᱛᱚ ᱛᱤᱦᱤᱧ ᱱᱚᱣᱟ ᱟᱵᱚ ᱠᱚ ᱞᱟᱹᱜᱤᱫ ᱟᱹᱰᱤ ᱢᱟᱨᱟᱝ ᱪᱮᱦᱟᱣᱱᱟ ᱠᱟᱱᱟ᱾ ᱡᱩᱫᱤ ᱟᱵᱚ ᱵᱚᱱ ᱥᱚᱭᱛᱟᱱ ᱵᱚᱱ ᱦᱟᱨᱟᱣ ᱠᱷᱚᱡᱚᱜ ᱠᱟᱱ ᱠᱷᱟᱡ, ᱛᱚ ᱫᱮᱞᱟ ᱤᱥᱥᱚᱨ ᱴᱷᱮᱡ ᱵᱚᱱ ᱪᱤᱠᱟ, ᱡᱤᱥᱩ ᱢᱟᱹᱥᱤ ᱴᱷᱮᱡ ᱵᱚᱱ ᱦᱤᱡᱩᱜ᱾ ᱟᱨ ᱩᱱᱤ ᱜᱮ ᱪᱤᱠᱟ ᱵᱚᱱᱟ, ᱩᱱᱤ ᱚᱱᱟ ᱵᱚᱱᱫᱚᱵᱚᱥ ᱦᱚᱛᱮ ᱛᱮ ᱩᱱᱤ ᱟᱹᱭᱩᱨ ᱵᱚᱱᱟ᱾ ᱟᱨ ᱟᱵᱚ ᱵᱚᱱ ᱪᱤᱠᱟᱹᱭᱟ, ᱩᱱᱤᱭᱟᱜ ᱚᱱᱟ ᱢᱮᱱ ᱵᱚᱱ ᱠᱤ ᱴᱷᱚᱱᱚᱠ ᱨᱮ ᱵᱚᱱ ᱛᱟᱦᱮᱸ ᱫᱟᱲᱮᱭᱟᱜᱼᱟ᱾ ᱟᱨ ᱱᱚᱣᱟ ᱠᱟᱱ ᱜᱮᱭᱟ ᱟᱵᱚ ᱠᱚ ᱞᱟᱹᱜᱤᱫ ᱢᱟᱨᱟᱝ ᱦᱚᱦᱚ ᱫᱚ, ᱠᱤ ᱛᱤᱦᱤᱧ ᱜᱮ ᱡᱮᱢᱚᱱ ᱟᱵᱚ ᱵᱚᱱ ᱪᱤᱠᱟᱹᱭᱟ, ᱤᱥᱥᱚᱨ ᱴᱷᱮᱱ ᱵᱚᱱ ᱦᱤᱡᱩᱜ ᱟᱨ ᱵᱤᱥᱣᱟᱹᱥᱤ ᱦᱩᱭ ᱠᱟᱛᱮ ᱚᱠᱟᱴᱟᱜ ᱟᱵᱚᱭ ᱯᱚᱱᱛᱷᱟᱭ ᱮᱢ ᱠᱟᱜ ᱵᱚᱱ ᱟᱨ ᱚᱠᱟᱴᱟᱜ ᱵᱚᱱ ᱟᱸᱜᱚᱪ ᱠᱟᱜ ᱵᱤᱥᱣᱟᱹᱥ, ᱡᱤᱥᱩ ᱢᱟᱹᱥᱤ ᱵᱚᱱ ᱟᱸᱜᱚᱪ ᱠᱟᱫᱮ, ᱚᱱᱟ ᱵᱚᱱ ᱪᱤᱠᱟᱹᱭ, ᱵᱤᱱᱟᱹ ᱫᱮᱨᱤ ᱛᱮ ᱤᱥᱥᱚᱨ ᱥᱮᱫ ᱵᱚᱱ ᱪᱤᱠᱟ ᱵᱚᱱ ᱢᱚᱦᱰᱟ ᱤᱫᱤᱜ ᱟᱨ ᱩᱱᱤᱭᱟᱜ ᱟᱲᱟᱝ ᱞᱮᱠᱟ ᱵᱚᱱ ᱪᱤᱠᱟᱹᱭ, ᱵᱚᱱ ᱠᱟᱹᱢᱤ᱾ ᱟᱹᱰᱤ ᱢᱚᱡᱽ ᱵᱚᱱ ᱪᱮᱫ ᱠᱮᱫ ᱢᱚᱝᱜᱚᱞ ᱦᱤᱞᱳᱜ ᱨᱮᱭᱟᱜ ᱯᱟᱴ ᱨᱮ᱾ ᱱᱤᱛᱚᱜ ᱵᱩᱫᱷᱵᱟᱨ ᱦᱤᱞᱳᱜ ᱯᱟᱴ ᱨᱮᱵᱚᱱ ᱪᱟᱞᱟᱜᱼᱟ ᱟᱨ ᱵᱚᱦᱚᱜ ᱠᱟᱛᱷᱟ ᱫᱚ ᱠᱟᱱᱟ ᱩᱱᱤᱭᱟᱜ ᱡᱤᱨᱟᱹᱜ ᱨᱮ ᱵᱚᱞᱚᱜ᱾ ᱟᱨ ᱱᱚᱣᱟ ᱫᱚ ᱢᱟᱦᱟᱥᱚᱭ ᱥᱚᱧᱡᱤᱵ ᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨ ᱛᱮᱦᱮᱧ ᱱᱚᱣᱟ ᱧᱮᱞᱟᱵᱚᱱ ᱵᱩᱫᱷ ᱦᱤᱞᱳᱜ ᱨᱮᱭᱟᱜ ᱯᱟᱴ ᱨᱮ, ᱱᱚᱰᱮ ᱧᱮᱞ ᱯᱟᱴ ᱢᱮᱛᱟ ᱵᱚᱱ ᱠᱟᱱᱟᱭ ᱩᱱᱤᱭᱟᱜ ᱡᱤᱨᱟᱹᱣ ᱨᱮ ᱵᱚᱞᱚᱜ᱾ ᱫᱚ ᱩᱱᱤ ᱫᱚ ᱚᱠᱚᱭ ᱢᱮᱱᱛᱮ ᱱᱚᱰᱮ ᱠᱩᱠᱞᱤ ᱦᱩᱭ ᱫᱟᱲᱮᱭᱟᱜᱼᱟ, ᱩᱱᱤ ᱫᱚ ᱚᱠᱚᱭ ᱠᱟᱱᱟᱭ, ᱚᱠᱚᱭᱴᱟᱜ ᱫᱚ? ᱢᱮᱱᱠᱷᱟᱱ ᱱᱚᱣᱟ ᱯᱟᱴ ᱩᱫᱩᱜ ᱟᱵᱚᱱ ᱠᱟᱱᱟᱭ ᱤᱥᱚᱨ ᱵᱟᱵᱟ ᱟᱨ ᱡᱤᱥᱩ ᱢᱟᱹᱥᱤ ᱚᱠᱚᱭᱴᱟᱜ ᱱᱤᱡᱮ, ᱩᱱᱤ ᱱᱤᱡ ᱠᱟᱱᱟᱭ ᱡᱤᱨᱟᱹᱣ ᱮᱢᱚᱜ ᱟᱹᱱᱤᱡ᱾ ᱟᱨ ᱩᱱᱤᱭᱟᱜ ᱡᱤᱨᱟᱹᱣ ᱫᱚ ᱩᱱᱤ ᱞᱮᱠᱟᱛᱮ ᱧᱟᱢᱚᱜ, ᱡᱮᱢᱚᱱ ᱞᱟᱦᱟ ᱛᱮᱦᱚᱸ ᱯᱟᱥᱴᱚᱨ ᱞᱟᱹᱭ ᱟᱸᱡᱚᱢᱟᱜ ᱵᱚᱱᱟᱭ, ᱥᱟᱹᱨᱤᱜᱮ ᱚᱱᱟᱴᱟᱜ ᱡᱤᱨᱟᱹᱣ ᱮᱢᱟᱵᱚᱱ ᱠᱷᱚᱡᱚᱜ ᱠᱟᱱᱟᱭ, ᱚᱠᱟᱴᱟᱜ ᱤᱥᱚᱨ ᱵᱟᱵᱟ ᱮᱛᱚᱦᱚᱵ ᱨᱮᱜᱮ ᱮᱢᱟᱜ ᱠᱚ ᱛᱟᱦᱮᱱᱟᱭ᱾ ᱟᱨ ᱚᱱᱟ ᱡᱤᱨᱟᱹᱣ ᱜᱮ ᱚᱠᱟᱴᱟᱜ ᱛᱮᱦᱮᱧ ᱟᱵᱚ ᱞᱟᱹᱜᱤᱫ ᱚᱱᱟ ᱠᱟᱱᱟ᱾ ᱟᱨ ᱚᱱᱟ ᱡᱤᱨᱟᱹᱣ ᱨᱮ ᱟᱵᱚ ᱞᱟᱦᱟ ᱥᱮᱫ ᱵᱚᱱ ᱪᱟᱞᱟᱣ ᱤᱫᱤᱜ ᱠᱷᱟᱱ ᱥᱟᱹᱨᱤ ᱚᱱᱟ ᱡᱤᱨᱟᱹᱣ ᱵᱚᱱ ᱧᱟᱢᱟ, ᱚᱠᱟᱴᱟᱜ ᱤᱥᱚᱨ ᱵᱟᱵᱟᱭ ᱟᱵᱚ ᱞᱟᱹᱜᱤᱫ ᱜᱚᱜ ᱫᱚᱦᱚ ᱠᱟᱫᱟᱭ᱾ ᱟᱨ ᱱᱚᱣᱟ ᱡᱤᱨᱟᱹᱣ ᱵᱟᱵᱚᱫ ᱛᱮ ᱤᱵᱨᱤ ᱠᱚᱣᱟᱜ ᱯᱩᱛᱷᱤ ᱠᱚᱨᱮ ᱦᱚᱸ ᱟᱹᱰᱤ ᱢᱚᱡᱽ ᱚᱞ ᱠᱟᱜ ᱜᱮᱭᱟᱭ᱾ ᱟᱨ ᱚᱸᱰᱮ ᱧᱮᱞ ᱠᱮᱭᱟ ᱵᱚᱱ, ᱱᱚᱸᱰᱮ ᱦᱚᱸ ᱚᱱᱟᱜᱮ ᱢᱮᱱᱮᱫ ᱠᱟᱱᱟᱭ, ᱡᱚᱠᱷᱚᱱ ᱤᱥᱚᱨ ᱵᱟᱵᱟᱭ ᱵᱟᱭ ᱠᱷᱚᱡᱚᱜᱼᱟ ᱚᱱᱟ ᱡᱤᱨᱟᱹᱣ ᱨᱮ ᱟᱛᱟᱝ ᱫᱟᱨᱟᱢ, ᱢᱮᱱᱠᱷᱟᱱ ᱫᱚ ᱟᱵᱚ ᱞᱮᱠᱟ ᱱᱤᱡᱮᱛᱮ ᱟᱵᱚ ᱵᱟᱵᱚᱱ ᱫᱟᱲᱮᱭᱟᱜᱼᱟ᱾ ᱢᱮᱱᱫᱚ ᱚᱠᱚᱭᱴᱟᱜ ᱠᱟᱱᱟᱭ ᱩᱱᱤ ᱡᱤᱨᱟᱹᱣ ᱮᱢᱚᱜ ᱟᱹᱱᱤᱡ, ᱩᱱᱤᱜᱮ ᱛᱮᱦᱮᱧ ᱟᱵᱚ ᱢᱮᱛᱟᱵᱚᱱ ᱠᱟᱱᱟᱭ, "ᱤᱧ ᱡᱤᱨᱟᱹᱣ ᱤᱧ ᱮᱢᱟ ᱯᱮᱭᱟ" ᱢᱮᱱᱛᱮ᱾ ᱫᱚ ᱱᱚᱣᱟ ᱯᱟᱴ ᱨᱮ ᱟᱨ ᱡᱤᱨᱟᱹᱣ ᱧᱟᱢ ᱞᱟᱹᱜᱤᱫ ᱚᱱᱟ ᱡᱤᱨᱟᱹᱣ ᱨᱮ ᱵᱚᱞᱚᱜ, ᱚᱱᱟ ᱠᱚᱫᱚ ᱪᱮᱫ ᱠᱟᱱᱟ ᱵᱚᱞᱮ, ᱚᱱᱟ ᱡᱚᱛᱚ ᱟᱵᱚᱣᱟᱜ ᱪᱮᱛᱟᱱ ᱨᱮ ᱵᱟ ᱤᱥᱚᱨ ᱩᱱᱤ ᱡᱤᱥᱩ ᱢᱟᱹᱥᱤ ᱪᱮᱛᱟᱱ ᱨᱮ ᱯᱟᱹᱛᱭᱟᱹᱨ ᱟᱨ ᱟᱵᱚ ᱩᱱᱤ ᱪᱮᱛᱟᱱ ᱨᱮ ᱵᱷᱚᱨᱥᱟ, ᱚᱱᱟᱜᱮ ᱟᱵᱚ ᱞᱟᱦᱟ ᱤᱫᱤᱭᱟᱵᱚᱱᱟᱭ᱾ ᱟᱨ ᱚᱱᱟ ᱡᱤᱨᱟᱹᱣ ᱫᱚ ᱩᱱᱤ ᱱᱤᱡᱮ ᱡᱤᱥᱩ ᱢᱟᱹᱥᱤ ᱜᱮ ᱠᱟᱱᱟᱭ᱾ ᱟᱨ ᱩᱱᱤ ᱵᱮᱜᱚᱨ ᱫᱚ ᱟᱵᱚ ᱡᱤᱨᱟᱹᱣ ᱵᱟᱵᱚᱱ ᱧᱟᱢᱟ᱾ ᱟᱭᱢᱟ ᱞᱮᱠᱟ ᱱᱚᱣᱟ ᱥᱚᱝᱥᱟᱨ ᱨᱮ ᱢᱮᱱᱟᱜ ᱜᱮᱭᱟ ᱵᱚᱞᱮ, ᱡᱤᱨᱟᱹᱣ ᱫᱚ ᱜᱚᱡ ᱛᱟᱭᱱᱚᱢ ᱛᱮᱦᱚᱸ ᱠᱚ ᱢᱮᱱ ᱜᱮᱭᱟ ᱡᱤᱨᱟᱹᱣ ᱮᱱᱟᱭ ᱢᱮᱱᱛᱮ᱾ ᱟᱫᱚ ᱚᱠᱚᱭ ᱴᱷᱮᱡ, ᱚᱠᱟᱨᱮ ᱪᱟᱞᱟᱣ ᱮᱱᱟᱭ, ᱚᱠᱟᱨᱮ ᱡᱤᱨᱟᱹᱜ ᱠᱟᱱᱟᱭ? ᱛᱚ ᱢᱮᱱᱫᱚ ᱭᱤᱥᱩ ᱢᱟᱹᱥᱤ ᱴᱷᱮᱡ ᱯᱟᱹᱛᱭᱟᱹᱨ, ᱩᱱᱤ ᱴᱷᱮᱡ, ᱩᱱᱤᱭᱟᱜ ᱦᱩᱠᱩᱢ ᱛᱟᱵᱮᱨ ᱛᱟᱦᱮᱸ ᱠᱟᱛᱮ ᱪᱟᱞᱟᱜ ᱜᱮ ᱟᱨ ᱤᱥᱚᱨᱟᱜ ᱯᱚᱱᱛᱷᱟ ᱞᱮᱠᱟᱛᱮ ᱪᱟᱞᱟᱣ ᱜᱮ ᱚᱱᱟ ᱤᱥᱚᱨᱟᱜ ᱚᱸᱰᱮ ᱡᱤᱨᱟᱹᱣ ᱢᱮᱱᱛᱮ ᱵᱚᱱ ᱧᱟᱢ ᱫᱟᱲᱮᱭᱟᱜᱼᱟ᱾ ᱡᱮᱢᱚᱱ ᱱᱚᱰᱮ ᱟᱨ ᱢᱤᱫᱴᱟᱝ ᱚᱱᱟ ᱡᱤᱨᱟᱹᱣ ᱥᱟᱵᱟᱛ ᱵᱟᱵᱚᱫ ᱛᱮᱦᱚᱸ ᱵᱚᱱ ᱵᱟᱲᱟᱭᱚᱜ ᱠᱟᱱ ᱜᱮᱭᱟ᱾ ᱟᱨ ᱚᱱᱟ ᱥᱟᱵᱟᱛ ᱦᱚᱸ ᱢᱤᱫᱴᱟᱝ ᱡᱤᱨᱟᱹᱣ ᱢᱟᱦᱟ ᱜᱮ ᱠᱟᱱᱟ᱾ ᱟᱨ ᱚᱱᱟ ᱦᱤᱞᱳᱜ ᱧᱟᱢ ᱞᱟᱜᱟᱜ ᱦᱚᱸ ᱩᱱᱠᱩ ᱢᱤᱥᱚᱨ ᱫᱤᱥᱚᱢ ᱨᱮᱠᱚ ᱛᱟᱦᱮᱸ ᱞᱮᱱ ᱩᱱ ᱜᱩᱞᱟᱢ ᱨᱮ, ᱚᱱᱟ ᱜᱩᱞᱟᱢ ᱨᱮᱫᱚ ᱩᱱᱠᱩ ᱡᱤᱨᱟᱹᱣ ᱠᱚ ᱵᱟᱝ ᱠᱚ ᱧᱟᱢᱮᱫ ᱠᱟᱱᱟ᱾ ᱚᱱᱟᱛᱮ ᱤᱥᱚᱨ ᱵᱟᱵᱟᱣᱟᱜ ᱯᱚᱱᱛᱷᱟ ᱛᱟᱦᱮᱱᱟ ᱚᱸᱰᱮ ᱠᱷᱚᱱ ᱩᱱᱠᱩ ᱩᱰᱩᱠ ᱟᱨ ᱩᱱᱠᱩ ᱡᱤᱨᱟᱹᱣ ᱮᱢᱟ ᱠᱚᱣᱟᱭ᱾ ᱛᱮᱦᱮᱧ ᱟᱵᱚᱣᱟᱜ ᱡᱤᱵᱚᱱ ᱨᱮᱦᱚᱸ ᱚᱱᱠᱟ ᱟᱭᱢᱟ ᱢᱮᱱᱟᱜ ᱜᱮᱭᱟ, ᱡᱮᱢᱚᱱ ᱟᱵᱚᱱ ᱦᱚᱸ ᱡᱤᱨᱟᱹᱣ ᱵᱚᱱ ᱧᱟᱢ ᱟᱨ ᱡᱚᱛᱚ ᱞᱮᱠᱟᱱ ᱠᱟᱹᱢᱤ ᱠᱚ ᱵᱟᱹᱜᱤ ᱠᱟᱛᱮ ᱡᱤᱨᱟᱹᱜ ᱢᱟᱦᱟ ᱨᱮᱵᱚᱱ ᱡᱤᱨᱟᱹᱜ ᱠᱟᱱᱟ᱾ ᱟᱨ ᱚᱱᱟ ᱫᱚ ᱜᱩᱞᱟᱢ ᱠᱚ ᱞᱟᱹᱜᱤᱫ ᱚᱱᱟ ᱫᱚ ᱵᱟᱝ ᱦᱩᱭ ᱫᱟᱲᱮᱭᱟᱜᱼᱟ᱾ ᱡᱮᱢᱚᱱ ᱜᱩᱞᱟᱢ ᱫᱚ ᱢᱟᱹᱞᱤᱠᱟᱜ ᱦᱩᱠᱩᱢ ᱛᱟᱵᱮᱨ ᱨᱮ ᱛᱟᱦᱮᱱᱟ ᱟᱨ ᱦᱩᱠᱩᱢ ᱛᱟᱵᱮᱨ ᱛᱟᱦᱮᱸ ᱠᱟᱛᱮ ᱩᱱᱤ ᱫᱚ ᱪᱤᱠᱟᱹ ᱞᱮᱠᱟ ᱛᱮᱦᱚᱸ ᱤᱥᱚᱨ ᱵᱟᱵᱟᱣᱟᱜ ᱡᱤᱨᱟᱹᱣ ᱨᱮ ᱩᱱᱤ ᱫᱚ ᱡᱤᱨᱟᱹᱣ ᱵᱟᱭ ᱫᱟᱲᱮᱭᱟᱜᱼᱟ᱾ ᱡᱮᱢᱚᱱ ᱩᱱᱤ ᱟᱡᱟᱫᱤ ᱦᱩᱭᱩᱜ ᱢᱟ, ᱩᱱᱤ ᱥᱣᱟᱛᱚᱱᱛᱨᱚ ᱛᱟᱦᱮᱱᱟᱭ, ᱛᱚᱵᱮ ᱜᱮ ᱩᱱᱤ ᱚᱱᱟ ᱡᱤᱨᱟᱹᱣ ᱫᱟᱲᱮᱭᱟᱜᱼᱟ᱾ ᱢᱮᱱᱫᱚ ᱤᱥᱚᱨ ᱵᱟᱵᱟ ᱚᱱᱟᱜᱮ ᱤᱪᱪᱷᱟ ᱠᱟᱱᱟ, ᱡᱮᱢᱚᱱ ᱩᱱᱤᱭᱟᱜ ᱡᱤᱨᱟᱹᱣ ᱨᱮ ᱟᱵᱚ ᱵᱚᱱ ᱵᱚᱞᱚᱜ᱾ ᱟᱨ ᱱᱚᱣᱟ ᱯᱟᱴ ᱢᱮᱛᱟ ᱵᱚᱱ ᱠᱟᱱᱟᱭ ᱥᱟᱹᱨᱤᱜᱮ ᱡᱤᱥᱩ ᱢᱟᱹᱥᱤ ᱱᱤᱡᱮ ᱜᱮ ᱩᱱᱤ ᱵᱚᱞᱚᱜ, ᱩᱱᱤ ᱥᱤᱞᱯᱤᱧ ᱠᱟᱱᱟᱭ ᱢᱮᱱᱛᱮ, ᱡᱮᱢᱚᱱ ᱚᱱᱟᱛᱮ ᱵᱚᱞᱚᱜ ᱫᱚ ᱩᱱᱤ ᱴᱷᱮᱱ ᱠᱷᱚᱱ ᱜᱮ ᱦᱩᱭᱩᱜᱼᱟ᱾ ᱚᱱᱟᱛᱮ ᱭᱤᱥᱩ ᱢᱟᱹᱥᱤ ᱱᱤᱡᱮ ᱦᱚᱸ ᱢᱮᱱᱮᱫ ᱠᱟᱱᱟᱭ, "ᱤᱧ ᱜᱮ ᱚᱱᱟ ᱫᱩᱣᱟᱨ ᱟᱨ ᱚᱱᱟ ᱛᱮᱜᱮ ᱵᱚᱞᱚᱜ ᱫᱚ᱾" ᱭᱤᱥᱩ ᱢᱟᱹᱥᱤ ᱜᱮ ᱟᱵᱚᱨᱮᱱ ᱡᱤᱨᱟᱹᱣ ᱨᱮᱱ ᱢᱮᱱ ᱠᱟᱱᱟᱭ, ᱚᱱᱟᱛᱮ ᱩᱱᱤ ᱴᱷᱮᱱ ᱜᱮ ᱟᱵᱚ ᱡᱤᱨᱟᱹᱣ ᱵᱚᱱ ᱧᱟᱢᱟ᱾ ᱟᱨ ᱱᱚᱣᱟ ᱯᱟᱴ ᱨᱮᱭᱟᱜ ᱟᱭᱢᱟ ᱡᱤᱨᱟᱹᱣ ᱵᱟᱵᱚᱫ ᱛᱮ ᱢᱮᱱ ᱠᱟᱜ ᱜᱮ, ᱡᱮᱱᱚ ᱮᱠᱥᱚᱰᱟᱥ ᱯᱩᱛᱷᱤ ᱠᱚᱨᱮ ᱵᱚᱱ ᱧᱮᱞᱟ, ᱚᱱᱟ ᱡᱚᱛᱚ 8 ᱠᱷᱚᱱ 11 ᱦᱟᱹᱵᱤᱡ ᱚᱱᱟᱜᱮ ᱢᱮᱱᱮᱫ ᱠᱟᱱᱟᱭ, ᱚᱱᱟ ᱡᱤᱨᱟᱹᱣ ᱵᱟᱵᱚᱫ ᱛᱮᱜᱮ᱾ ᱫᱚ ᱤᱥᱚᱨᱟᱜ ᱡᱤᱨᱟᱹᱣ ᱨᱮ ᱵᱚᱞᱚᱜ ᱫᱚ ᱭᱤᱥᱩ ᱢᱟᱹᱥᱤ ᱟᱸᱜᱚᱪᱮ ᱦᱩᱭᱩᱜ ᱠᱟᱱᱟ᱾ ᱚᱱᱟᱛᱮ ᱭᱤᱥᱩ ᱢᱟᱹᱥᱤ ᱴᱷᱮᱱ ᱜᱮ ᱟᱵᱚᱣᱟᱜ ᱚᱱᱟ ᱢᱮᱱ ᱡᱤᱨᱟᱹᱣ ᱵᱚᱱ ᱧᱟᱢᱟ᱾ ᱟᱹᱰᱤ ᱢᱚᱡᱽ ᱵᱚᱱ ᱪᱮᱫ ᱠᱮᱫ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱮᱫᱟ ᱞᱚᱠᱠᱷᱤᱵᱟᱨ ᱦᱤᱞᱳᱜ ᱨᱮᱭᱟᱜ ᱯᱟᱴ ᱨᱮ, ᱟᱨ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱱᱟᱣᱟ ᱥᱤᱨᱡᱚᱱ ᱨᱮᱭᱟᱜ ᱟᱴᱠᱟᱨ᱾ ᱟᱨ ᱱᱚᱣᱟ ᱫᱚ ᱟᱵᱚᱨᱮᱱ ᱢᱟᱦᱟᱥᱚᱭ ᱨᱩᱵᱮᱱᱮ ᱞᱟᱹᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱟᱨ ᱞᱚᱠᱠᱷᱤᱵᱟᱨ ᱨᱮᱭᱟᱜ ᱯᱟᱴ ᱱᱚᱰᱮ ᱵᱚᱱ ᱟᱸᱡᱚᱢ ᱠᱮᱫᱟ, ᱵᱚᱦᱚᱜ ᱠᱟᱛᱷᱟ ᱩᱱᱤ ᱢᱮᱱᱮᱫ ᱠᱟᱱ ᱞᱮᱠᱟᱜᱮ ᱱᱟᱣᱟ ᱥᱤᱨᱡᱚᱱ ᱨᱮᱭᱟᱜ ᱟᱴᱠᱟᱨ᱾ ᱟᱨ ᱱᱟᱣᱟ ᱥᱤᱨᱡᱚᱱ ᱨᱮᱭᱟᱜ ᱟᱴᱠᱟᱨ ᱫᱚ ᱪᱮᱫ ᱞᱮᱠᱟ ᱛᱮᱵᱚᱱ ᱟᱴᱠᱟᱨ ᱠᱮᱭᱟ? ᱱᱚᱰᱮ ᱵᱚᱱ ᱧᱮᱞ ᱫᱟᱲᱮᱭᱟᱜ ᱠᱟᱱᱟ, ᱢᱟᱨᱮ ᱱᱤᱭᱚᱢ ᱨᱮᱵᱚᱱ ᱧᱮᱞ ᱞᱮᱠᱷᱟᱡ ᱛᱤᱱ ᱥᱚᱢᱚᱭ ᱮᱠᱥᱳᱰᱟᱥ ᱥᱮ ᱰᱤᱭᱩᱴᱮᱨᱳᱱᱚᱢᱤ ᱨᱮᱵᱚᱱ ᱵᱮᱸᱜᱮᱫ ᱨᱩᱣᱟᱹᱲ ᱞᱮᱠᱷᱟᱱ, ᱛᱟᱭᱚᱢ ᱫᱟᱨᱟᱢ ᱨᱮᱱ ᱟᱵᱚᱨᱮᱱ ᱵᱤᱥᱣᱟᱥᱤ ᱤᱥᱨᱟᱭᱮᱞᱤ ᱠᱚᱣᱟᱜ ᱡᱤᱭᱚᱱ ᱨᱮ ᱚᱸᱰᱮ ᱵᱚᱱ ᱧᱮᱞ ᱫᱟᱲᱮ ᱠᱚ ᱠᱟᱱᱟ ᱪᱮᱫ ᱞᱮᱠᱟ ᱩᱱᱠᱩ ᱫᱚᱠᱚ ᱪᱤᱠᱟ ᱠᱮᱫᱟ᱾ ᱱᱩᱠᱩ ᱫᱚ ᱢᱤᱫᱴᱮᱱ ᱥᱟᱵᱟᱛ, ᱱᱚᱣᱟ ᱡᱤᱨᱟᱹᱜ ᱫᱤᱱ, ᱱᱚᱣᱟ ᱫᱚ ᱪᱤᱠᱟᱹᱜ ᱠᱟᱱᱟ, ᱤᱥᱚᱨ ᱥᱮᱫ ᱠᱷᱚᱱ ᱦᱩᱭᱩᱜ ᱠᱟᱱ ᱛᱮᱜᱮ ᱱᱚᱣᱟ ᱫᱚᱭ ᱪᱤᱠᱟᱹᱜ ᱠᱟᱱᱟ, ᱢᱤᱫᱴᱮᱱ ᱥᱤᱨᱡᱚᱱ ᱨᱮᱭᱟᱜ ᱟᱨ ᱵᱟᱧᱪᱟᱣ ᱨᱮᱭᱟᱜ ᱢᱮᱱᱫᱟᱭ, ᱚᱱᱟ ᱫᱚ ᱯᱩᱨᱟᱹᱣ ᱨᱮᱭᱟᱜ ᱮ ᱩᱫᱩᱜ ᱮᱫ ᱠᱟᱱᱟ᱾ ᱟᱨ ᱱᱚᱰᱮ ᱵᱚᱱ ᱧᱮᱞ ᱠᱷᱟᱱ ᱮᱠᱥᱳᱰᱟᱥ ᱨᱮᱭᱟᱜ 20 ᱨᱮ 8 ᱠᱷᱚᱱ 11, ᱚᱸᱰᱮ ᱦᱚᱸ ᱥᱟᱵᱟᱛ ᱵᱤᱥᱚᱭ ᱛᱮᱜᱮ ᱚᱞ ᱟᱠᱟᱱᱟ᱾ ᱰᱤᱴᱳᱱᱤᱭᱚᱢ ᱨᱮᱭᱟᱜ 5 ᱨᱮᱭᱟᱜ 12 ᱠᱷᱚᱱ 15 ᱵᱚᱱ ᱯᱟᱲᱦᱟᱣ ᱞᱮᱠᱷᱟᱱ ᱚᱸᱰᱮ ᱦᱚᱸ ᱚᱱᱟᱜᱮ ᱢᱮᱱᱮᱫ ᱠᱟᱱᱟ᱾ ᱤᱵᱨᱤ ᱠᱚ ᱨᱮᱭᱟᱜ 4 ᱨᱮᱭᱟᱜ 8 ᱠᱷᱚᱱ 11 ᱵᱚᱱ ᱯᱟᱲᱦᱟᱣ ᱞᱮᱠᱷᱟᱱ ᱪᱮᱫ ᱞᱮᱠᱟ ᱡᱳᱥᱩᱣᱟ ᱦᱚᱸ ᱚᱱᱟ ᱡᱤᱨᱟᱹᱣ ᱢᱟᱦᱟ ᱨᱮᱭᱟᱜ ᱜᱮ ᱞᱟᱹᱭ ᱠᱚ ᱠᱟᱱ, ᱮᱴᱟᱜ ᱡᱤᱨᱟᱹᱣ ᱢᱟᱦᱟ ᱫᱚ ᱵᱟᱝ, ᱚᱱᱟ ᱫᱚ ᱥᱟᱵᱟᱛ ᱠᱟᱱ ᱜᱮᱭᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱤᱱ ᱥᱚᱢᱚᱭ ᱤᱥᱨᱟᱭᱮᱞᱤ ᱠᱚ ᱤᱥᱚᱨᱟᱜ ᱦᱩᱠᱩᱢ ᱞᱮᱠᱟ ᱠᱚ ᱪᱟᱞᱟᱣ ᱞᱮᱱ ᱨᱮ, ᱩᱱᱠᱩ ᱫᱚᱠᱚ ᱪᱤᱠᱟᱹᱜ ᱠᱟᱱᱟ ᱠᱚ? ᱩᱱᱠᱩ ᱫᱚᱠᱚ ᱟᱹᱰᱤ ᱢᱚᱡᱽ ᱥᱩᱞᱩᱠ ᱛᱮᱠᱚ ᱛᱟᱦᱮᱱ ᱠᱟᱱᱟ᱾ ᱟᱨ ᱩᱱᱠᱩᱣᱟᱜ ᱡᱤᱭᱚᱱ ᱨᱮ ᱪᱮᱫ ᱨᱟᱹᱥᱠᱟᱹ ᱛᱟᱦᱮᱱ ᱠᱟᱱᱟ᱾ ᱟᱨ ᱱᱚᱰᱮ ᱢᱮᱱᱮᱫ ᱠᱟᱱᱟ ᱠᱤ ᱱᱚᱣᱟ ᱥᱟᱵᱟᱛ ᱡᱤᱨᱟᱹᱣ ᱫᱚ ᱢᱮᱱᱫᱟᱭ, ᱱᱚᱣᱟ ᱫᱚ ᱢᱤᱫᱴᱮᱱ ᱫᱤᱥᱟᱹ ᱫᱚᱦᱚᱭ ᱨᱮᱭᱟᱜ ᱫᱚ ᱵᱟᱝ ᱠᱟᱱᱟ, ᱵᱤᱪᱠᱚᱢ ᱱᱚᱣᱟ ᱫᱚ ᱢᱤᱫᱴᱮᱱ ᱡᱤᱛᱟᱹᱣ ᱫᱤᱱ ᱟᱨ ᱢᱤᱫᱴᱮᱱ ᱨᱟᱹᱥᱠᱟᱹ ᱟᱱᱟᱜ ᱫᱤᱱ, ᱤᱥᱚᱨᱟᱜ ᱜᱚᱜ ᱟᱱᱟᱜ ᱠᱟᱛᱷᱟ ᱞᱮᱠᱟᱜᱮ ᱚᱱᱟ ᱫᱚ ᱛᱟᱭᱚᱢ ᱫᱟᱨᱟᱢ ᱞᱟᱹᱜᱤᱫ ᱦᱚᱸ ᱪᱤᱠᱟᱹᱣ ᱠᱟᱱᱟ, ᱚᱱᱟ ᱫᱚ ᱫᱚᱦᱚ ᱠᱟᱱᱟ ᱢᱮᱱᱛᱮ᱾ ᱟᱨ ᱱᱚᱰᱮ ᱵᱚᱱ ᱧᱮᱞᱮᱫ ᱠᱟᱱᱟ ᱠᱤ ᱥᱟᱵᱟᱛ ᱱᱚᱣᱟ ᱵᱟᱛᱟᱣ ᱫᱚ ᱟᱹᱰᱤ ᱡᱟᱹᱨᱩᱲ ᱠᱟᱱ ᱛᱟᱵᱚᱱᱟ ᱟᱵᱚ ᱠᱚ ᱞᱟᱹᱜᱤᱫ ᱦᱚᱸ, ᱱᱚᱣᱟ ᱟᱴᱠᱟᱨ ᱵᱩᱡᱷᱟᱹᱣ ᱞᱟᱹᱜᱤᱫ᱾ ᱡᱩᱫᱤ ᱵᱚᱱ ᱱᱚᱣᱟ ᱨᱮᱭᱟᱜ ᱥᱟᱹᱨᱤ ᱡᱚᱥ ᱛᱮ ᱭᱟ ᱥᱟᱹᱨᱤ ᱵᱚᱱ ᱵᱟᱠᱷᱟᱡ ᱵᱚᱱ ᱚᱱᱟ ᱨᱮᱭᱟᱜ ᱨᱟᱥ ᱛᱮᱵᱚᱱ ᱧᱟᱢ ᱞᱮᱠᱷᱟᱱ ᱛᱚᱵᱮ ᱜᱮᱵᱚᱱ ᱵᱟᱰᱟᱭᱟ᱾ ᱱᱚᱰᱮ ᱡᱤᱥᱩ ᱢᱟᱹᱥᱤ ᱦᱚᱛᱮ ᱛᱮᱜᱮ ᱵᱚᱱ ᱵᱟᱰᱟᱭ ᱫᱟᱲᱮᱭᱟᱜ ᱠᱟᱱᱟ ᱛᱤᱱᱨᱮ ᱥᱟᱵᱟᱛ ᱵᱚᱱ ᱵᱟᱛᱟᱣ ᱞᱮᱠᱷᱟᱡ ᱟᱨ ᱥᱟᱵᱟᱛ ᱨᱮᱵᱚᱱ ᱡᱤᱨᱟᱹᱣ ᱞᱮᱱᱠᱷᱟᱱ ᱛᱚᱵᱮ ᱱᱟᱜ ᱠᱷᱟᱱ ᱜᱮ ᱟᱵᱚᱣᱟᱜ ᱵᱟᱧᱪᱟᱣ ᱟᱨ ᱢᱮᱱ ᱫᱟᱲᱮᱭᱟᱜ ᱠᱟᱱᱟ ᱱᱚᱰᱮ ᱠᱤ ᱩᱱᱤ ᱫᱚ ᱪᱮᱫ ᱞᱮᱠᱟ ᱟᱵᱚ ᱠᱚ ᱞᱟᱹᱜᱤᱫ ᱢᱤᱫᱴᱮᱱ ᱱᱟᱣᱟ ᱡᱤᱭᱚᱱ ᱛᱮ ᱪᱤᱠᱟᱹᱭᱮᱫ ᱵᱚᱱᱟ, ᱟᱵᱚ ᱫᱚᱭ ᱟᱹᱭᱩᱨ ᱤᱫᱤᱭᱮᱫ ᱵᱚᱱᱟ᱾ ᱟᱨ ᱥᱟᱵᱟᱛ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮᱱᱟᱜ ᱫᱷᱟᱹᱨᱛᱤ ᱨᱮᱭᱟᱜ ᱢᱤᱫᱴᱮᱡ ᱪᱮᱫ ᱠᱟᱱ ᱛᱟᱵᱚᱱᱟ, ᱢᱤᱫᱴᱮᱱ ᱡᱤᱨᱟᱹᱣ ᱠᱟᱱ ᱛᱟᱵᱚᱱᱟ᱾ ᱵᱤᱪᱠᱚᱢ ᱱᱚᱣᱟ ᱫᱚ ᱥᱮᱨᱢᱟ ᱨᱮᱦᱚᱸ ᱚᱱᱟ ᱡᱤᱨᱟᱹᱣ ᱫᱚᱵᱚᱱ ᱧᱟᱢ ᱫᱟᱲᱮᱭᱟᱜ ᱜᱮᱭᱟ᱾ ᱟᱨ ᱱᱚᱰᱮ ᱵᱚᱱ ᱧᱮᱞ ᱞᱮᱠᱷᱟᱱ ᱥᱟᱵᱟᱛ ᱫᱚ ᱪᱮᱫ ᱞᱮᱠᱟᱱᱟᱜ ᱡᱤᱨᱟᱹᱣ ᱠᱟᱱᱟ ᱛᱚᱵᱮ? ᱱᱟᱣᱟ ᱥᱤᱨᱡᱚᱱ ᱨᱮᱭᱟᱜ ᱟᱴᱠᱟᱨ ᱢᱮᱱᱫᱟ᱾ ᱛᱤᱱ ᱥᱚᱢᱚᱭ ᱟᱫᱟᱢ ᱟᱨ ᱦᱟᱣᱟ ᱵᱚᱱ ᱧᱮᱞ ᱠᱤᱱᱟ, ᱩᱱᱠᱤᱱ ᱦᱚᱸᱭ ᱥᱤᱨᱡᱟᱹᱣ ᱠᱮᱫ ᱠᱤᱱ, ᱩᱱᱠᱤᱱ ᱦᱚᱸ ᱱᱚᱣᱟ ᱥᱟᱵᱟᱛ ᱠᱤᱱ ᱪᱤᱠᱟᱹ ᱯᱟᱞᱚᱱ ᱞᱮᱫᱟ ᱠᱤᱱ᱾ ᱟᱵᱚ ᱠᱚ ᱞᱟᱹᱜᱤᱫ ᱦᱚᱸ ᱱᱤᱛᱚᱜ ᱥᱟᱵᱟᱛ ᱢᱮᱱᱟᱜ ᱜᱮᱭᱟ᱾ ᱟᱨ ᱦᱤᱡᱩᱜ ᱠᱟᱱ ᱡᱤᱥᱩ ᱢᱟᱹᱥᱤ ᱫᱚᱥᱟᱨ ᱪᱷᱚᱴ, ᱩᱱ ᱥᱚᱢᱚᱭ ᱨᱮᱦᱚᱸ ᱵᱚᱱ ᱵᱟᱰᱟᱭ ᱫᱟᱲᱮᱭᱟᱜ ᱠᱟᱱᱟ, ᱚᱱᱟ ᱥᱮᱨᱢᱟ ᱨᱮᱦᱚᱸ ᱪᱮᱫ ᱦᱩᱭᱩᱜᱼᱟ, ᱥᱟᱵᱟᱛ ᱫᱚ ᱛᱟᱦᱮᱱ ᱜᱮᱭᱟ᱾ ᱚᱱᱟᱜᱮ ᱤᱵᱨᱤ ᱨᱮᱭᱟᱜ ᱠᱤᱛᱟᱹᱵ ᱫᱚᱭ ᱞᱟᱹᱭ ᱪᱮᱫ ᱟᱵᱚᱱ ᱠᱟᱱᱟ᱾ ᱟᱨ ᱥᱟᱵᱟᱛ ᱫᱚ ᱢᱤᱫᱴᱮᱱ ᱨᱟᱹᱥᱠᱟᱹᱣᱟᱱᱟᱜ, ᱢᱤᱫᱴᱮᱱ ᱦᱩᱞᱟᱹᱥ ᱟᱱᱟᱜ ᱟᱨ ᱥᱟᱨᱦᱟᱣ ᱮᱢ ᱨᱮᱭᱟᱜ ᱪᱮᱫ ᱠᱟᱱᱟ? ᱫᱤᱱ ᱠᱟᱱᱟ᱾ ᱟᱨ ᱛᱤᱱ ᱥᱚᱢᱚᱭ ᱥᱟᱵᱟᱛ ᱵᱚᱱ ᱪᱤᱠᱟᱹᱭᱮᱫ ᱠᱟᱱ ᱠᱷᱟᱡ ᱵᱚᱱ ᱯᱟᱹᱛᱭᱟᱹᱣ ᱠᱟᱛᱮ ᱚᱱᱟ ᱨᱮᱵᱚᱱ ᱪᱤᱠᱟᱹᱜ ᱠᱟᱱ ᱠᱷᱟᱡ, ᱠᱷᱮᱢᱟᱣᱮᱫ ᱠᱟᱱ ᱠᱷᱟᱡ, ᱛᱚᱵᱮ ᱤᱥᱚᱨᱟᱜ ᱯᱟᱹᱛᱭᱟᱹᱣ ᱨᱮᱵᱚᱱ ᱪᱤᱠᱟᱹᱜ ᱠᱟᱱᱟ, ᱩᱱᱤᱭᱟᱜ ᱜᱚᱜ ᱠᱟᱛᱷᱟ ᱵᱚᱱ ᱯᱩᱨᱟᱹᱣᱮᱫ ᱠᱟᱱᱟ᱾ ᱟᱨ ᱩᱱᱤᱭᱟᱜ ᱢᱮᱱᱫᱟᱭ ᱢᱟᱨᱟᱝ ᱢᱤᱫᱴᱮᱱ, ᱢᱮᱱᱫᱟᱭ ᱟᱹᱰᱤ ᱢᱚᱡᱽ, ᱢᱮᱱᱫᱟᱭ ᱩᱱᱤᱭᱟᱜ ᱫᱟᱭᱟ ᱵᱚᱱ ᱧᱟᱢ ᱫᱟᱲᱮᱭᱟᱜ ᱠᱟᱱᱟ᱾ ᱟᱨ ᱡᱤᱥᱩ ᱢᱟᱹᱥᱤᱣᱟᱜ ᱵᱤᱥᱣᱟᱹᱥ ᱨᱮᱵᱚᱱ ᱪᱤᱠᱟᱹᱜ ᱛᱟᱦᱮᱱᱟ, ᱵᱚᱱ ᱯᱟᱹᱛᱭᱟᱹᱣ ᱠᱮᱴᱮᱡ ᱵᱚᱱ ᱛᱟᱦᱮᱱᱟ᱾ ᱟᱨ ᱚᱱᱟ ᱱᱟᱣᱟ ᱥᱤᱨᱡᱚᱱ ᱚᱠᱟᱭ ᱤᱥᱚᱨᱮ ᱥᱤᱨᱡᱟᱹᱣᱮᱫ ᱠᱟᱱ ᱟᱵᱚ ᱠᱚ ᱞᱟᱹᱜᱤᱫ, ᱚᱱᱟ ᱨᱮᱭᱟᱜ ᱟᱴᱠᱟᱨ ᱱᱚᱣᱟ ᱥᱟᱵᱟᱛ ᱦᱚᱛᱮ ᱛᱮᱵᱚᱱ ᱵᱩᱡᱷᱟᱹᱣ ᱫᱟᱲᱮᱭᱟᱜᱼᱟ᱾ ᱛᱚ ᱱᱚᱣᱟ ᱞᱩᱠᱷᱤᱵᱟᱨ ᱨᱮᱭᱟᱜ ᱯᱟᱴ ᱨᱮᱫᱚ ᱱᱚᱣᱟ ᱜᱤᱧ ᱨᱚᱲ ᱠᱷᱚᱡᱚᱜ ᱠᱟᱱᱟ᱾ ᱟᱨ ᱱᱤᱭᱟᱹ ᱚᱠᱛᱮ ᱢᱩᱪᱟᱹᱫ ᱥᱮᱫ ᱵᱚᱱ ᱪᱟᱞᱟᱜᱼᱟ ᱟᱨ ᱢᱚᱡᱽ ᱞᱮᱠᱟᱛᱮ ᱱᱚᱣᱟ ᱯᱟᱴ ᱠᱚᱵᱚᱱ ᱪᱮᱫᱟ᱾ ᱚᱱᱟ ᱞᱟᱹᱜᱤᱫ ᱛᱮ ᱟᱵᱚ ᱠᱚ ᱛᱟᱞᱟᱨᱮ ᱯᱟᱥᱴᱚᱨ ᱠᱤᱥᱠᱩ ᱢᱮᱱᱟᱭᱟ, ᱩᱱᱤ ᱱᱮᱦᱚᱨᱟᱭ ᱠᱟᱱᱟ ᱱᱚᱣᱟ ᱠᱚ ᱯᱟᱴ ᱨᱮ ᱢᱚᱡᱽ ᱞᱮᱠᱟᱛᱮ ᱟᱨᱦᱚᱸ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱱᱚᱣᱟ ᱯᱟᱴ, ᱚᱱᱮ ᱡᱤᱥᱩ ᱜᱮ ᱡᱤᱨᱟᱹ ᱮᱢᱚᱜ ᱤᱡ᱾ ᱚᱱᱮ ᱵᱚᱱ ᱜᱟᱞᱢᱟᱨᱟᱣ ᱠᱮᱫ ᱮᱦᱚᱵ ᱠᱷᱚᱱ ᱜᱮ, ᱱᱚᱣᱟ ᱫᱷᱟᱹᱨᱛᱤ ᱴᱩᱰᱟᱹᱝ ᱨᱮ ᱢᱤᱢᱤᱫ ᱢᱟᱱᱣᱟ ᱡᱤᱨᱟᱹᱣ ᱫᱚ ᱟᱹᱰᱤ ᱡᱟᱹᱨᱩᱲ ᱜᱮᱭᱟ ᱡᱤᱭᱚᱱ ᱨᱮ᱾ ᱟᱨ ᱥᱤᱧ ᱧᱤᱫᱟᱹ ᱵᱚᱱ ᱠᱟᱹᱢᱤ ᱞᱮᱠᱷᱟᱡ ᱫᱚ ᱵᱟᱝ ᱦᱩᱭᱩᱜᱼᱟ, ᱵᱤᱪᱠᱚᱢ ᱡᱤᱨᱟᱹᱣ ᱦᱚᱸ ᱞᱮᱠ ᱠᱟᱱ ᱜᱮᱭᱟ᱾ ᱟᱨ ᱚᱱᱟ ᱤᱭᱟᱹ ᱛᱮᱜᱮ ᱤᱥᱚᱨ ᱵᱟᱵᱟ ᱫᱚ ᱡᱤᱨᱟᱹᱣ ᱨᱮᱭᱟᱜ ᱦᱚᱸᱭ ᱵᱚᱱᱫᱚᱵᱚᱥᱟᱜ ᱵᱚᱱᱟ, ᱡᱮᱢᱚᱱ ᱮᱭᱟᱭ ᱢᱟᱦᱟ ᱫᱚᱵᱚᱱ ᱡᱤᱨᱟᱹᱜ᱾ ᱛᱩᱨᱩᱭ ᱢᱟᱦᱟ ᱵᱚᱱ ᱠᱷᱟᱴᱟᱜ ᱟᱨ ᱮᱭᱟᱭ ᱢᱟᱦᱟ ᱫᱚᱵᱚᱱ ᱡᱤᱨᱟᱹᱜ, ᱡᱮᱢᱚᱱ ᱤᱥᱚᱨᱟᱜ ᱥᱤᱨᱡᱚᱱ ᱨᱮᱭᱟᱜ ᱚᱱᱟ ᱦᱟᱦᱟᱲᱟ ᱠᱟᱹᱢᱤ ᱠᱚᱵᱚᱱ ᱜᱟᱱᱰᱚᱱ ᱫᱟᱲᱮᱭᱟᱜ᱾ ᱤᱱᱟᱹ ᱢᱚᱛᱚ ᱫᱚ ᱵᱟᱝ, ᱵᱤᱪᱠᱚᱢ ᱟᱵᱚᱣᱟᱜ ᱦᱚᱲᱢᱚ ᱦᱟᱹᱴᱤᱧ ᱞᱟᱹᱜᱤᱫ ᱦᱚᱸ ᱚᱱᱟ ᱫᱚ ᱡᱤᱨᱟᱹᱣ ᱠᱟᱱᱟ᱾ ᱟᱛᱢᱟ ᱥᱮᱫ ᱛᱮ ᱟᱵᱚᱣᱟᱜ ᱢᱚᱱᱮ ᱦᱚᱲᱢᱚ ᱞᱮᱠᱟᱛᱮ ᱦᱚᱸ ᱡᱤᱨᱟᱹᱣ ᱵᱚᱱ ᱧᱟᱢᱮᱫ ᱠᱟᱱᱟ᱾ ᱛᱤᱨᱮᱵᱚᱱ ᱡᱤᱨᱟᱹᱜ ᱠᱷᱟᱱ, ᱡᱤᱨᱟᱹᱜ ᱢᱟᱦᱟ ᱨᱮ ᱠᱷᱟᱹᱴᱤ ᱜᱮ ᱤᱥᱥᱚᱨᱟᱜ ᱚᱱᱟ ᱢᱟᱨᱟᱝ ᱟᱨ ᱦᱟᱦᱟᱲᱟ ᱠᱟᱹᱢᱤ ᱠᱚᱵᱚᱱ ᱧᱮᱞ ᱧᱟᱢ ᱫᱟᱲᱮᱭᱟᱜ ᱠᱟᱱᱟ ᱟᱵᱚᱣᱟᱜ ᱵᱤᱥᱣᱟᱹᱥ ᱨᱮᱭᱟᱜ ᱢᱮᱫ ᱛᱮ᱾ ᱟᱨ ᱚᱱᱟ ᱫᱚ ᱞᱮᱠ ᱠᱟᱱ ᱜᱮᱭᱟ᱾ ᱟᱨ ᱤᱱᱟᱹ ᱢᱚᱛᱚ ᱫᱚ ᱵᱟᱝ, ᱤᱥᱥᱚᱨ ᱫᱚ ᱱᱚᱣᱟ ᱫᱷᱟᱹᱨᱛᱤ ᱨᱮ ᱱᱚᱜᱼᱚᱭ ᱢᱮᱱᱟᱜ ᱵᱚᱱ ᱨᱮᱦᱚᱸ ᱤᱥᱥᱚᱨ ᱫᱚᱭ ᱜᱚᱜ ᱟᱠᱟᱫ ᱵᱚᱱᱟ ᱚᱱᱟ ᱡᱟᱭᱡᱩᱜᱽ ᱡᱤᱨᱟᱹᱜ ᱚᱱᱟ ᱴᱷᱟᱹᱭ᱾ ᱤᱥᱨᱟᱭᱮᱞ ᱠᱚ ᱚᱱᱮ ᱮᱢᱟᱜ ᱠᱚ ᱛᱟᱦᱮᱸ ᱠᱟᱱ ᱜᱚᱜ ᱟᱜ ᱫᱤᱥᱚᱢ ᱠᱟᱱᱟᱱ, ᱢᱮᱛᱟᱜ ᱢᱮ, ᱚᱱᱟ ᱢᱤᱥᱨ ᱠᱷᱚᱡ, ᱜᱩᱞᱟᱢ ᱠᱷᱚᱡ ᱩᱰᱩᱠ ᱠᱟᱛᱮ, ᱚᱱᱟ ᱜᱩᱞᱟᱢᱤ ᱠᱷᱚᱱ ᱩᱱᱠᱩ ᱫᱚ ᱥᱟᱦᱟᱲ ᱠᱟᱛᱮ, ᱵᱟᱧᱪᱟᱣ ᱥᱮ ᱪᱷᱟᱰᱟᱣ ᱠᱟᱛᱮ, ᱩᱱᱠᱩ ᱫᱚ ᱚᱱᱟ ᱠᱟᱱᱟᱱ ᱫᱤᱥᱚᱢ ᱨᱮ ᱚᱱᱟ ᱡᱤᱨᱟᱹᱣ ᱮ ᱮᱢᱟ ᱠᱚ ᱠᱷᱚᱡᱚᱜ ᱠᱟᱱ ᱛᱟᱦᱮᱸ ᱠᱟᱱᱟ᱾ ᱱᱚᱣᱟ ᱵᱚᱱ ᱟᱸᱡᱚᱢ ᱠᱮᱫᱟ, ᱤᱥᱥᱚᱨ ᱫᱚ ᱮᱠᱮᱱ ᱡᱤᱨᱟᱹᱣ ᱮ ᱮᱢᱟ ᱠᱚᱫᱚ ᱵᱟᱭ ᱢᱮᱱ ᱡᱚᱝ ᱠᱟᱱᱟ, ᱵᱤᱪᱠᱚᱢᱮ ᱠᱷᱚᱡᱚᱜ ᱠᱟᱱ ᱛᱟᱦᱮᱱᱟ ᱩᱱᱠᱩ ᱤᱥᱨᱟᱭᱮᱞᱤ ᱠᱚᱫᱚ ᱩᱱᱤ ᱥᱟᱶᱛᱮ ᱠᱚ ᱛᱟᱦᱮᱱ ᱟᱨ ᱩᱱᱤ ᱥᱟᱶᱛᱮ ᱩᱱᱠᱩᱣᱟᱜ ᱥᱚᱢᱵᱚᱱᱫᱷᱚ ᱟᱹᱰᱤ ᱢᱚᱡᱽ ᱛᱮ ᱠᱟᱡᱟᱠ ᱛᱟᱦᱮᱱ᱾ ᱱᱚᱜᱼᱚ ᱱᱚᱣᱟ ᱠᱷᱚᱡᱽ ᱠᱟᱱ ᱛᱟᱦᱮᱸ ᱠᱟᱱᱟ ᱤᱥᱚᱨᱟᱜ ᱫᱚ᱾ ᱟᱨ ᱛᱮᱦᱮᱧ ᱦᱚᱸ ᱤᱥᱚᱨ ᱫᱚ ᱚᱱᱟᱜᱮ ᱠᱷᱚᱡᱚᱜ ᱠᱟᱱᱟ, ᱟᱵᱚ ᱚᱱᱟ ᱥᱮᱨᱢᱟ ᱠᱟᱱᱟᱱ ᱚᱱᱮ ᱜᱚᱜ ᱠᱟᱜ ᱵᱚᱱ, ᱚᱱᱟ ᱵᱚᱱ ᱧᱟᱢ, ᱚᱱᱟ ᱥᱟᱶᱛᱮ ᱟᱵᱚᱣᱟᱜ ᱥᱚᱢᱵᱚᱱᱫᱷᱚ ᱱᱚᱣᱟ ᱫᱷᱟᱹᱨᱛᱤ ᱠᱷᱚᱱ ᱜᱮ ᱤᱥᱚᱨ ᱥᱟᱶᱛᱮ ᱫᱚ ᱠᱟᱡᱟᱠ ᱤᱫᱤᱜ ᱛᱟᱵᱚᱱ᱾ ᱚᱱᱮ ᱚᱱᱟ ᱠᱟᱱᱟ ᱤᱥᱚᱨᱟᱜ ᱟᱥᱚᱞ ᱢᱮᱱ ᱡᱚᱝ ᱫᱚ᱾ ᱟᱨ ᱚᱱᱟᱛᱮ ᱥᱟᱹᱨᱤᱜᱮ ᱤᱥᱚᱨ ᱫᱚ ᱟᱹᱰᱤ ᱦᱩᱫᱤᱥ ᱠᱟᱛᱮ, ᱯᱚᱱᱛᱷᱟ ᱠᱟᱛᱮ ᱱᱚᱣᱟ ᱠᱚᱫᱚᱭ ᱥᱚᱫᱚᱨ ᱟᱠᱟᱫ ᱵᱚᱱᱟ ᱟᱵᱚ ᱢᱟᱱᱣᱟ ᱠᱚ᱾ ᱪᱮᱫ ᱠᱮᱫᱟ ᱵᱚᱱ? ᱵᱮᱯᱟᱹᱛᱭᱟᱹᱨ ᱠᱟᱨᱚᱱ ᱛᱮ᱾ ᱟᱨ ᱛᱤᱱ ᱨᱮᱵᱚᱱ ᱯᱟᱲᱦᱟᱣ ᱱᱚᱣᱟ ᱵᱮᱯᱟᱹᱛᱭᱟᱹᱨ ᱵᱟᱵᱚᱛ ᱨᱮ, ᱤᱥᱨᱟᱭᱮᱞᱤ ᱠᱚ ᱪᱮᱫ ᱞᱮᱠᱟ ᱟᱭᱢᱟ ᱦᱟᱦᱟᱲᱟ ᱠᱟᱹᱢᱤ ᱠᱚ ᱧᱮᱞ ᱠᱮᱫᱟ ᱤᱥᱚᱨᱟᱜ, ᱮᱱ ᱨᱮᱦᱚᱸ ᱠᱚ ᱵᱮᱯᱟᱹᱛᱭᱟᱹᱨ ᱮᱱᱟ᱾ ᱟᱨ ᱛᱮᱦᱮᱧ ᱵᱤᱥᱮᱥ ᱠᱟᱭᱛᱮ ᱤᱧ ᱤᱧᱟᱹᱜ ᱡᱤᱭᱚᱱᱤᱧ ᱧᱮᱞ ᱠᱷᱟᱡ, ᱤᱧ ᱨᱮᱦᱚᱸ ᱚᱱᱟ ᱤᱥᱨᱟᱭᱮᱞᱤ ᱠᱚᱣᱟᱜ ᱪᱚᱞᱚᱱ ᱧᱮᱞᱚᱜ ᱠᱟᱱᱟ, ᱜᱩᱱ ᱧᱮᱞᱚᱜ ᱠᱟᱱᱟ᱾ ᱟᱨ ᱯᱟᱥᱮᱡ ᱟᱵᱚ ᱫᱷᱟᱹᱨᱛᱤ ᱴᱩᱰᱟᱹᱝ ᱨᱮ ᱟᱵᱚ ᱛᱤᱱᱟᱹᱜ ᱢᱮᱱᱟᱜ ᱵᱚᱱ, ᱢᱟᱹᱥᱤ ᱵᱚᱱ ᱧᱩᱢᱩᱜᱚᱜ ᱠᱟᱱ, ᱟᱭᱢᱟ ᱜᱮ ᱩᱱᱠᱩ ᱤᱥᱨᱟᱭᱮᱞᱤ ᱠᱚᱣᱟᱜ ᱪᱚᱞᱚᱱ ᱵᱚᱱ ᱟᱯᱱᱟᱨ ᱟᱠᱟᱫᱟ᱾ ᱟᱵᱚᱣᱟᱜ ᱡᱤᱭᱚᱱ ᱨᱮ ᱦᱟᱦᱟᱲᱟ ᱠᱟᱹᱢᱤ ᱤᱥᱚᱨᱮ ᱥᱚᱫᱚᱨᱮᱫ ᱠᱟᱱ ᱨᱮᱦᱚᱸ, ᱟᱵᱚ ᱫᱚᱵᱚᱱ ᱵᱮᱯᱟᱹᱛᱭᱟᱹᱨᱚᱜ ᱠᱟᱱᱟ᱾ ᱡᱮᱞᱮᱠᱟ ᱵᱚᱱ ᱢᱮᱱ ᱠᱮᱭᱟ, ᱚᱱᱮ ᱫᱤᱥᱚᱢ ᱪᱤᱭᱟᱹ ᱟᱹᱜᱩ ᱞᱟᱹᱜᱤᱫ ᱠᱚ ᱪᱟᱞᱟᱣ ᱞᱮᱱ 12 ᱩᱱᱠᱩ ᱵᱷᱮᱫᱤ ᱠᱚ, ᱟᱨ ᱩᱱᱠᱩ ᱢᱚᱫᱽᱫᱷᱮ ᱵᱟᱨᱭᱟ ᱠᱤᱱ ᱦᱮᱡ ᱨᱩᱣᱟᱹᱲᱮᱱ, ᱢᱤᱫᱴᱮᱱ ᱵᱷᱟᱜᱮ ᱥᱚᱢᱵᱟᱫ ᱠᱤᱱ ᱟᱹᱜᱩ ᱠᱮᱫ, ᱵᱟᱝᱢᱟ ᱚᱱᱟ ᱫᱤᱥᱚᱢ ᱫᱚ ᱟᱹᱰᱤ ᱢᱚᱡᱽ ᱫᱤᱥᱚᱢ ᱠᱟᱱᱟ, ᱡᱚ ᱮᱢᱟᱱ ᱛᱮᱭᱟᱜ ᱥᱮ ᱛᱚᱣᱟ ᱫᱩᱢᱩᱨ ᱨᱟᱥᱟ ᱟᱹᱛᱩᱜ ᱫᱤᱥᱚᱢ ᱠᱟᱱᱟ᱾ ᱚᱸᱰᱮᱱ ᱠᱚ ᱦᱚᱲ ᱠᱚ ᱞᱟᱹᱴᱩ ᱜᱮ ᱨᱮᱦᱚᱸ ᱤᱥᱚᱨ ᱨᱮ ᱵᱷᱚᱨᱥᱟᱜ ᱛᱩᱞᱩᱡ ᱩᱱᱠᱩ ᱫᱚ ᱵᱷᱟᱜᱟᱣ ᱫᱟᱲᱮᱭᱟᱠᱚ, ᱱᱚᱜᱼᱚ ᱱᱚᱝᱠᱟ ᱥᱚᱢᱵᱟᱫ ᱠᱤᱱ ᱟᱹᱜᱩ ᱠᱮᱫ᱾ ᱢᱮᱱᱠᱷᱟᱱ ᱟᱨ ᱥᱟᱨᱮᱡ 10 ᱜᱚᱴᱮᱱ ᱠᱚ ᱛᱟᱦᱮᱸ ᱠᱟᱱᱟ, ᱩᱱᱠᱩ ᱫᱚᱠᱚ ᱢᱮᱱᱫᱟ, ᱵᱟᱝᱟ, ᱩᱱᱠᱩ ᱫᱚ ᱟᱹᱰᱤ ᱞᱟᱹᱴᱩ ᱞᱟᱹᱴᱩ ᱦᱚᱲ ᱠᱟᱱᱟ ᱠᱚ, ᱟᱵᱚ ᱫᱚ ᱩᱱᱠᱩ ᱥᱟᱢᱟᱝ ᱨᱮ ᱥᱚᱥᱚᱡ ᱵᱟᱨᱟᱠ ᱜᱮᱭᱟ ᱵᱚᱱ᱾ ᱟᱨ ᱩᱱᱠᱩᱣᱟᱜ ᱱᱟᱜᱽᱨᱟ ᱦᱚᱸ ᱟᱹᱰᱤ ᱠᱟᱡᱟᱠ ᱯᱟᱹᱪᱨᱤ ᱮᱥᱮᱫ ᱜᱮᱭᱟ, ᱵᱟᱵᱚᱱ ᱫᱟᱲᱮᱭᱟᱜᱼᱟ ᱢᱮᱱᱛᱮ᱾ ᱩᱱᱠᱩᱣᱟᱜ ᱯᱟᱹᱛᱭᱟᱹᱣ ᱤᱥᱚᱨ ᱨᱮᱫᱚ ᱵᱟᱝ ᱛᱟᱦᱮᱸ ᱠᱟᱱᱟ᱾ ᱩᱱᱠᱩ ᱫᱚ ᱦᱚᱲ ᱧᱮᱞ ᱛᱮᱠᱚ ᱪᱤᱠᱟᱹᱭᱱᱟ ᱠᱚ, ᱵᱚᱛᱚᱨ ᱮᱱᱟ ᱠᱚ᱾ ᱢᱮᱱᱠᱷᱟᱱ ᱛᱮᱦᱮᱧ ᱟᱵᱚ ᱫᱚ ᱤᱥᱚᱨ ᱨᱮ ᱯᱟᱹᱛᱭᱟᱹᱣ ᱡᱟᱹᱨᱩᱲ ᱠᱟᱱᱟ᱾ ᱡᱟᱦᱟᱸ ᱛᱤᱱᱟᱹᱜ ᱜᱮ ᱢᱩᱥᱠᱤᱞᱟᱜ, ᱡᱟᱦᱟᱸ ᱛᱤᱱᱟᱹᱜ ᱜᱮ ᱟᱠᱚᱴᱟᱜ ᱠᱟᱱ ᱨᱮᱦᱚᱸ, ᱟᱵᱚ ᱫᱚ ᱤᱥᱚᱨ ᱨᱮ ᱯᱟᱹᱛᱭᱟᱹᱣ᱾ ᱮᱱᱛᱮ ᱱᱤᱛ ᱫᱷᱟᱹᱵᱤᱡ ᱱᱚᱣᱟ ᱤᱥᱚᱨ ᱫᱚ ᱦᱟᱦᱟᱲᱟ ᱞᱮᱠᱟᱛᱮ ᱟᱹᱭᱩᱨ ᱟᱠᱟᱫ ᱵᱚᱱᱟ, ᱦᱟᱦᱟᱲᱟᱜ ᱮ ᱠᱟᱹᱢᱤ ᱟᱠᱟᱫ᱾ ᱡᱮᱞᱮᱠᱟ ᱤᱥᱨᱟᱭᱮᱞᱤ ᱠᱚᱣᱟᱜ ᱡᱤᱭᱚᱱ ᱨᱮᱵᱚᱱ ᱧᱮᱞᱮᱫ ᱠᱟᱱᱟ, ᱦᱟᱦᱟᱝᱠᱟᱨ ᱨᱮ ᱡᱚᱢᱟᱜ ᱮᱢᱟᱜ ᱠᱚᱣᱟ, ᱫᱟᱜ ᱦᱚᱸᱭ ᱮᱢᱟᱜ ᱠᱚᱣᱟ, ᱟᱨᱟᱜ ᱡᱟᱞᱟᱯᱩᱨᱤ ᱟᱹᱭᱩᱨ ᱯᱟᱨᱚᱢ ᱠᱮᱫ ᱠᱚᱣᱟ, ᱵᱟᱹᱭᱨᱤ ᱠᱷᱚᱱ ᱮ ᱵᱟᱧᱪᱟᱣ ᱠᱮᱫ ᱠᱚᱣᱟ, ᱥᱤᱧ ᱧᱤᱫᱟᱹᱭ ᱨᱩᱠᱷᱤᱭᱟᱹ ᱠᱮᱫ ᱠᱚᱣᱟ, ᱧᱤᱫᱟᱹ ᱫᱚ ᱚᱱᱟ ᱥᱮᱸᱜᱮᱞ ᱠᱷᱩᱱᱴᱤ ᱛᱮ, ᱥᱤᱧ ᱨᱮᱫᱚ ᱞᱟᱦᱨᱟ ᱠᱷᱩᱱᱴᱤ ᱛᱮ ᱵᱟᱧᱪᱟᱣ ᱠᱮᱫ᱾ ᱮᱱ ᱨᱮᱦᱚᱸ ᱱᱩᱠᱩ ᱤᱥᱨᱟᱭᱮᱞᱤ ᱠᱚ ᱵᱟᱠᱚ ᱯᱟᱹᱛᱭᱟᱹᱣ ᱞᱮᱱᱟ ᱤᱥᱚᱨ ᱨᱮ᱾ ᱢᱮᱱ ᱠᱮᱫᱟ ᱠᱚ, ᱵᱟᱝᱟ, ᱵᱟᱵᱚᱱ ᱫᱟᱲᱮᱭᱟᱜᱼᱟ ᱟᱵᱚ ᱫᱚ ᱚᱱᱟ ᱠᱟᱱᱟᱱ ᱫᱤᱥᱚᱢ, ᱚᱱᱟ ᱟᱹᱭᱫᱟᱹᱨᱤ ᱡᱚᱝ ᱫᱚ᱾ ᱮᱱᱛᱮ ᱚᱸᱰᱮᱱ ᱠᱚ ᱦᱚᱲ ᱫᱚᱠᱚ ᱪᱤᱠᱟ ᱜᱮᱭᱟ ᱠᱚ, ᱞᱟᱹᱴᱩ ᱜᱮᱭᱟ ᱠᱚ᱾ ᱤᱥᱚᱨ ᱫᱚ ᱡᱟᱣᱜᱮ ᱢᱮᱱ ᱠᱟᱜ, ᱤᱧ ᱜᱮ ᱟᱯᱮ ᱞᱟᱦᱟ ᱞᱟᱦᱟᱛᱤᱧ ᱪᱟᱞᱟᱜᱼᱟ, ᱤᱧ ᱜᱮ ᱟᱯᱮ ᱫᱚ, ᱟᱯᱮ ᱞᱟᱹᱜᱤᱫ ᱤᱧ ᱞᱟᱹᱲᱦᱟᱹᱭᱟ, ᱤᱧ ᱜᱤᱧ ᱡᱤᱛᱟᱹᱣ ᱦᱚᱪᱚ ᱯᱮᱭᱟ᱾ ᱧᱮᱞ ᱫᱟᱵᱚᱱ, ᱦᱚᱸᱜᱼᱚ ᱱᱚᱝᱠᱟᱱᱟᱜ ᱠᱟᱛᱷᱟ ᱠᱚᱦᱚᱸ ᱩᱱᱠᱩ ᱫᱚ ᱵᱟᱠᱚ ᱯᱟᱹᱛᱭᱟᱹᱣ᱾ ᱟᱨ ᱛᱮᱦᱮᱧ ᱧᱮᱞᱮᱫ ᱠᱷᱟᱡ ᱤᱧᱟᱹᱜ ᱡᱤᱭᱚᱱ ᱥᱮ ᱟᱵᱚᱣᱟᱜ ᱡᱤᱭᱚᱱ ᱵᱚᱱ ᱢᱮᱱ ᱠᱮ, ᱟᱵᱚᱣᱟᱜ ᱡᱤᱭᱚᱱ ᱞᱟᱹᱜᱤᱫ ᱱᱚᱣᱟ ᱜᱚᱜ ᱟᱜ ᱠᱟᱱᱟ ᱤᱥᱚᱨᱟᱜ᱾ ᱩᱱᱤ ᱜᱮ ᱟᱵᱚ ᱞᱟᱦᱟ ᱞᱟᱦᱟᱛᱮ ᱪᱤᱠᱟᱹᱜᱼᱟᱭ, ᱩᱱᱤ ᱫᱚ ᱪᱟᱞᱟᱜᱼᱟᱭ᱾ ᱩᱱᱤ ᱜᱮ ᱦᱚᱲ ᱫᱚ ᱥᱚᱡᱷᱮ ᱛᱟᱵᱚᱱᱟ᱾ ᱩᱱᱤ ᱜᱮ ᱟᱵᱚᱨᱮᱱ ᱵᱟᱹᱭᱨᱤ ᱠᱚᱫᱚ ᱪᱤᱠᱟᱹ ᱵᱷᱟᱜᱟᱣ ᱠᱚᱣᱟᱭ᱾ ᱢᱮᱱᱠᱷᱟᱱ ᱟᱵᱚᱣᱟᱜ ᱵᱷᱚᱨᱥᱟ ᱵᱤᱥᱣᱟᱹᱥ ᱛᱤᱱᱟᱹᱜᱼᱟ? ᱱᱚᱰᱮ ᱵᱚᱦᱚᱜ ᱠᱟᱛᱷᱟ ᱢᱮᱱᱮᱫ ᱠᱟᱱ ᱞᱮᱠᱟ, ᱵᱮᱯᱟᱹᱛᱭᱟᱹᱨ ᱠᱟᱨᱚᱱ ᱛᱮ᱾ ᱪᱮᱫ ᱚᱱᱟ ᱵᱮᱯᱟᱹᱛᱭᱟᱹᱨ ᱛᱮᱦᱮᱧ ᱟᱵᱚ ᱨᱮᱦᱚᱸ ᱢᱮᱱᱟᱜᱼᱟ? ᱡᱩᱫᱤ ᱢᱮᱱᱟᱜ ᱠᱷᱟᱱ ᱚᱱᱟ ᱵᱮᱯᱟᱹᱛᱭᱟᱹᱨ, ᱮᱸᱰᱮᱠᱷᱟᱱ ᱫᱮ ᱵᱚᱱ ᱯᱟᱹᱛᱭᱟᱹᱜ ᱢᱟ ᱩᱱᱤ ᱥᱟᱱᱟᱢ ᱫᱟᱲᱮᱭᱟᱱ ᱤᱥᱥᱚᱨ ᱨᱮ᱾ ᱚᱠᱚᱭ ᱫᱚ ᱥᱤᱨᱡᱟᱹᱣᱤᱡ ᱠᱟᱱᱟᱭ, ᱚᱠᱚᱭ ᱫᱚ ᱟᱭᱟᱜ ᱜᱚᱜ ᱟᱜ ᱠᱚ ᱟᱡ ᱫᱚ ᱚᱠᱛᱮ ᱱᱟᱹᱯᱤᱛ ᱨᱮ ᱟᱵᱚᱣᱟᱜ ᱡᱤᱭᱚᱱ ᱨᱮ ᱪᱤᱠᱟᱹᱜ ᱠᱟᱱᱟ, ᱯᱩᱨᱟᱹᱣᱮᱫ ᱠᱟᱱᱟ, ᱦᱮᱸ ᱥᱮ ᱵᱟᱝ? ᱩᱱᱤ ᱜᱚᱜ ᱟᱜ ᱫᱚ ᱛᱤᱥ ᱦᱚᱸ ᱩᱱᱤ ᱫᱚ ᱵᱟᱭ ᱟᱹᱣᱲᱤᱭᱟᱜ ᱮᱵᱥᱮᱱᱴ ᱦᱚᱪᱚᱣᱟᱜᱼᱟ, ᱩᱱᱤ ᱫᱚ ᱯᱩᱨᱟᱹ ᱟᱵᱚᱣᱟᱜ ᱡᱤᱭᱚᱱ ᱨᱮ᱾ ᱦᱤᱡᱩᱜ ᱟᱢ ᱟᱨ ᱤᱧ ᱟᱵᱚᱣᱟᱜ ᱵᱤᱥᱣᱟᱹᱥ ᱠᱟᱡᱟᱠ ᱠᱟᱭ ᱛᱟᱦᱮᱱ ᱩᱱᱤ ᱨᱮ, ᱯᱟᱹᱛᱭᱟᱹᱨ ᱵᱚᱱ ᱛᱟᱦᱮᱱ ᱢᱟ ᱟᱵᱚ ᱫᱚ᱾ ᱟᱨ ᱚᱱᱠᱟ ᱞᱮᱠᱟᱛᱮ ᱠᱷᱟᱹᱴᱤ ᱜᱮ ᱤᱥᱥᱚᱨ ᱫᱚ ᱟᱵᱚᱣᱟᱜ ᱡᱤᱭᱚᱱ ᱨᱮ ᱚᱱᱟ ᱜᱚᱜ ᱟᱜ ᱯᱩᱨᱟᱹᱣᱟ᱾ ᱱᱚᱣᱟ ᱦᱚᱸᱭ ᱢᱮᱱᱮᱫ ᱠᱟᱱᱟ ᱤᱵᱨᱤ ᱠᱚ ᱯᱩᱛᱷᱤ ᱨᱮ, ᱡᱟᱦᱟᱸᱭ ᱡᱩᱫᱤ ᱟᱵᱚ ᱠᱚ ᱵᱚᱭᱦᱟ ᱢᱤᱥᱨᱟ ᱚᱠᱚᱭ ᱫᱚᱠᱚ ᱵᱤᱥᱣᱟᱹᱥ ᱨᱮᱠᱚ ᱱᱤᱡᱚᱨ ᱜᱮ ᱠᱷᱟᱡ, ᱩᱱᱠᱩ ᱵᱚᱱ ᱪᱤᱠᱟ ᱢᱟᱵᱚᱱ? ᱠᱟᱡᱟᱠ ᱠᱚᱢᱟ ᱵᱚᱱ ᱵᱤᱥᱣᱟᱹᱥ ᱨᱮ᱾ ᱩᱱᱠᱩ ᱵᱚᱱ ᱠᱟᱡᱟᱠ ᱠᱚᱢᱟ, ᱤᱥᱚᱨ ᱫᱩᱞᱟᱹᱲ, ᱤᱥᱚᱨ ᱦᱟᱦᱟᱲᱟ ᱠᱟᱹᱢᱤ ᱞᱟᱹᱭ ᱠᱟᱛᱮ ᱩᱱᱠᱩ ᱫᱚ ᱵᱤᱥᱣᱟᱹᱥ ᱨᱮ ᱟᱨ ᱵᱚᱱ ᱨᱟᱜᱽ ᱡᱷᱟᱜᱽ ᱠᱟᱛᱮ ᱠᱟᱡᱟᱠ ᱵᱚᱱ ᱫᱚᱦᱚ ᱠᱚ, ᱡᱮᱢᱚᱱ ᱩᱱᱠᱩ ᱦᱚᱸ ᱚᱱᱟ ᱡᱤᱨᱟᱹᱣ ᱨᱮᱭᱟᱜ ᱴᱷᱟᱹᱭ ᱠᱚ ᱪᱤᱠᱟᱹᱭᱟ, ᱧᱟᱢ ᱫᱟᱲᱮᱭᱟᱜ, ᱥᱮ ᱵᱟᱝ? ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱛᱮᱦᱮᱧ ᱩᱱᱤᱭᱟᱜ ᱟᱲᱟᱝ ᱯᱮ ᱟᱸᱡᱚᱢ ᱞᱮᱠᱷᱟᱱ, ᱟᱨ ᱵᱚᱱ ᱢᱮᱱ ᱠᱮᱭᱟ ᱥᱚᱥᱛᱚᱨ ᱨᱮᱭᱟᱜ ᱠᱟᱛᱷᱟ ᱫᱚ ᱡᱟᱣ ᱜᱮᱵᱚᱱ ᱟᱸᱡᱚᱢᱮᱫ ᱠᱟᱱᱟ ᱟᱵᱚ ᱫᱚ, ᱡᱟᱣ ᱜᱮᱵᱚᱱ ᱟᱸᱡᱚᱢᱮᱫ ᱠᱟᱱᱟ, ᱦᱟᱯᱛᱟ ᱯᱤᱪᱷᱟᱹ ᱥᱮ ᱫᱤᱱᱟᱹᱢ ᱫᱤᱱ ᱱᱚᱜᱼᱚᱭ ᱯᱟᱴ ᱵᱚᱱ ᱪᱮᱫ ᱮᱫ ᱠᱟᱱ, ᱤᱥᱚᱨᱟᱜ ᱠᱟᱛᱷᱟ ᱟᱵᱚ ᱵᱚᱱ ᱟᱸᱡᱚᱢᱮᱫ ᱠᱟᱱᱟ᱾ ᱮᱸᱰᱮᱠᱷᱟᱱ ᱡᱩᱫᱤ ᱵᱚᱱ ᱟᱸᱡᱚᱢᱮᱫ ᱠᱟᱱ ᱠᱷᱟᱡ, ᱚᱱᱟ ᱫᱚ ᱟᱵᱚ ᱦᱮᱛᱟᱣᱟᱜ ᱡᱟᱹᱨᱩᱲ ᱠᱟᱱ ᱛᱟᱵᱚᱱᱟ, ᱥᱮᱱᱟᱜ ᱡᱟᱹᱨᱩᱲ ᱠᱟᱱ ᱛᱟᱵᱚᱱᱟ᱾ ᱟᱞᱚᱵᱚᱱ ᱵᱮᱯᱟᱹᱛᱭᱟᱹᱨᱚᱜ᱾ ᱤᱥᱚᱨ ᱫᱚ ᱛᱮᱦᱮᱧ ᱦᱚᱸ ᱟᱭᱟᱜ ᱠᱟᱛᱷᱟᱭ ᱥᱚᱫᱚᱨᱮᱫ ᱠᱟᱱᱟ ᱟᱵᱚ ᱞᱟᱹᱜᱤᱫ, ᱟᱨ ᱚᱱᱟ ᱡᱤᱨᱟᱹᱣ ᱮᱢᱟ ᱵᱚᱱ ᱞᱟᱹᱜᱤᱫ᱾ ᱱᱚᱜᱼᱚ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱ᱾ ᱟᱫᱚ ᱱᱚᱣᱟ ᱠᱟᱹᱭ ᱫᱷᱟᱹᱨᱛᱤ ᱨᱮ ᱟᱵᱚ ᱫᱚ ᱯᱟᱥᱮᱡ ᱵᱚᱱ ᱞᱟᱸᱜᱟ ᱞᱚᱨᱟᱣᱱᱟ ᱛᱟᱦᱮᱸ ᱛᱟᱦᱮᱸ ᱛᱮ, ᱟᱵᱚ ᱟᱹᱲᱤᱥ ᱪᱟᱵᱟᱭᱮᱱᱟ ᱵᱚᱱ᱾ ᱤᱥᱚᱨ ᱫᱚ ᱚᱱᱮ ᱚᱱᱟ ᱜᱚᱜ ᱫᱤᱥᱚᱢ ᱥᱮᱫ ᱮ ᱟᱹᱭᱩᱨᱮᱫ ᱵᱚᱱᱟ᱾ ᱡᱮᱢᱚᱱ ᱚᱸᱰᱮ ᱫᱚ ᱱᱚᱜᱼᱚ ᱱᱚᱣᱟ ᱦᱟᱨᱠᱮᱛ ᱥᱟᱥᱮᱛ, ᱫᱩᱠ ᱛᱟᱠᱞᱤᱯ, ᱱᱚᱣᱟ ᱫᱚ ᱪᱮᱫ ᱦᱚᱸ ᱵᱟᱝ ᱛᱟᱦᱮᱱ, ᱵᱤᱪᱠᱚᱢ ᱱᱚᱣᱟ ᱠᱷᱚᱡ ᱫᱚ ᱥᱟᱦᱟ ᱨᱮᱵᱚᱱ ᱛᱟᱦᱮᱱ ᱟᱨ ᱥᱩᱞᱩᱠ ᱟᱨ ᱨᱟᱹᱥᱠᱟᱹ ᱵᱚᱱ ᱛᱟᱦᱮᱱ᱾ ᱤᱥᱚᱨ ᱫᱚ ᱱᱚᱜᱼᱚ ᱱᱚᱣᱟᱭ ᱠᱷᱚᱡᱚᱜ ᱠᱟᱱᱟ᱾ ᱮᱱᱛᱮ ᱱᱚᱣᱟ ᱦᱚᱸᱵᱚᱱ ᱵᱟᱰᱟᱭ ᱠᱟᱱᱟ, ᱤᱥᱚᱨ ᱨᱮᱱ ᱦᱚᱯᱚᱱ ᱡᱤᱥᱩ ᱢᱟᱹᱥᱤ ᱫᱚ ᱥᱚᱭᱛᱟᱱ ᱪᱤᱠᱟᱹᱣ ᱠᱟᱫᱮᱭᱟ, ᱩᱱᱤ ᱵᱟᱹᱭᱨᱤ ᱫᱚᱭ ᱵᱷᱟᱜᱟᱣ ᱴᱷᱤᱠ ᱟᱠᱟᱫᱮᱭᱟ᱾ ᱤᱵᱨᱤ 2 ᱨᱮᱭᱟᱜ 14 ᱠᱷᱚᱱ 16 ᱵᱚᱱ ᱯᱟᱲᱦᱟᱣ ᱞᱮᱠᱷᱟᱱ ᱧᱟᱢᱮᱫ ᱠᱟᱱᱟ᱾ ᱩᱱᱤ ᱥᱚᱭᱛᱟᱱ ᱫᱚᱭ ᱵᱷᱟᱜᱟᱣ ᱴᱷᱤᱠ ᱜᱮᱭᱟ ᱡᱤᱥᱩ ᱢᱟᱹᱥᱤ ᱦᱚᱛᱮ ᱛᱮ, ᱠᱨᱩᱥ ᱠᱟᱴ ᱛᱮ ᱵᱷᱟᱜᱟᱣ ᱦᱚᱪᱚ ᱠᱟᱱᱟ᱾ ᱟᱵᱚ ᱫᱚ ᱡᱤᱥᱩ ᱢᱟᱹᱥᱤ ᱦᱚᱛᱮ ᱛᱮ ᱟᱵᱚ ᱦᱚᱸ ᱩᱱᱤ ᱥᱚᱭᱛᱟᱱ ᱫᱚ ᱪᱤᱠᱟᱹ ᱫᱟᱲᱮᱭᱟᱵᱚᱱ? ᱵᱷᱟᱜᱟᱣ ᱫᱟᱲᱮᱭᱟᱵᱚᱱ᱾ ᱩᱱᱤᱭᱟᱜ ᱡᱤᱨᱟᱹᱣ ᱨᱮ ᱵᱚᱞᱚᱜ᱾ ᱟᱵᱚ ᱫᱚᱵᱚᱱ ᱞᱟᱸᱜᱟ ᱴᱷᱤᱠ ᱠᱟᱱᱟ ᱱᱚᱣᱟ ᱫᱷᱟᱹᱨᱛᱤ ᱨᱮ, ᱠᱟᱹᱭ ᱨᱮᱵᱚᱱ ᱩᱱᱩᱢ ᱴᱷᱤᱠ ᱠᱟᱱᱟ, ᱢᱮᱱᱠᱷᱟᱱ ᱤᱥᱚᱨᱟᱜ ᱫᱟᱭᱟ ᱫᱚ ᱱᱤᱛ ᱦᱚᱸ ᱢᱮᱱᱟᱜᱼᱟ ᱟᱵᱚ ᱨᱮ᱾ ᱟᱵᱚᱭ ᱢᱮᱛᱟ ᱵᱚᱱ ᱠᱟᱱᱟ, ᱫᱤᱞᱟᱠᱟᱭ ᱛᱟᱦᱮᱱ ᱯᱮ᱾ ᱡᱮᱞᱮᱠᱟ ᱢᱤᱥᱨ ᱠᱷᱚᱱ ᱩᱰᱩᱠᱮᱫ ᱠᱚ ᱤᱥᱨᱟᱭᱮᱞ ᱠᱚ, ᱚᱱᱠᱟ ᱜᱮ ᱟᱵᱚ ᱱᱚᱣᱟ ᱠᱟᱹᱭ ᱫᱷᱟᱹᱨᱛᱤ ᱠᱷᱚᱱ ᱪᱤᱠᱟ ᱵᱚᱱᱟᱭ? ᱤᱥᱚᱨ ᱫᱚ ᱟᱹᱭᱩᱨ ᱥᱩᱛᱩᱜ ᱵᱚᱱᱟᱭ᱾ ᱟᱨ ᱚᱱᱟ ᱡᱟᱭᱡᱩᱜᱽ ᱡᱤᱨᱟᱹᱜ ᱥᱮᱫ ᱪᱤᱠᱟ ᱵᱚᱱᱟᱭ? ᱤᱫᱤ ᱵᱚᱱᱟᱭ, ᱦᱮᱸ ᱥᱮ ᱵᱟᱝ? ᱟᱫᱚ ᱤᱥᱥᱚᱨ ᱫᱚ ᱚᱱᱟ ᱜᱮ ᱠᱷᱚᱡᱚᱜ ᱠᱟᱱᱟ᱾ ᱤᱥᱥᱚᱨ ᱚᱱᱮ ᱥᱤᱨᱡᱚᱱ ᱨᱮ ᱚᱱᱮ ᱡᱤᱨᱟᱹᱣ ᱮ ᱮᱢᱮᱱ, ᱥᱟᱱᱟᱢᱟᱜ ᱠᱟᱹᱢᱤ ᱥᱟᱹᱛ ᱠᱟᱛᱮ, ᱟᱨ ᱛᱮᱦᱮᱧ ᱤᱥᱥᱚᱨ ᱫᱚ ᱚᱱᱟ ᱡᱤᱨᱟᱹᱣ ᱜᱮ ᱮᱢᱟ ᱵᱚᱱᱟ, ᱚᱱᱟ ᱥᱩᱞᱩᱠ ᱢᱮᱱᱟᱜ ᱩᱱᱤ ᱨᱮ ᱡᱤᱨᱟᱹᱣ, ᱚᱱᱟ ᱡᱤᱨᱟᱹᱣ ᱫᱚ ᱚᱠᱚᱭ ᱦᱚᱸ ᱵᱟᱠᱚ ᱮᱢ ᱫᱟᱲᱮᱭᱟᱜᱼᱟ, ᱮᱠᱮᱱ ᱤᱥᱥᱚᱨ ᱜᱮ ᱮᱢ ᱫᱟᱲᱮᱭᱟᱜᱼᱟ᱾ ᱟᱨ ᱵᱚᱱ ᱧᱮᱞᱮᱫ ᱠᱟᱱ, ᱟᱵᱨᱟᱦᱟᱢ, ᱡᱟᱠᱚᱵ, ᱤᱥᱦᱟᱠ, ᱩᱱᱠᱩᱣᱟᱜ ᱡᱤᱭᱚᱱ ᱨᱮᱦᱚᱸ ᱤᱥᱥᱚᱨ ᱫᱚ ᱜᱚᱜ ᱟᱜ ᱮ ᱮᱢᱟᱜ ᱠᱚᱣᱟ, ᱡᱤᱨᱟᱹᱣ ᱮᱢᱟ ᱠᱚ ᱞᱟᱹᱜᱤᱫ᱾ ᱟᱨ ᱵᱚᱱ ᱧᱮᱞ ᱫᱟᱲᱮᱭᱟᱜᱼᱟ, ᱩᱱᱠᱩ ᱨᱟᱡᱟ ᱠᱚᱣᱟᱜ ᱡᱤᱭᱚᱱ ᱨᱮᱦᱚᱸ ᱤᱥᱥᱚᱨ ᱫᱚᱭ ᱜᱚᱜ ᱟᱜ ᱠᱚᱣᱟ᱾ ᱤᱥᱥᱚᱨ ᱫᱚ ᱢᱤᱫᱴᱮᱱ ᱱᱚᱝᱠᱟᱱ ᱚᱲᱟᱜ ᱦᱚᱸᱭ ᱵᱮᱱᱟᱣᱟᱫ ᱠᱚᱣᱟ ᱨᱟᱡᱟ ᱠᱚ ᱚᱠᱛᱮ ᱨᱮ, ᱚᱱᱮ ᱚᱠᱟ ᱫᱚ ᱢᱤᱫᱴᱮᱱ ᱥᱩᱞᱩᱠ ᱟᱨ ᱡᱤᱨᱟᱹᱣ ᱠᱚ ᱧᱟᱢ ᱫᱟᱲᱮ ᱠᱮ᱾ ᱟᱨ ᱛᱮᱦᱮᱧ ᱫᱚ ᱟᱵᱚ ᱞᱟᱹᱜᱤᱫ ᱡᱤᱥᱩ ᱢᱟᱹᱥᱤ ᱫᱚ ᱥᱮᱨᱢᱟᱭ ᱪᱟᱞᱟᱣ ᱠᱟᱱᱟ ᱚᱱᱮ ᱴᱷᱟᱹᱭ ᱛᱮᱭᱟᱨ ᱞᱟᱹᱜᱤᱫ, ᱦᱮᱸ ᱥᱮ ᱵᱟᱝ? ᱟᱫᱚ ᱚᱱᱟᱛᱮ ᱟᱵᱚ ᱫᱚ ᱵᱤᱥᱣᱟᱹᱥᱚᱜ ᱡᱟᱹᱨᱩᱲ ᱠᱟᱱ ᱛᱟᱵᱚᱱᱟ᱾ ᱟᱨ ᱱᱚᱣᱟ ᱦᱚᱸᱵᱚᱱ ᱪᱮᱫ ᱠᱮᱫᱟ ᱞᱚᱠᱠᱷᱤᱵᱟᱨ ᱦᱤᱞᱳᱜ ᱯᱟᱴ ᱨᱮ, ᱱᱟᱣᱟ ᱥᱤᱨᱡᱚᱱ ᱨᱮᱭᱟᱜ ᱟᱴᱠᱟᱨ᱾ ᱱᱚᱣᱟ ᱫᱷᱟᱹᱨᱛᱤ ᱨᱮ ᱛᱮᱦᱮᱧ ᱤᱥᱚᱨᱟᱜ ᱦᱩᱠᱩᱢ ᱵᱚᱱ ᱵᱟᱛᱟᱣ ᱠᱷᱟᱡ, ᱩᱱᱤᱭᱟᱜ ᱡᱤᱨᱟᱹᱣ ᱢᱟᱦᱟ ᱵᱚᱱ ᱫᱚᱦᱚᱭ ᱠᱷᱟᱡ, ᱛᱚᱵᱮ ᱠᱷᱟᱱ ᱟᱵᱚ ᱫᱚ ᱠᱷᱟᱹᱴᱤ ᱜᱮ ᱚᱱᱮ ᱥᱮᱨᱢᱟ ᱨᱮ ᱚᱠᱟᱴᱟᱜ ᱡᱤᱨᱟᱹᱣ ᱢᱟᱦᱟ ᱵᱚᱱ ᱢᱟᱱᱟᱣ ᱥᱮᱵᱚᱱ ᱫᱚᱦᱚᱭ, ᱚᱱᱟ ᱨᱮᱭᱟᱜ ᱢᱤᱫᱴᱮᱱ ᱪᱟᱠᱷᱟ ᱟᱴᱠᱟᱨ ᱠᱟᱱᱟ ᱱᱚᱣᱟ ᱫᱷᱟᱹᱨᱛᱤ ᱨᱮᱜᱮ᱾ ᱟᱨ ᱚᱱᱟ ᱛᱮᱜᱮ ᱢᱮᱱᱮᱫ ᱠᱟᱱ, ᱱᱚᱣᱟ ᱡᱤᱨᱟᱹᱜ ᱢᱟᱦᱟ ᱚᱠᱟᱴᱟᱜ ᱢᱮᱱᱟᱜ, ᱮᱛᱚᱦᱚᱵ ᱥᱤᱨᱡᱚᱱ ᱠᱷᱚᱱ, ᱚᱱᱟ ᱫᱚ ᱱᱤᱛ ᱦᱚᱸ ᱢᱮᱱᱟᱜᱼᱟ, ᱚᱱᱟ ᱫᱚ ᱥᱮᱨᱢᱟ ᱨᱮᱦᱚᱸ ᱛᱟᱦᱮᱱᱟ᱾ ᱤᱥᱚᱨ ᱵᱚᱱ ᱥᱟᱨᱦᱟᱣ ᱫᱟᱲᱮᱣᱟᱭᱟ᱾ ᱛᱤᱱ ᱨᱮ ᱡᱤᱨᱟᱹᱜ ᱢᱟᱦᱟ ᱥᱮ ᱥᱟᱵᱟᱛ ᱵᱚᱱ ᱢᱟᱱᱟᱣᱮᱫ ᱠᱟᱱ ᱠᱷᱟᱡ, ᱟᱵᱚ ᱫᱚ ᱤᱥᱚᱨᱟᱜ ᱜᱚᱜ ᱟᱜ ᱟᱵᱚᱣᱟᱜ ᱡᱤᱭᱚᱱ ᱨᱮ ᱪᱤᱠᱟᱹᱜ, ᱚᱱᱟ ᱫᱚ ᱵᱤᱥᱣᱟᱥ ᱛᱮᱵᱚᱱ ᱧᱮᱞ ᱫᱟᱲᱮᱭᱟᱜᱼᱟ, ᱚᱱᱟ ᱫᱚ ᱯᱩᱨᱟᱹᱜ ᱠᱟᱱᱟ ᱢᱮᱱᱛᱮ᱾ ᱚᱱᱟᱛᱮ ᱢᱟᱱᱚᱛᱟᱱ ᱠᱚ, ᱫᱮᱞᱟ ᱚᱱᱟᱛᱮ ᱵᱚᱱ ᱠᱩᱨᱩᱢᱩᱴᱩᱭ, ᱟᱞᱚᱵᱚᱱ ᱵᱮᱯᱟᱹᱛᱭᱟᱹᱨᱚᱜ, ᱵᱤᱪᱠᱚᱢ ᱠᱩᱨᱩᱢᱩᱴᱩᱭ ᱢᱟᱵᱚᱱ ᱡᱟᱣᱜᱮ ᱩᱱᱤᱭᱟᱜ ᱦᱚᱨ ᱨᱮ ᱥᱮ ᱩᱱᱤᱭᱟᱜ ᱡᱤᱨᱟᱹᱣ ᱨᱮ ᱵᱚᱞᱚᱜ ᱞᱟᱹᱜᱤᱫ᱾ ᱵᱮᱵᱟᱛᱟᱣ ᱠᱚ ᱟᱞᱚᱵᱚᱱ ᱦᱩᱭᱩᱜ ᱢᱟ, ᱡᱤᱨᱟᱹᱜ ᱨᱮ ᱵᱚᱞᱚᱜ ᱞᱟᱹᱜᱤᱫ ᱵᱚᱱ ᱠᱩᱨᱩᱢᱩᱴᱩᱭ ᱢᱟ᱾ ᱚᱱᱟ ᱱᱚᱰᱮ ᱢᱮᱱᱮᱫ ᱠᱟᱱ ᱞᱮᱠᱟ ᱯᱚᱞ ᱟᱯᱚᱥᱛᱚᱞ, ᱤᱧ ᱫᱚ ᱚᱱᱟ ᱡᱤᱨᱟᱹᱜ ᱥᱮᱫ ᱤᱧ ᱧᱤᱨ ᱞᱟᱦᱟᱜ ᱠᱟᱱᱟ᱾ ᱚᱱᱮ ᱤᱥᱚᱨᱮ ᱪᱤᱠᱟᱹᱜ ᱞᱟᱹᱜᱤᱫ, ᱤᱢᱟᱹᱧ ᱞᱟᱹᱜᱤᱫ᱾ ᱟᱫᱚ ᱟᱵᱚ ᱦᱚᱸ ᱚᱱᱛᱮ ᱵᱚᱱ ᱧᱤᱨ ᱞᱟᱦᱟᱜ᱾ ᱡᱚᱦᱚᱱ ᱵᱷᱟᱜᱮ ᱥᱚᱢᱵᱟᱫ 19 ᱨᱮᱭᱟᱜ 30 ᱨᱮ ᱢᱮᱱᱮᱫ ᱠᱟᱱ ᱞᱮᱠᱟ, ᱡᱤᱥᱩ ᱢᱟᱹᱥᱤ ᱫᱚ ᱚᱱᱮ ᱠᱨᱩᱥ ᱠᱟᱴ ᱨᱮ ᱚᱱᱮ ᱜᱚᱡ ᱮᱱ, ᱩᱱ ᱡᱚᱠᱷᱮᱡ ᱢᱮᱱ ᱠᱮᱫᱟ, "ᱯᱩᱨᱟᱹᱣ ᱱᱟ" ᱢᱮᱱᱛᱮ᱾ ᱟᱨ ᱱᱤᱛᱚᱜ ᱤᱥᱚᱨ ᱦᱚᱸ ᱚᱱᱮ ᱚᱱᱟ ᱡᱤᱨᱟᱹᱣ ᱮᱢᱚᱜ ᱮ ᱢᱮᱱᱮᱫ ᱠᱟᱱ, ᱱᱚᱣᱟ ᱫᱷᱟᱹᱨᱛᱤ ᱨᱮ ᱚᱱᱟ ᱠᱟᱹᱭ ᱠᱚᱫᱚ ᱚᱱᱮ ᱪᱟᱵᱟ ᱠᱟᱛᱮ, ᱟᱵᱚ ᱫᱚ ᱡᱮᱢᱚᱱ ᱚᱱᱟ ᱯᱩᱨᱟᱹᱣ ᱡᱤᱨᱟᱹᱣ ᱤᱥᱚᱨ ᱫᱚ ᱪᱤᱠᱟ ᱵᱚᱱᱟᱭ, ᱮᱢᱟ ᱵᱚᱱᱟᱭ ᱥᱮᱨᱢᱟ ᱨᱮ, ᱥᱮ ᱵᱟᱝ? ᱥᱟᱱᱟᱢ ᱚᱱᱟ ᱠᱟᱹᱭ ᱫᱚ ᱩᱱᱤ ᱫᱚ ᱪᱤᱠᱟᱭᱟ, ᱪᱟᱵᱟᱭᱟᱭ᱾ ᱢᱮᱱᱠᱷᱟᱱ ᱱᱚᱣᱟ ᱫᱚ ᱯᱩᱨᱟᱹᱣ ᱪᱟᱵᱟ ᱩᱛᱟᱹᱨᱚᱜᱼᱟᱭ, ᱟᱨ ᱤᱥᱚᱨ ᱫᱚ ᱟᱵᱚ ᱚᱱᱟ ᱥᱮᱨᱢᱟ ᱨᱮᱭᱟᱜ ᱡᱤᱨᱟᱹᱣ ᱮᱢᱟ ᱵᱚᱱᱟ᱾ ᱚᱱᱟ ᱵᱚᱱ ᱟᱸᱡᱚᱢ ᱠᱮᱫᱟ, ᱟᱹᱰᱤ ᱢᱚᱡᱽ᱾ ᱟᱨ ᱥᱟᱹᱨᱤᱜᱮ ᱱᱚᱜᱼᱚᱭ ᱥᱟᱵᱟᱛ ᱫᱚᱦᱚᱭ ᱫᱚ ᱢᱤᱫᱴᱮᱱ ᱨᱟᱹᱥᱠᱟᱹ ᱨᱮᱭᱟᱜ ᱠᱟᱱᱟ, ᱟᱨ ᱚᱱᱟ ᱫᱚ ᱥᱟᱨᱦᱟᱣᱤ ᱨᱮᱭᱟᱜ ᱠᱟᱱᱟ ᱤᱥᱚᱨ᱾ ᱟᱨ ᱡᱮᱢᱚᱱ ᱟᱵᱚ ᱫᱚ ᱩᱱᱤ ᱨᱮᱵᱚᱱ ᱠᱟᱡᱟᱠ ᱤᱫᱤᱜ᱾ ᱢᱮᱱᱫᱟᱭ ᱱᱚᱰᱮ ᱯᱚᱞ ᱟᱯᱚᱥᱛᱚᱞ ᱤᱵᱨᱤ ᱨᱮ, ᱥᱟᱵᱟᱛ ᱡᱤᱨᱟᱹᱜ ᱫᱚ ᱥᱚᱥᱛᱚᱨ ᱨᱮ ᱧᱟᱢᱚᱜ ᱠᱟᱱᱟ, ᱢᱮᱱᱠᱷᱟᱱ ᱨᱚᱵᱤᱵᱟᱨ ᱨᱮᱭᱟᱜ ᱡᱤᱨᱟᱹᱜ ᱢᱮᱱᱛᱮ ᱫᱚ ᱵᱟᱝ ᱜᱟᱞᱢᱟᱨᱟᱜ ᱠᱟᱱᱟ ᱚᱠᱟ ᱨᱮᱦᱚᱸ᱾ ᱮᱱᱛᱮ ᱱᱚᱣᱟ ᱥᱟᱵᱟᱛ ᱡᱤᱨᱟᱹᱣ ᱫᱚ ᱢᱤᱫᱴᱮᱡ ᱪᱤᱱᱦᱟᱹ ᱠᱟᱱᱟ ᱟᱵᱚᱣᱟᱜ ᱵᱟᱧᱪᱟᱣ ᱨᱮᱭᱟᱜ, ᱤᱥᱚᱨ ᱫᱟᱭᱟ ᱚᱱᱮ ᱟᱵᱚ ᱮᱢᱟ ᱵᱚᱱ ᱠᱟᱱ ᱚᱱᱟ ᱞᱟᱹᱜᱤᱫ᱾ ᱚᱱᱟᱛᱮ ᱢᱮᱱᱮᱫ ᱠᱟᱱᱟ ᱥᱟᱵᱟᱛ ᱨᱮᱭᱟᱜ ᱡᱤᱨᱟᱹᱣ ᱫᱚ ᱢᱤᱫᱴᱮᱱ ᱱᱚᱝᱠᱟᱱᱟᱜ ᱠᱟᱱᱟ, ᱚᱱᱮ ᱟᱵᱚ ᱫᱚ ᱠᱚᱭᱚᱜ ᱦᱚᱨ ᱨᱮᱵᱚᱱ ᱛᱟᱦᱮᱱ ᱟᱨ ᱚᱱᱟᱨᱮ ᱨᱟᱹᱥᱠᱟᱹ ᱵᱚᱱ ᱧᱟᱢ, ᱚᱱᱟ ᱢᱟᱱᱟᱣ ᱛᱮ ᱟᱵᱚ ᱵᱤᱥᱣᱟᱹᱥᱤ ᱦᱩᱭᱟᱛᱮ᱾ ᱚᱱᱟᱛᱮ ᱢᱮᱱᱮᱫ ᱠᱟᱱᱟ ᱫᱚᱥᱟᱨ ᱥᱮᱧᱪᱩᱨᱤ ᱥᱮᱵᱚᱱ ᱢᱮᱱ ᱠᱮ ᱡᱤᱥᱩ ᱢᱟᱹᱥᱤ ᱛᱟᱭᱚᱢ ᱫᱚᱥᱟᱨ AD ᱵᱚᱱ ᱢᱮᱱ ᱠᱮ ᱩᱱ ᱡᱚᱠᱷᱮᱡ ᱱᱚᱜᱼᱚ ᱱᱚᱣᱟ ᱠᱚᱫᱚ ᱵᱚᱫᱚᱞ ᱮᱱᱟ, ᱛᱷᱚᱲᱟ ᱜᱟᱱ ᱯᱷᱮᱨᱟᱯᱷᱮᱨᱤ ᱦᱩᱭᱱᱟ ᱚᱸᱰᱮ ᱫᱚ ᱱᱚᱣᱟ ᱡᱤᱨᱟᱹᱜ ᱢᱟᱦᱟ ᱵᱟᱵᱚᱛ ᱨᱮ, ᱢᱟᱱᱟᱣ ᱵᱟᱵᱚᱛ ᱨᱮ᱾ ᱢᱮᱱᱠᱷᱟᱱ ᱡᱤᱨᱟᱹᱜ ᱢᱟᱦᱟ ᱫᱚ ᱱᱤᱛ ᱦᱚᱸ ᱢᱮᱱᱟᱜᱼᱟ᱾ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱚᱱᱠᱟᱱ ᱨᱟᱡᱽ ᱥᱮ ᱥᱟᱭᱛᱟᱱ ᱦᱚᱛᱮᱛᱮ ᱠᱟᱹᱢᱤ ᱦᱩᱭᱮᱱ ᱨᱮᱦᱚᱸ ᱡᱮ ᱡᱤᱨᱟᱹᱜ ᱢᱟᱦᱟ ᱯᱷᱮᱨᱟᱣ ᱨᱮᱭᱟᱜ, ᱢᱮᱱᱠᱷᱟᱱ ᱤᱥᱚᱨᱟᱜ ᱚᱠᱟᱴᱟᱜ ᱥᱟᱹᱨᱤᱭᱟᱜ ᱠᱟᱱ ᱚᱱᱟ ᱫᱚ ᱱᱤᱛ ᱦᱚᱸ ᱢᱮᱱᱟᱜᱼᱟ᱾ ᱚᱱᱟ ᱫᱚ ᱫᱟᱨᱟ ᱠᱟᱱ ᱱᱟᱣᱟ ᱥᱤᱨᱡᱚᱱ ᱨᱮᱦᱚᱸ ᱚᱱᱟ ᱫᱚ ᱪᱤᱠᱟᱹᱜᱼᱟ, ᱛᱟᱦᱮᱸ ᱠᱟᱱ ᱛᱟᱦᱮᱱᱟ᱾ ᱚᱱᱟᱛᱮ ᱤᱥᱚᱨᱟᱜ ᱱᱚᱣᱟ ᱡᱤᱨᱟᱹᱜ ᱢᱟᱦᱟ ᱫᱚ ᱛᱤᱥ ᱦᱚᱸ ᱵᱟᱝ ᱯᱷᱮᱨᱟᱜᱼᱟ᱾ ᱢᱮᱱᱮᱫ ᱠᱟᱱᱟ ᱥᱟᱵᱟᱛ ᱫᱚ ᱢᱤᱫᱴᱮᱱ ᱪᱤᱱᱦᱟᱹ ᱠᱟᱱᱟ, ᱡᱤᱥᱩ ᱢᱟᱹᱥᱤᱭᱟᱜ ᱫᱟᱲᱮᱭ ᱩᱫᱩᱜ ᱮᱫ ᱠᱟᱱᱟ ᱟᱵᱚ ᱥᱚᱱᱚᱛ ᱵᱚᱱ ᱨᱮᱭᱟᱜ᱾ ᱡᱤᱥᱩ ᱢᱟᱹᱥᱤ ᱴᱷᱮᱱ ᱚᱱᱟ ᱫᱟᱲᱮ ᱢᱮᱱᱟᱜᱼᱟ, ᱟᱵᱚ ᱪᱤᱠᱟ ᱵᱚᱱᱟ ᱥᱚᱱᱚᱛ ᱫᱟᱲᱮ ᱵᱚᱱᱟ, ᱚᱱᱟᱭ ᱩᱫᱩᱜ ᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ ᱚᱱᱟ ᱫᱚ ᱮᱢ ᱠᱟᱱᱟ ᱡᱤᱥᱩ ᱢᱟᱹᱥᱤ ᱦᱚᱛᱮᱛᱮ, ᱚᱠᱚᱭ ᱫᱚ ᱟᱵᱚ ᱥᱚᱱᱚᱛ ᱵᱚᱱ ᱦᱩᱭ ᱦᱚᱪᱚ ᱫᱟᱲᱮᱭᱟᱜ᱾ ᱤᱱᱟᱹ ᱠᱟᱛᱮ ᱢᱮᱱᱮᱫ ᱠᱟᱱᱟ ᱱᱚᱣᱟ ᱫᱚ ᱢᱤᱫᱴᱮᱡ ᱟᱹᱰᱤ ᱢᱟᱨᱟᱝ ᱫᱟᱲᱮ ᱠᱟᱱᱟ ᱢᱤᱢᱤᱫ ᱠᱟᱹᱭ ᱦᱚᱲ ᱥᱚᱱᱚᱛ ᱦᱚᱪᱚ ᱠᱚ ᱞᱟᱹᱜᱤᱫ᱾ ᱥᱟᱵᱟᱛ ᱫᱚᱭ ᱢᱮᱱᱮᱫ ᱠᱟᱱᱟ ᱮᱢ ᱠᱟᱱᱟ ᱡᱤᱥᱩ ᱢᱟᱹᱥᱤ ᱦᱚᱛᱮᱛᱮ, ᱚᱠᱚᱭ ᱫᱚ ᱵᱚᱱ ᱢᱮᱱ ᱠᱤ ᱤᱥᱨᱟᱭᱮᱞᱤ ᱠᱚᱨᱮᱱ ᱤᱥᱥᱚᱨᱮ ᱛᱟᱦᱮᱸ ᱠᱟᱱ ᱥᱮ ᱢᱮᱱᱟᱭ ᱱᱤᱛ ᱦᱚᱸ, ᱩᱱᱤᱭᱟᱜ ᱫᱟᱲᱮ ᱠᱟᱱᱟ ᱡᱤᱥᱩ ᱨᱮ, ᱚᱱᱮ ᱟᱵᱚ ᱠᱚ ᱢᱤᱫᱴᱮᱱ ᱠᱟᱹᱭ ᱠᱷᱚᱱ ᱦᱚᱸᱭ ᱤᱠᱟᱹ ᱥᱮ ᱟᱵᱚᱭ ᱥᱚᱱᱚᱛ ᱫᱟᱲᱮᱭᱟᱵᱚᱱ᱾ ᱚᱱᱟᱛᱮ ᱥᱟᱵᱟᱛ ᱵᱟᱵᱚᱫ ᱫᱚ ᱵᱚᱱ ᱢᱮᱱ ᱠᱮᱭᱟ ᱱᱚᱣᱟ ᱫᱚ ᱥᱤᱨᱡᱚᱱ ᱨᱮ ᱚᱠᱟ ᱠᱟᱹᱢᱤ ᱯᱩᱨᱟᱹᱣᱮᱱ ᱤᱥᱚᱨᱟᱜ ᱚᱱᱟ ᱨᱮᱭᱟᱜ ᱪᱤᱱᱦᱟᱹ᱾ ᱟᱨ ᱫᱚᱥᱟᱨ ᱫᱚ ᱚᱱᱮ ᱟᱵᱚ ᱫᱚ ᱠᱟᱹᱭ ᱠᱷᱚᱱ ᱵᱟᱧᱪᱟᱣ ᱥᱮ ᱪᱷᱟᱰᱟᱣ, ᱡᱮᱞᱮᱠᱟ ᱢᱤᱥᱨ ᱠᱷᱚᱱ ᱩᱰᱩᱠ ᱠᱮᱫ ᱠᱚ ᱤᱥᱨᱟᱭᱮᱞ ᱠᱚ, ᱚᱱᱟ ᱪᱷᱟᱰᱟᱣ, ᱚᱱᱟ ᱠᱚ ᱩᱫᱩᱜ ᱮᱫ ᱠᱟᱱᱟ᱾ ᱟᱨ ᱤᱱᱟᱹ ᱠᱷᱚᱱ ᱢᱟᱨᱟᱝ ᱫᱚ ᱱᱚᱣᱟ ᱠᱟᱹᱭ ᱫᱷᱟᱹᱨᱛᱤ ᱠᱷᱚᱱ ᱟᱵᱚᱣᱟᱜ ᱪᱷᱟᱰᱟᱣ ᱦᱩᱭᱩᱜᱼᱟ, ᱚᱱᱟ ᱡᱟᱭᱡᱩᱜᱽ ᱡᱤᱨᱟᱹᱜ ᱥᱮᱨᱢᱟ ᱨᱮ ᱚᱠᱟ ᱢᱮᱱᱟᱜ ᱚᱱᱟ ᱨᱮ ᱥᱮᱴᱮᱨ ᱵᱚᱱ ᱞᱟᱹᱜᱤᱫ᱾ ᱚᱱᱟᱛᱮ ᱢᱟᱱᱚᱛᱟᱱ ᱠᱚ, ᱫᱮᱞᱟ ᱵᱚᱱ ᱠᱩᱨᱩᱢᱩᱴᱩᱭ ᱡᱟᱣᱜᱮ ᱡᱮᱢᱚᱱ ᱚᱱᱟ ᱡᱤᱨᱟᱹᱣ ᱵᱚᱱ ᱧᱟᱢ ᱫᱟᱲᱮᱭᱟᱜ, ᱡᱮᱞᱮᱠᱟ ᱢᱟᱹᱛᱤ 11:28 ᱢᱮᱱᱮᱫ ᱠᱟᱱ ᱞᱮᱠᱟ, ᱫᱮᱞᱟ ᱤᱧ ᱴᱷᱮᱱ ᱦᱤᱡᱩᱜ ᱯᱮ, ᱚᱱᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣᱤᱧ ᱮᱢᱟ ᱯᱮ, ᱢᱮᱱᱮᱫ ᱠᱟᱱᱟ ᱢᱟᱹᱛᱤ 11:28 ᱨᱮ᱾ ᱟᱫᱚ ᱢᱟᱱᱚᱛᱟᱱ ᱠᱚ, ᱛᱮᱦᱮᱧ ᱵᱚᱱ ᱪᱮᱫ ᱠᱮᱫ ᱟᱹᱰᱤ ᱢᱚᱡᱽ ᱱᱚᱣᱟ ᱯᱟᱸᱪᱟᱜ ᱯᱟᱴ, ᱡᱤᱥᱩ ᱜᱮ ᱡᱤᱨᱟᱹᱣ ᱮᱢᱚᱜ ᱤᱡ ᱵᱟᱵᱚᱛ ᱨᱮ᱾ ᱟᱥᱚᱜ ᱠᱟᱹᱱᱟᱹᱧ ᱵᱚᱱ ᱵᱩᱡᱷᱟᱹᱣ ᱥᱮ ᱵᱚᱱ ᱯᱩᱥᱴᱟᱹᱣ ᱵᱟᱲᱟᱭᱮᱱᱟ᱾ ᱮᱱᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱤᱭᱩᱴᱤᱭᱩᱵᱽ ᱨᱮ ᱵᱚᱱ ᱫᱚᱦᱚ ᱫᱟᱲᱮᱭᱟᱜᱼᱟ ᱠᱩᱠᱞᱤ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱥᱟᱱᱟᱢ ᱠᱚ ᱜᱚᱲᱚᱜ ᱨᱮ ᱵᱷᱚᱨᱯᱩᱨ ᱤᱥᱚᱨ ᱵᱟᱵᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱥᱟᱢ ᱵᱮᱲᱮᱢ ᱫᱩᱞᱟᱹᱲ ᱟᱠᱟᱫ ᱞᱮᱭᱟ ᱯᱨᱚᱵᱷᱩ᱾ ᱟᱞᱮ ᱠᱷᱟᱹᱭᱟᱱ ᱢᱟᱱᱣᱟ ᱠᱟᱱᱟᱞᱮ, ᱢᱤᱢᱤᱫ ᱛᱟᱲᱟᱢ ᱨᱮᱞᱮ ᱠᱟᱹᱭᱮᱫ ᱠᱟᱱ, ᱢᱮᱱᱠᱷᱟᱱ ᱟᱢ ᱫᱚ ᱚᱱᱟ ᱨᱮᱭᱟᱜ ᱥᱟᱹᱡᱟᱹᱭ ᱫᱚ ᱵᱟᱢ ᱮᱢ ᱟᱠᱟᱫ ᱞᱮᱭᱟ, ᱵᱤᱪᱠᱚᱢ ᱵᱚᱦᱚᱨ ᱟᱠᱟᱫ ᱞᱮᱭᱟ᱾ ᱛᱮᱦᱮᱧ ᱞᱮ ᱡᱚᱦᱟᱨᱟᱢ ᱠᱟᱱ, ᱱᱚᱜᱼᱚ ᱱᱚᱝᱠᱟᱱ ᱥᱚᱢᱚᱭ ᱠᱚᱢ ᱫᱟᱱ ᱟᱠᱟᱫ ᱞᱮᱭᱟ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ ᱯᱨᱚᱵᱷᱩ᱾ ᱫᱮ ᱯᱨᱚᱵᱷᱩ, ᱟᱢᱟᱜ ᱡᱤᱣᱤ ᱛᱮᱢ ᱯᱮᱨᱮᱡ ᱞᱮᱭᱟ, ᱥᱮᱨᱢᱟ ᱨᱮᱭᱟᱜ ᱵᱩᱫ ᱟᱹᱠᱤᱞ ᱛᱮᱢ ᱯᱮᱨᱮᱡ ᱠᱟᱜ ᱞᱮᱭᱟ, ᱡᱮᱢᱚᱱ ᱟᱢᱟᱜ ᱠᱟᱛᱷᱟ ᱞᱮᱠᱟᱞᱮ ᱛᱟᱲᱟᱢ ᱫᱟᱲᱮᱭᱟᱜ, ᱢᱟᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ ᱯᱨᱚᱵᱷᱩ, ᱡᱮᱢᱚᱱ ᱟᱞᱮ ᱫᱚ ᱵᱮᱯᱟᱹᱛᱭᱟᱹᱨ ᱟᱞᱮ ᱦᱩᱭᱩᱜ, ᱵᱤᱪᱠᱚᱢ ᱯᱟᱹᱛᱭᱟᱹᱣ ᱞᱮ ᱛᱟᱦᱮᱱ ᱟᱨ ᱠᱟᱡᱟᱠ ᱞᱮ ᱛᱟᱦᱮᱱ ᱟᱢ ᱨᱮ᱾ ᱟᱨ ᱚᱱᱠᱟ ᱞᱮᱠᱟᱛᱮ ᱚᱱᱟ ᱥᱮᱨᱢᱟ ᱠᱟᱱᱟᱱ, ᱚᱱᱟ ᱡᱟᱭᱡᱩᱜᱟᱜ ᱡᱤᱨᱟᱹᱜ, ᱢᱟᱱᱮ ᱟᱢᱮᱢ ᱮᱢᱟᱞᱮ ᱱᱚᱣᱟ ᱫᱷᱟᱹᱨᱛᱤ ᱠᱷᱚᱱᱟᱜ, ᱚᱸᱰᱮ ᱫᱷᱟᱹᱵᱤᱡ ᱞᱮ ᱥᱮᱴᱮᱨ ᱫᱟᱲᱮᱭᱟᱜ ᱯᱨᱚᱵᱷᱩ ᱤᱥᱚᱨ᱾ ᱤᱧ ᱞᱮ ᱠᱚᱭᱮᱜ ᱠᱟᱱ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱧᱮᱞᱮᱫ ᱠᱟᱱ ᱯᱨᱚᱵᱷᱩ, ᱩᱱᱠᱩ ᱢᱤᱢᱤᱫ ᱠᱚ ᱥᱟᱶᱛᱮᱢ ᱦᱩᱭᱩᱜᱼᱟ, ᱩᱱᱠᱩ ᱦᱚᱸ ᱵᱷᱚᱨ ᱠᱚᱣᱟᱢ, ᱜᱚᱲᱚ ᱠᱚᱣᱟ, ᱡᱮᱢᱚᱱ ᱟᱢᱟᱜ ᱠᱟᱛᱷᱟ ᱞᱮᱠᱟ ᱠᱚ ᱛᱟᱲᱟᱢ ᱛᱮ ᱯᱨᱚᱵᱷᱩ, ᱩᱱᱠᱩ ᱦᱚᱸ ᱚᱱᱟ ᱥᱮᱨᱢᱟ ᱡᱤᱨᱟᱹᱣ, ᱥᱮᱨᱢᱟ ᱠᱟᱱᱟᱱ ᱨᱮᱠᱚ ᱵᱚᱞᱚ ᱫᱟᱲᱮᱭᱟᱜ᱾ ᱟᱞᱮ ᱢᱤᱢᱤᱫ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱯᱮ ᱛᱤᱱᱟᱹᱜ ᱯᱮ ᱧᱮᱞᱮᱫ ᱠᱟᱱ ᱥᱩᱨ ᱟᱨ ᱥᱟᱺᱜᱤᱧ ᱠᱷᱚᱱ, ᱟᱯᱮ ᱦᱚᱸ ᱟᱹᱰᱤ ᱥᱟᱨᱦᱟᱣ ᱤᱧ ᱮᱢᱟ ᱯᱮ ᱠᱟᱱ᱾ ᱟᱨ ᱛᱤᱱᱟᱹᱜ ᱱᱩᱠᱩ ᱢᱟᱦᱟᱥᱚᱭ ᱠᱚᱠᱚ ᱞᱟᱹᱭᱟᱫ ᱵᱚᱱ, ᱩᱱᱠᱩ ᱦᱚᱸ ᱥᱟᱨᱦᱟᱣ ᱤᱧ ᱮᱢᱟ ᱠᱚ ᱠᱟᱱᱟ᱾ ᱟᱨ ᱟᱨᱦᱚᱸ ᱫᱟᱨᱟᱭ ᱥᱚᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾